ᱠᱷᱚᱱ ᱢᱟᱨᱟᱝ ᱠᱟᱛᱷᱟ, ᱤᱧ ᱚᱠᱟ ᱨᱮᱦᱚᱸ ᱱᱚᱣᱟ ᱠᱟᱛᱷᱟ ᱵᱟᱹᱧ ᱞᱟᱹᱭ ᱟᱠᱟᱫ, ᱛᱮᱦᱮᱧ ᱟᱯᱮ ᱛᱟᱞᱟᱨᱤᱧ ᱞᱟᱹᱭᱮᱜᱼᱟ᱾ ᱵᱟᱦᱟ ᱟᱨ ᱥᱚᱦᱨᱟᱭ ᱨᱮᱭᱟᱜ ᱪᱮᱫ ᱥᱟᱹᱜᱟᱹᱭ ᱢᱮᱱᱟᱜᱼᱟ, ᱱᱚᱣᱟ ᱵᱟᱰᱟᱭ ᱠᱟᱜ ᱯᱮ᱾ ᱱᱚᱜᱼᱚᱭ ᱱᱟᱦᱟᱜ ᱵᱟᱦᱟ ᱵᱚᱱ ᱵᱚᱸᱜᱟᱭᱮᱫ ᱫᱚ, ᱪᱮᱫ ᱵᱚᱱ ᱵᱚᱸᱜᱟᱭᱮᱫᱼᱟ ᱯᱮ ᱵᱟᱰᱟᱭᱟ? ᱧᱮᱞ ᱚᱪᱚᱜ ᱞᱟᱹᱜᱤᱫ᱾ ᱚᱱᱮ ᱡᱮ ᱢᱩᱞᱩᱜ 5 ᱢᱟᱦᱟ ᱢᱮᱱ ᱠᱟᱛᱮ ᱵᱟ ᱚᱱᱟ ᱢᱩᱞᱩᱜ 5 ᱢᱟᱦᱟ ᱫᱮᱭᱟ ᱰᱷᱟᱠᱟ ᱥᱟᱦᱟ ᱠᱟᱛᱮ ᱨᱚᱵᱤᱵᱟᱨ ᱠᱮ ᱨᱚᱵᱤᱵᱟᱨ ᱵᱟᱵᱚ ᱵᱚᱸᱜᱟᱜ ᱠᱟᱱᱛᱮ, ᱱᱚᱣᱟ ᱧᱮᱞ ᱚᱪᱚᱜ ᱞᱟᱹᱜᱤᱫ᱾ ᱱᱚᱣᱟ ᱜᱟᱯᱟᱦᱟᱜ ᱫᱤᱱ ᱨᱮ ᱥᱮᱫᱟᱭ ᱠᱷᱚᱱ ᱜᱮ ᱨᱚᱵᱤᱵᱟᱨ ᱞᱮ ᱵᱚᱸᱜᱟᱜ ᱠᱚ ᱢᱮᱱᱟ᱾ ᱱᱚᱣᱟ ᱨᱚᱲ ᱠᱟᱛᱮᱧ ᱫᱚᱦᱚᱭᱮᱜᱼᱟ ᱟᱨ ᱥᱳᱥᱟᱞ ᱢᱤᱰᱤᱭᱟ ᱨᱮ ᱛᱟᱨᱠᱮ ᱠᱟᱛᱮ ᱛᱟᱦᱮᱱᱟ ᱱᱟᱦᱟᱜ, ᱵᱟᱲᱟᱭ ᱠᱟᱜ ᱯᱮ᱾ ᱟᱨ ᱩᱱᱠᱩ ᱡᱟᱦᱟᱸᱭ ᱠᱚᱠᱚ ᱵᱚᱸᱜᱟᱭᱮᱫ ᱫᱚ, ᱩᱱᱠᱩ ᱡᱟᱦᱟᱸᱭ ᱠᱚᱜᱮ ᱠᱚ ᱵᱚᱸᱜᱟᱭᱮᱫ ᱫᱚ, ᱵᱟᱠᱚ ᱫᱟᱲᱮᱭᱟᱜᱼᱟ᱾ ᱱᱚᱣᱟ ᱪᱮᱞᱮᱧᱡᱽ ᱱᱚᱰᱮ ᱠᱷᱚᱱ ᱛᱟᱦᱮᱱ ᱠᱟᱱᱟ᱾ ᱨᱚᱵᱤᱵᱟᱨ ᱠᱷᱚᱱ ᱵᱟᱠᱚ ᱵᱚᱫᱚᱞ ᱫᱟᱲᱮᱭᱟᱜᱼᱟ᱾ ᱡᱮ ᱛᱮ ᱡᱩᱫᱤ ᱵᱟᱢ ᱵᱚᱫᱚᱞ ᱫᱟᱲᱮᱭᱟᱜ ᱠᱟᱱᱟ, ᱮᱱᱠᱷᱟᱱ ᱟᱢ ᱛᱮᱜᱮ ᱴᱷᱤᱠᱟᱹᱜ ᱢᱮ᱾ ᱩᱱᱤ ᱡᱟᱦᱟᱸ ᱵᱨᱤᱴᱤᱥ ᱥᱚᱢᱚᱭ ᱨᱮ ᱱᱩᱭ ᱟᱹᱫᱤᱵᱟᱹᱥᱤ ᱡᱟᱦᱟᱸ ᱮᱴᱟᱜ ᱦᱚᱲᱟᱜ ᱜᱚᱵᱚᱞ ᱨᱮ ᱛᱟᱦᱮᱸ ᱠᱟᱛᱮ ᱟᱢᱵᱟᱵᱟᱹᱥᱭᱟᱹᱭ ᱥᱚᱦᱨᱟᱭ ᱦᱮᱡ ᱞᱮᱱ ᱫᱚ, ᱴᱷᱤᱠ ᱚᱱᱠᱟ ᱜᱮ ᱛᱮᱦᱮᱧ ᱟᱢ ᱦᱚᱸ ᱱᱩᱭ ᱥᱟᱥᱚᱱᱮᱫ ᱢᱮ ᱡᱟᱦᱟᱸᱭ, ᱩᱱᱤᱭᱟᱜ ᱜᱚᱵᱚᱞ ᱨᱮ ᱛᱟᱦᱮᱸ ᱠᱟᱛᱮ ᱨᱚᱵᱤᱵᱟᱨ ᱠᱷᱚᱱ ᱮᱴᱟᱜ ᱫᱤᱱ ᱵᱟᱢ ᱵᱚᱫᱚᱞ ᱫᱟᱲᱮᱭᱟᱜᱼᱟ᱾ ᱱᱚᱣᱟ ᱪᱮᱞᱮᱧᱡᱽ ᱮᱢ ᱠᱟᱛᱮ ᱦᱩᱥᱤ ᱪᱟᱞᱟᱜ ᱠᱟᱱᱟ᱾ ᱪᱮᱫᱟᱜ? ᱟᱢ ᱫᱚ ᱜᱩᱞᱟᱢᱮᱢ ᱵᱮᱱᱟᱣ ᱟᱠᱟᱱᱟ᱾ ᱟᱵᱚ ᱢᱟ ᱡᱟᱦᱟᱸ ᱥᱚᱨᱠᱟᱨ ᱴᱷᱮᱱ ᱜᱩᱞᱟᱢ ᱵᱚ ᱵᱮᱱᱟᱣ ᱮᱱᱟ, ᱟᱵᱚᱨᱮᱱ ᱵᱚᱸᱜᱟ ᱵᱩᱨᱩ ᱠᱚ ᱜᱩᱞᱟᱢ ᱵᱚ ᱵᱮᱱᱟᱣ ᱟᱠᱟᱫ ᱠᱚᱣᱟ᱾ ᱢᱟᱱᱮ ᱱᱚᱣᱟ ᱠᱷᱚᱱ ᱞᱟᱡᱟᱣ ᱯᱟᱲᱟ, ᱢᱟᱱᱮ ᱱᱚᱣᱟ ᱨᱚᱨᱚᱲ ᱦᱚᱸ ᱵᱟᱭ ᱥᱟᱜᱱᱟ᱾ ᱱᱚᱜᱼᱚ ᱱᱚᱝᱠᱟ ᱵᱚ ᱵᱮᱱᱟᱣ ᱟᱠᱟᱫ ᱠᱚᱣᱟ᱾ ᱟᱨ ᱚᱱᱟ ᱚᱠᱚᱭ ᱠᱚᱠᱚ ᱠᱚᱨᱟᱣᱮᱫ ᱯᱮ ᱵᱟᱰᱟᱭᱟ? ᱡᱟᱦᱟᱸᱭ ᱠᱚᱠᱚ ᱚᱞ ᱯᱟᱲᱦᱟᱣ ᱟᱠᱟᱱᱟ, ᱡᱟᱦᱟᱸᱭ ᱠᱚ ᱥᱟᱶᱛᱟ ᱨᱮᱭᱟᱜ ᱨᱟᱭ ᱨᱤᱛ ᱟᱹᱨᱤᱪᱟᱹᱞᱤ ᱪᱮᱛᱟᱱ ᱦᱚᱸ ᱵᱟᱠᱚ ᱵᱟᱰᱟᱭᱟ, ᱩᱱᱠᱩ ᱥᱟᱶᱛᱟ ᱠᱚ ᱵᱚᱠᱚᱞ ᱵᱚᱰᱮᱭᱮᱫᱼᱟ᱾ ᱪᱤᱠᱟᱹᱭᱮᱫᱼᱟ ᱠᱚ? ᱥᱟᱶᱛᱟ ᱠᱚ ᱵᱚᱠᱚᱞ ᱵᱚᱰᱮᱭᱮᱫᱼᱟ᱾ ᱱᱚᱣᱟ ᱢᱟ ᱵᱚᱸᱜᱟ ᱵᱩᱨᱩ ᱠᱟᱛᱷᱟᱧ ᱞᱟᱹᱭᱟᱫ ᱯᱮᱭᱟ, ᱨᱚᱲ ᱵᱟᱠᱚ ᱵᱟᱰᱟᱭᱟ, ᱚᱞ ᱵᱟᱠᱚ ᱵᱟᱰᱟᱭᱟ, ᱛᱟᱭᱚᱢ ᱫᱚ ᱪᱮᱫ ᱠᱚ ᱪᱤᱠᱟᱹᱭᱟ? ᱪᱷᱟᱹᱛᱤᱠ ᱵᱟᱹᱦᱩ ᱠᱚ ᱟᱹᱜᱩ ᱠᱚᱣᱟ ᱟᱨ ᱦᱚᱯᱚᱱ ᱮᱨᱟ ᱪᱷᱟᱹᱛᱤᱠ ᱴᱷᱮᱱ ᱠᱚ ᱧᱟᱢ᱾ ᱵᱚᱠᱚᱞ ᱵᱚᱰᱮ ᱠᱮᱜᱼᱟ ᱪᱮ ᱵᱟᱝ? ᱚᱠᱚᱭᱮ ᱵᱚᱠᱚᱞ ᱵᱚᱰᱮ ᱠᱮᱜᱼᱟ? ᱡᱩᱫᱤ ᱵᱷᱟᱭ ᱵᱟᱢ ᱫᱟᱲᱮᱭᱟᱜ ᱠᱟᱱᱟ, ᱟᱞᱚᱢ ᱠᱟᱹᱢᱤᱭᱟ, ᱥᱟᱶᱛᱟ ᱟᱞᱚᱢ ᱵᱚᱠᱚᱞ ᱵᱚᱰᱮᱭᱟ᱾ ᱟᱨ ᱧᱮᱞ ᱯᱮ ᱱᱟᱦᱟᱜ ᱱᱚᱣᱟ ᱥᱟᱹᱨᱤ ᱠᱟᱛᱷᱟ, ᱟᱹᱛᱩ ᱫᱤᱥᱚᱢ ᱨᱮᱭᱟᱜ ᱵᱟᱦᱟ ᱵᱚᱸᱜᱟᱜ ᱨᱮᱫᱚ ᱤᱫᱩ ᱢᱚᱬᱮ ᱜᱚᱴᱟᱝ ᱜᱟᱱ ᱦᱟᱲᱟᱢ ᱠᱚ ᱪᱟᱞᱟᱜ ᱠᱟᱱᱟ ᱪᱮ ᱵᱟᱝᱟ, ᱫᱤᱥᱚᱢ ᱡᱟᱦᱮᱨ ᱡᱟᱦᱟᱸ ᱠᱚ ᱵᱮᱨᱮᱫ ᱟᱠᱟᱫ, ᱠᱷᱟᱹᱞᱤ ᱞᱟᱠᱷ ᱞᱟᱠᱷ ᱦᱚᱲᱮᱢ ᱧᱮᱞ ᱠᱚᱣᱟ ᱚᱸᱰᱮ᱾ ᱱᱚᱣᱟ ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱤᱠᱷᱟᱹᱱ ᱚᱠᱟᱴᱟᱜ ᱪᱮᱫ ᱜᱷᱟᱸᱜᱚᱴ ᱨᱮ ᱥᱟᱱᱛᱟᱲᱮ ᱧᱩᱨᱩᱜᱼᱟ ᱯᱮ ᱵᱟᱲᱟᱭᱟ? ᱛᱮᱸᱜᱮᱱ ᱠᱟᱛᱮ ᱵᱮᱨᱮᱫ ᱟᱠᱟᱫ ᱡᱟᱦᱮᱨ, ᱚᱱᱟ ᱡᱟᱦᱮᱨ ᱢᱟᱞᱚᱴᱚᱜᱼᱟ᱾ ᱚᱱᱠᱟᱜᱮ ᱱᱚᱣᱟ ᱠᱚᱨᱮ ᱡᱟᱦᱟᱸ ᱫᱤᱥᱚᱢ ᱡᱟᱦᱮᱨ ᱵᱚ ᱵᱮᱨᱮᱫ ᱟᱠᱟᱫ ᱫᱚ, ᱩᱱᱠᱩ ᱡᱚᱛᱚ ᱦᱚᱲ ᱟᱹᱛᱩ ᱨᱮᱠᱚ ᱵᱟᱦᱟ ᱟᱠᱟᱱᱟ ᱟᱨ ᱩᱱᱠᱩ ᱥᱚ ᱥᱤᱬᱤᱡ ᱠᱟᱛᱮ ᱦᱟᱱᱟ ᱡᱟᱦᱮᱨ ᱠᱚ ᱵᱚᱞᱚ ᱟᱠᱟᱱᱟ᱾ ᱮᱱᱠᱷᱟᱱ ᱱᱚᱰᱮ ᱵᱟᱲᱟᱭ ᱯᱮ, ᱚᱱᱮ ᱡᱟᱦᱟᱸ ᱵᱟᱦᱟ, ᱟᱢ ᱢᱟ ᱢᱤᱫ ᱫᱷᱟᱣ ᱥᱤᱬᱤᱡ ᱠᱟᱛᱮᱢ ᱪᱟᱞᱟᱣ ᱟᱠᱟᱱ, ᱦᱟᱸᱰᱮ ᱟᱨᱦᱚᱸᱢ ᱵᱟᱦᱟᱜ ᱠᱟᱱ, ᱮᱱᱠᱷᱟᱱ ᱟᱢ ᱡᱟᱦᱟᱸ ᱱᱩᱭ ᱵᱟᱦᱟ ᱢᱮᱱᱛᱮᱢ ᱫᱚᱥᱮ ᱠᱟᱱ ᱫᱚ, ᱚᱠᱚᱭ? ᱠᱩᱲᱤ ᱢᱤᱫᱴᱟᱹᱜ ᱵᱟᱦᱟ ᱠᱟᱱᱟᱭ᱾ ᱛᱮᱦᱮᱧ ᱫᱚ ᱡᱟᱶᱟᱭ ᱪᱮᱛᱟᱱ ᱪᱮᱫᱟᱜ ᱵᱟᱭ ᱡᱟᱶᱟᱭᱚᱜᱼᱟ ᱵᱷᱟᱹᱭ? ᱪᱮᱫᱟᱜ ᱵᱟᱭ ᱡᱟᱶᱟᱭᱚᱜᱼᱟ? ᱢᱤᱫ ᱫᱷᱟᱣ ᱢᱟᱭ ᱵᱟᱦᱟ ᱟᱠᱟᱱ, ᱟᱨ ᱫᱚᱲᱦᱟ ᱪᱮᱫᱟᱜ ᱵᱟᱭ ᱵᱟᱦᱟᱜᱼᱟ? ᱟᱢ ᱜᱮᱢ ᱞᱟᱹᱭᱟᱭ ᱠᱟᱱ᱾ ᱱᱚᱣᱟ ᱥᱟᱹᱜᱟᱹᱭ ᱢᱮᱱᱟᱜᱼᱟ ᱵᱷᱟᱹᱭ, ᱱᱚᱣᱟ ᱠᱚ ᱪᱮᱫᱚᱜ ᱢᱟ᱾ ᱤᱧ ᱛᱤᱱᱟᱹᱜ ᱠᱟᱛᱷᱟᱧ ᱞᱟᱹᱭᱟ ᱪᱮ ᱵᱟᱝᱟ, ᱚᱱᱟ ᱞᱟᱦᱟᱨᱮ ᱡᱟᱦᱟᱸᱭ ᱠᱚᱠᱚ ᱪᱟᱞᱟᱣ ᱠᱟᱱᱟ, ᱱᱚᱣᱟ ᱥᱚᱵᱷᱟ ᱠᱚ ᱪᱟᱞᱟᱣᱮᱫᱼᱟ, ᱩᱱᱠᱩ ᱵᱟᱹᱲᱛᱤ ᱠᱟᱛᱷᱟ ᱠᱚ ᱞᱟᱹᱭᱮᱫ ᱞᱮᱠᱟᱧ ᱢᱚᱱᱮᱭᱮᱫᱼᱟ᱾ ᱟᱫᱚ ᱛᱮᱦᱮᱧᱟᱜ ᱫᱩᱯᱲᱩᱵ ᱨᱮ ᱡᱟᱦᱟᱸ ᱵᱚ ᱥᱮᱴᱮᱨ ᱟᱠᱟᱱ, ᱡᱟᱦᱟᱸᱭ ᱠᱚᱵᱚ ᱠᱩᱨᱩᱢᱩᱴᱩ ᱠᱟᱛᱮ ᱵᱚ ᱥᱟᱡᱟᱣ ᱟᱠᱟᱫ ᱯᱮᱭᱟ ᱪᱟᱸᱜᱟ ᱥᱮᱢᱞᱮᱫ, ᱟᱥᱮᱠᱟ ᱪᱟᱸᱜᱟ ᱥᱮᱢᱞᱮᱫ ᱨᱤᱱ ᱠᱟᱹᱢᱤᱭᱟᱹ ᱠᱚ, ᱥᱟᱶᱛᱮ ᱢᱟᱹᱱ ᱢᱟᱹᱪᱤ ᱨᱮ ᱫᱩᱲᱩᱵ ᱟᱠᱟᱱ ᱜᱚᱢᱠᱮ ᱠᱚ, ᱯᱟᱨᱜᱟᱱᱟ ᱠᱚ, ᱟᱨ ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱱᱟᱭᱠᱮ ᱠᱚ, ᱢᱟᱹᱡᱷᱤ ᱦᱚᱯᱚᱱ ᱠᱚ, ᱡᱟᱦᱟᱸ ᱜᱮ ᱱᱚᱣᱟ ᱦᱮᱞᱢᱮᱞ ᱨᱮᱵᱚ ᱫᱩᱲᱩᱵ ᱟᱠᱟᱱ ᱥᱟᱱᱟᱢ ᱠᱚᱜᱮ ᱤᱧᱟᱹᱜ ᱜᱩᱱᱢᱟᱱ ᱡᱳᱨᱛᱤ ᱡᱚᱦᱟᱨᱤᱧ ᱪᱟᱞᱟᱣ ᱠᱟᱱᱟ᱾ ᱤᱧ ᱜᱚᱴᱟ ᱜᱤᱧ ᱞᱟᱹᱭᱟ, ᱚᱠᱚᱭ ᱠᱚᱪᱚ ᱥᱳᱥᱟᱞ ᱢᱤᱰᱤᱭᱟ ᱠᱚᱨᱮ ᱯᱮ ᱟᱸᱡᱚᱢᱟ, ᱟᱨ ᱚᱱᱟ ᱫᱟᱨᱟᱭ ᱛᱮᱜᱮ ᱤᱧ ᱠᱚ ᱩᱨᱩᱢᱤᱧᱟ ᱦᱚᱲ᱾ ᱞᱟᱹᱭ ᱞᱟᱦᱟᱨᱮ ᱤᱧᱟᱹᱜ ᱠᱟᱹᱴᱤᱡ ᱠᱷᱟᱴᱚ ᱩᱯᱨᱩᱢᱤᱧ ᱮᱢᱟ᱾ ᱤᱧᱟᱹᱜ ᱧᱩᱛᱩᱢ ᱫᱚ ᱦᱨᱩᱥᱤᱠᱮᱥ ᱢᱩᱨᱢᱩ, ᱟᱹᱛᱩ ᱴᱤᱠᱨᱟᱹ, ᱴᱤᱠᱨᱟᱹ ᱢᱟᱹᱡᱷᱤ ᱦᱚᱯᱚᱱ ᱠᱟᱹᱱᱟᱹᱧ᱾ ᱥᱟᱶᱛᱟ ᱨᱮᱫᱚ ᱚᱱᱠᱟᱱᱟᱜ ᱦᱟᱢᱟᱞ ᱵᱷᱟᱹᱨᱭᱟᱹ, ᱡᱮᱢᱚᱱ ᱵᱚ ᱢᱮᱱᱟ ᱢᱟᱹᱡᱷᱤ, ᱪᱮ ᱱᱟᱭᱠᱮ, ᱪᱮ ᱯᱟᱨᱜᱟᱱᱟ, ᱪᱮ ᱜᱚᱰᱮᱛ, ᱱᱚᱝᱠᱟᱱᱟᱜ ᱵᱷᱟᱹᱨᱭᱟᱹ ᱫᱚ ᱤᱧᱟᱹᱜ ᱛᱤᱨᱮ ᱵᱟᱹᱱᱩᱜ ᱟᱱᱟ᱾ ᱪᱮ ᱚᱱᱚᱞᱤᱭᱟᱹ ᱦᱚᱧ ᱵᱟᱝ ᱠᱟᱱᱟ, ᱠᱟᱛᱷᱟ ᱵᱟᱰᱚᱦᱤ ᱦᱚᱧ ᱵᱟᱝ ᱠᱟᱱᱟ, ᱠᱟᱛᱷᱟ ᱜᱟᱵᱟᱱᱤᱭᱟᱹ ᱦᱚᱧ ᱵᱟᱝ ᱠᱟᱱᱟ᱾ ᱮᱱᱛᱮ ᱨᱮᱦᱚᱸ ᱟᱯᱮ ᱡᱟᱦᱟᱸ ᱞᱮᱠᱟ ᱱᱚᱝᱠᱟᱱ ᱦᱮᱞᱢᱮᱞ ᱠᱚᱨᱮ ᱯᱮ ᱫᱩᱲᱩᱵ ᱠᱟᱱᱟ, ᱤᱧ ᱦᱚᱸ ᱟᱯᱮ ᱞᱮᱠᱟᱜᱮ ᱡᱟᱦᱟᱸ ᱡᱟᱦᱟᱸ ᱠᱚᱨᱮ ᱦᱮᱞᱢᱮᱞ ᱦᱩᱭᱩᱜᱼᱟ ᱵᱟ ᱫᱩᱯᱲᱩᱵ ᱦᱩᱭᱩᱜᱼᱟ, ᱥᱟᱶᱛᱟ ᱨᱮᱱᱟᱜ ᱠᱟᱛᱷᱟ ᱪᱟᱨᱪᱟ ᱦᱩᱭᱩᱜᱼᱟ, ᱚᱸᱰᱮ ᱥᱮᱴᱮᱨᱤᱧ ᱛᱟᱦᱮᱱᱟ᱾ ᱢᱮᱱᱫᱚ ᱢᱤᱫᱴᱮᱡ ᱡᱟᱹᱛᱤ ᱫᱩᱞᱟᱹᱲᱤᱭᱟᱹ ᱞᱮᱠᱟᱛᱮ ᱤᱧ ᱚᱸᱰᱮᱧ ᱥᱮᱴᱮᱨᱤᱧ ᱛᱟᱦᱮᱱᱟ᱾ ᱟᱨ ᱚᱸᱰᱮ ᱡᱚᱠᱷᱚᱱᱤᱧ ᱥᱮᱴᱮᱨᱤᱧ ᱛᱟᱦᱮᱱᱟ, ᱟᱫᱚ ᱱᱮᱣᱛᱟ ᱠᱟᱹᱧ ᱠᱚ, ᱵᱟᱠᱚ ᱱᱮᱣᱛᱟ ᱠᱟᱹᱧ, ᱧᱮᱞ ᱧᱟᱢᱤᱧ ᱠᱷᱟᱱ ᱫᱚᱠᱚ ᱢᱮᱱᱟ, "ᱢᱟ ᱟᱢ ᱜᱚᱢᱠᱮ, ᱵᱟᱨ ᱯᱮ ᱯᱚᱫ ᱠᱟᱛᱷᱟ ᱟᱞᱮ ᱛᱟᱞᱟᱨᱮ ᱫᱚᱦᱚᱭ ᱢᱮ᱾" ᱟᱨ ᱚᱱᱟ ᱡᱟᱦᱟᱸ ᱠᱟᱛᱷᱟ ᱠᱚᱧ ᱫᱚᱦᱚᱭ ᱫᱚ, ᱚᱱᱟ ᱠᱟᱛᱷᱟ ᱜᱮ ᱥᱳᱥᱟᱞ ᱢᱤᱰᱤᱭᱟ ᱨᱮ ᱛᱮᱦᱮᱧ ᱫᱚ ᱜᱷᱟᱱᱴᱟ ᱟᱹᱪᱩᱨᱚᱜ ᱠᱟᱱᱟ᱾ ᱟᱨ ᱚᱱᱟ ᱫᱟᱨᱟᱭ ᱛᱮᱜᱮ ᱤᱧ ᱦᱚᱲ ᱠᱚ ᱩᱨᱩᱢᱤᱧᱟ᱾ ᱱᱤᱱᱟᱹᱜ ᱯᱮ ᱵᱟᱲᱟᱭ ᱠᱮᱜᱼᱟ ᱛᱚ ᱤᱧᱟᱹᱜ ᱩᱯᱨᱩᱢ? ᱟᱨ ᱤᱧ ᱫᱚ ᱟᱹᱛᱩ ᱫᱤᱥᱚᱢ ᱠᱷᱚᱱ ᱱᱟᱥᱮ ᱥᱟᱦᱟᱨᱤᱧ ᱛᱟᱦᱮᱱᱟ᱾ 1 ᱵᱤᱛᱟᱹ ᱯᱚᱴᱟ, ᱥᱩᱛᱩᱜ ᱥᱩᱢᱩᱝ ᱡᱤᱣᱤ ᱥᱟᱵ ᱠᱟᱛᱮ ᱥᱚᱦᱚᱨ ᱵᱟᱡᱟᱨ ᱨᱤᱧ ᱱᱟᱞᱦᱟᱜᱼᱟ᱾ ᱟᱨ ᱚᱱᱟ ᱱᱟᱞᱦᱟ ᱛᱩᱞᱩᱡ ᱛᱮᱜᱮ ᱠᱟᱹᱴᱤᱡ ᱠᱷᱟᱴᱚ ᱚᱠᱛᱚ ᱚᱰᱚᱠ ᱠᱟᱛᱮ ᱟᱵᱚᱨᱮᱱ ᱱᱩᱠᱩ ᱢᱟᱹᱡᱷᱤ ᱠᱚ ᱵᱟ ᱥᱟᱶᱛᱟ ᱨᱮ ᱡᱟᱦᱟᱸ ᱠᱟᱛᱷᱟ ᱠᱚᱠᱚ ᱫᱩᱯᱲᱩᱵ ᱠᱟᱛᱮ ᱠᱚ ᱪᱟᱨᱪᱟᱭ ᱫᱚ, ᱚᱱᱟ ᱛᱟᱞᱟᱨᱮ ᱥᱮᱴᱮᱨᱤᱧ ᱛᱟᱦᱮᱱᱟ᱾ ᱟᱯᱮ ᱡᱟᱦᱟᱸ ᱱᱚᱜᱼᱚᱭ ᱱᱟᱦᱟᱜ ᱜᱚᱵᱚᱨᱫᱷᱚᱱ ᱥᱚᱲ ᱪᱟᱸᱜᱟ ᱥᱮᱢᱞᱮᱫ ᱨᱚᱠᱮᱴ ᱵᱟᱹᱵᱩ ᱛᱟᱹᱠᱤᱱ ᱡᱟᱦᱟᱸ ᱨᱟᱹᱥᱠᱟᱹ ᱥᱟᱛᱞᱟᱜ ᱢᱤᱫᱴᱟᱝ ᱱᱮᱣᱛᱟ ᱠᱤᱱ ᱮᱢᱟᱫ ᱞᱤᱧᱟ, ᱚᱱᱟ ᱱᱮᱣᱛᱟ ᱫᱚᱦᱚ ᱠᱟᱛᱮ ᱜᱮ ᱟᱯᱮ ᱛᱟᱞᱟᱨᱮ ᱛᱮᱦᱮᱧ ᱤᱧ ᱦᱚᱸ ᱨᱟᱹᱥᱠᱟᱹ ᱥᱟᱛᱞᱟᱜ ᱤᱧ ᱥᱮᱴᱮᱨ ᱟᱠᱟᱱᱟ᱾ ᱟᱨ ᱵᱟᱨ ᱯᱮ ᱯᱚᱫ ᱠᱟᱛᱷᱟ ᱱᱟᱜ ᱤᱧ ᱫᱚᱦᱚᱭᱟ᱾ ᱩᱱᱟᱹᱜ ᱰᱷᱮᱨ ᱠᱟᱛᱷᱟ ᱠᱚ ᱢᱮᱛᱟᱫ ᱫᱤᱧ ᱫᱚ ᱥᱟᱶᱛᱟ ᱨᱮᱭᱟᱜ ᱡᱚᱛᱚ ᱠᱟᱛᱷᱟ, ᱩᱱᱟᱹᱜ ᱠᱟᱛᱷᱟ ᱫᱚ ᱩᱱᱟᱹᱜ ᱠᱷᱟᱴᱚ ᱚᱠᱛᱚ ᱨᱮᱫᱚ ᱵᱟᱭ ᱞᱟᱹᱭᱩᱜᱚᱜᱼᱟ᱾ ᱮᱱᱨᱮᱦᱚᱸ ᱡᱟᱦᱟᱸ ᱠᱷᱟᱹᱛᱤᱨ ᱯᱮ ᱫᱩᱲᱩᱵ ᱟᱠᱟᱱᱟ, ᱡᱟᱦᱟᱸ ᱠᱚᱯᱮ ᱫᱩᱲᱩᱵ ᱟᱠᱟᱱᱟ, ᱩᱱᱠᱩᱣᱟᱜ ᱠᱟᱛᱷᱟ ᱠᱚᱢ ᱠᱚᱢ ᱧᱚᱜ ᱤᱧ ᱞᱟᱹᱭᱟ᱾ ᱚᱠᱚᱭ ᱠᱚᱵᱚ ᱫᱩᱲᱩᱵ ᱟᱠᱟᱱᱟ? ᱢᱟᱹᱡᱷᱤ ᱠᱚ, ᱱᱟᱭᱠᱮ ᱠᱚ ᱟᱨ ᱯᱟᱨᱜᱟᱱᱟ ᱠᱚ, ᱵᱟᱠᱷᱟᱱ ᱟᱵᱚ ᱥᱟᱶᱛᱟ ᱨᱮᱱ ᱦᱚᱲ ᱜᱮᱵᱚ ᱫᱩᱲᱩᱵ ᱟᱠᱟᱱᱟ᱾ ᱤᱠᱷᱟᱹᱱ ᱢᱟᱹᱡᱷᱤ ᱯᱟᱨᱜᱟᱱᱟ ᱠᱟᱹᱢᱤ ᱠᱚ ᱪᱮᱛᱟᱱ ᱨᱮ ᱡᱟᱦᱟᱸ ᱦᱚᱞᱟ ᱠᱷᱚᱱ ᱛᱮᱦᱮᱧ ᱫᱷᱟᱹᱨᱤᱡ ᱱᱟᱦᱟᱜ ᱵᱚ ᱜᱟᱞᱢᱟᱨᱟᱜ ᱠᱟᱱ ᱫᱚ, ᱚᱠᱟ ᱨᱮ ᱪᱚ ᱚᱠᱟᱨᱮ ᱯᱟᱞᱮ ᱮᱯᱲᱮ ᱟᱠᱟᱱᱟ, ᱟᱯᱨᱟᱱ ᱟᱠᱟᱱᱟ, ᱚᱱᱟ ᱤᱫᱤ ᱠᱟᱛᱮ ᱛᱮᱦᱮᱧ ᱫᱚ ᱜᱟᱞᱢᱟᱨᱟᱣ ᱫᱚ ᱛᱚᱸᱜᱮ ᱟᱠᱟᱱᱟ᱾ ᱟᱫᱚ ᱱᱚᱝᱠᱟ ᱦᱚᱸ ᱧᱮᱞᱚᱜᱚᱜᱼᱟ, ᱮᱴᱟᱜ ᱡᱟᱹᱛ ᱠᱚᱵᱚ ᱧᱮᱞ ᱠᱚᱣᱟ, ᱮᱴᱟᱜ ᱫᱷᱚᱨᱚᱢᱟᱱ ᱦᱚᱲ ᱵᱚ ᱧᱮᱞ ᱠᱚᱣᱟ, ᱩᱱᱠᱩ ᱫᱚ ᱱᱚᱣᱟ ᱵᱟᱨᱮᱛᱮ ᱠᱚᱢ ᱥᱮ ᱠᱚᱢ ᱢᱤᱫ ᱦᱟᱴ ᱨᱮ ᱢᱤᱫ ᱫᱷᱟᱣ ᱫᱚᱠᱚ ᱫᱩᱲᱩᱵᱼᱟ᱾ ᱡᱮᱢᱚᱱ ᱠᱷᱨᱤᱥᱴᱤᱭᱟᱱ ᱠᱚ, ᱩᱱᱠᱩ ᱨᱚᱵᱤᱵᱟᱨ ᱠᱮ ᱨᱚᱵᱤᱵᱟᱨ ᱠᱚ ᱫᱩᱲᱩᱵᱼᱟ᱾ ᱢᱩᱥᱞᱟᱹ ᱠᱚ ᱥᱩᱠᱩᱞᱵᱟᱨ ᱠᱮ ᱥᱩᱠᱩᱞᱵᱟᱨ ᱠᱚ ᱫᱩᱲᱩᱵᱼᱟ᱾ ᱟᱨ ᱮᱢᱟᱱ ᱦᱤᱱᱫᱩ ᱠᱚᱦᱚᱸ ᱩᱱᱠᱩ ᱪᱟᱸᱫᱚ ᱪᱮ ᱦᱟᱴ ᱠᱮ ᱦᱟᱴ ᱠᱚ ᱫᱩᱲᱩᱵᱼᱟ᱾ ᱟᱹᱛᱩ ᱟᱠᱷᱲᱟ ᱨᱮᱠᱚ ᱪᱟᱨᱪᱟᱦᱟ᱾ ᱤᱠᱷᱟᱹᱱ ᱟᱵᱚᱨᱤᱱ ᱦᱚᱲ ᱟᱹᱛᱩ ᱫᱤᱥᱚᱢ ᱨᱮ ᱛᱮᱦᱮᱧ ᱚᱱᱟ ᱪᱟᱨᱪᱟ ᱵᱟᱹᱜᱤ ᱠᱟᱛᱮ ᱮᱴᱟᱜ ᱥᱮᱫ ᱠᱚ ᱢᱚᱦᱰᱟ ᱟᱠᱟᱱᱟ᱾ ᱮᱴᱟᱜ ᱦᱚᱲᱟᱜ ᱠᱚ, ᱟᱠᱚᱣᱟᱜ ᱵᱟᱹᱜᱤ ᱠᱟᱛᱮ ᱮᱴᱟᱜ ᱦᱚᱲᱟᱜ ᱠᱚ ᱪᱟᱨᱪᱟ ᱠᱟᱱᱟ᱾ ᱚᱱᱟ ᱨᱮᱱᱟᱜ ᱟᱹᱰᱤ ᱟᱭᱢᱟ ᱫᱟᱹᱭᱠᱟᱹ ᱢᱮᱱᱟᱜᱼᱟ, ᱵᱟᱝ ᱟᱹᱰᱤ ᱟᱭᱢᱟ ᱜᱷᱟᱸᱜᱚᱴ ᱢᱮᱱᱟᱜ ᱠᱷᱟᱹᱛᱤᱨ ᱛᱮ ᱩᱱᱟᱹᱜ ᱮᱴᱟᱜ ᱦᱚᱲᱟᱜ ᱠᱚ ᱪᱟᱨᱪᱟ ᱠᱟᱱᱟ᱾ ᱛᱮᱦᱮᱧ ᱯᱷᱩᱨᱜᱟᱹᱞ ᱫᱤᱥᱚᱢ ᱨᱮ ᱟᱵᱚ ᱢᱚᱱᱮ ᱛᱮᱵᱚ ᱢᱮᱱᱟ, "ᱟᱞᱮ ᱫᱚᱞᱮ ᱯᱷᱩᱨᱜᱟᱹᱞ ᱟᱠᱟᱱᱟ", ᱤᱠᱷᱟᱹᱱ ᱮᱱᱟᱱ ᱠᱷᱚᱱ ᱱᱩᱠᱩ ᱜᱚᱢᱠᱮ ᱛᱮᱠᱚ ᱠᱚ ᱢᱮᱱᱮᱫ ᱠᱟᱛᱷᱟ ᱞᱮᱠᱟᱛᱮ, ᱟᱢᱟᱜ ᱡᱟᱦᱟᱸ ᱦᱚᱠ ᱟᱹᱭᱫᱟᱹᱨᱤ ᱛᱮᱦᱮᱧ ᱦᱚᱸ ᱟᱢ ᱫᱚ ᱵᱟᱢ ᱧᱟᱢ ᱟᱠᱟᱫᱼᱟ, ᱛᱮᱦᱮᱧ ᱦᱚᱸ ᱟᱢ ᱫᱚ ᱵᱟᱢ ᱧᱟᱢ ᱟᱠᱟᱫᱼᱟ᱾ ᱚᱱᱟ ᱠᱷᱟᱹᱛᱤᱨ ᱛᱮ ᱟᱠᱚ ᱪᱮᱫ ᱮ ᱢᱮᱛᱟᱢ ᱠᱟᱱᱟ, ᱟᱠᱚ ᱚᱠᱟ ᱰᱟᱦᱟᱨᱮ ᱟᱹᱭᱩᱨ ᱟᱠᱟᱫ ᱢᱮᱭᱟ, ᱚᱱᱟ ᱰᱟᱦᱟᱨ ᱛᱮᱜᱮᱢ ᱜᱚᱭᱚᱱ ᱟᱠᱟᱱᱟ᱾ ᱟᱠᱚ ᱪᱮᱫ ᱮ ᱢᱮᱛᱟᱢ ᱠᱟᱱᱟ, ᱚᱱᱟ ᱟᱸᱡᱚᱢ ᱠᱟᱛᱮᱢ ᱛᱟᱲᱟᱢ ᱠᱟᱱᱟ᱾ ᱟᱫᱚ ᱚᱱᱛᱮᱱᱟᱜ ᱠᱟᱛᱷᱟ ᱠᱚᱫᱚ ᱵᱟᱵᱚ ᱨᱚᱲᱟ᱾ ᱱᱤᱛᱚᱜ ᱴᱟᱴᱠᱟ ᱵᱚ ᱦᱤᱡᱩᱜᱼᱟ᱾ ᱦᱚᱞᱟ ᱠᱷᱚᱱ ᱯᱮ ᱤᱭᱟᱹᱭᱮᱫᱼᱟ, ᱵᱚᱸᱜᱟ ᱵᱩᱨᱩ ᱯᱟᱨᱟᱵᱽ ᱯᱩᱱᱟᱹᱭ ᱠᱟᱛᱷᱟ ᱦᱚᱞᱟ ᱠᱷᱚᱱ ᱯᱮ ᱪᱟᱨᱪᱟ ᱠᱟᱱᱟ᱾ ᱟᱯᱮ ᱫᱚ ᱢᱟᱹᱡᱷᱤ ᱠᱟᱱᱟ ᱯᱮ, ᱟᱹᱛᱩ ᱫᱤᱥᱚᱢ ᱯᱮ ᱪᱟᱹᱞᱩᱭᱮᱫᱼᱟ, ᱱᱟᱭᱠᱮ ᱠᱟᱱᱟ ᱯᱮ, ᱡᱟᱦᱮᱨ ᱠᱚᱨᱮ ᱯᱮ ᱵᱚᱸᱜᱟᱜ ᱠᱟᱱᱟ, ᱯᱟᱨᱜᱟᱱᱟ ᱯᱩᱨᱩᱫᱷᱩᱞ ᱞᱟᱥᱮᱨ ᱦᱟᱛᱟᱝ ᱠᱚ ᱠᱟᱱᱟ ᱯᱮ, ᱟᱹᱰᱤ ᱟᱭᱢᱟ ᱡᱩᱜᱽ ᱡᱟᱯᱟᱜ ᱠᱷᱚᱱ ᱛᱮᱦᱮᱧ ᱫᱷᱟᱹᱨᱤᱡ ᱪᱟᱹᱞᱩ ᱠᱟᱛᱮ ᱢᱮᱱᱟᱜ ᱯᱮᱭᱟ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱢᱮᱱᱠᱷᱟᱱ ᱤᱧ ᱞᱮᱠᱟᱱ ᱵᱟᱹᱯᱲᱩᱡ ᱟᱹᱛᱩ ᱫᱤᱥᱚᱢ ᱠᱷᱚᱱ ᱥᱟᱦᱟ ᱠᱟᱛᱮ ᱥᱚᱦᱚᱨ ᱵᱟᱡᱟᱨ ᱨᱮ ᱛᱟᱦᱮᱱᱤᱡ ᱟᱯᱮ ᱛᱟᱞᱟᱨᱮ ᱚᱱᱟ ᱠᱟᱛᱷᱟ ᱱᱟᱦᱟᱜ ᱤᱧ ᱫᱚᱦᱚᱭᱟ᱾ ᱦᱩᱭᱛᱚ ᱟᱯᱮᱭᱟᱜ ᱠᱟᱹᱢᱤ ᱦᱚᱨᱟ ᱨᱮᱭᱟᱜ ᱚᱱᱟ ᱥᱤᱨᱜᱟᱹᱫ ᱛᱮ ᱞᱮᱠᱟ ᱵᱩᱡᱷᱟᱹᱜᱼᱟ, ᱡᱟᱦᱟᱸ ᱠᱚ ᱢᱮᱱᱟ ᱤᱝᱞᱤᱥ ᱛᱮᱫᱚ ᱚᱯᱳᱡᱤᱴ ᱞᱮᱠᱟ ᱱᱟᱦᱟᱜ ᱯᱮ ᱵᱩᱡᱷᱟᱹᱣᱟ᱾ ᱮᱱᱛᱮ ᱨᱮᱦᱚᱸ ᱚᱠᱟ ᱠᱚᱨᱮ ᱡᱩᱫᱤᱧ ᱮᱨᱮᱲᱟ, ᱮᱛᱚᱢᱟ ᱪᱮᱧ ᱟᱣᱜᱟᱨᱟ, ᱚᱱᱟ ᱛᱟᱭᱚᱢ ᱫᱟᱨᱟᱢ ᱵᱚ ᱜᱟᱯᱟᱞ ᱢᱟᱨᱟᱜᱼᱟ᱾ ᱛᱮᱦᱮᱧ ᱵᱚ ᱦᱤᱡᱩᱜᱼᱟ ᱵᱚᱸᱜᱟ ᱵᱩᱨᱩ ᱠᱟᱛᱷᱟ, ᱴᱟᱴᱠᱟ ᱴᱟᱴᱠᱟ ᱨᱚᱲᱟ, ᱪᱤᱠᱟᱹᱛᱮ ᱠᱷᱟᱴᱚ ᱚᱠᱛᱚ ᱨᱮ ᱟᱹᱰᱤᱜᱟᱱ ᱵᱟᱭ ᱨᱚᱲᱚᱜᱚᱜᱼᱟ ᱱᱟᱦᱟᱜ᱾ ᱪᱮᱫᱟᱜ ᱵᱚ ᱵᱚᱸᱜᱟᱜᱼᱟ ᱯᱨᱚᱛᱷᱚᱢ, ᱱᱚᱣᱟ ᱵᱚ ᱪᱮᱫᱚᱜᱼᱟ᱾ ᱮᱴᱟᱜ ᱡᱟᱹᱛ ᱠᱚᱦᱚᱸ ᱠᱚ ᱵᱚᱸᱜᱟᱜ ᱜᱮᱭᱟ, ᱮᱴᱟᱜ ᱫᱷᱚᱨᱚᱢᱟᱱ ᱦᱚᱲ ᱦᱚᱸᱠᱚ ᱵᱚᱸᱜᱟᱜ ᱜᱮᱭᱟ᱾ ᱟᱵᱚ ᱪᱮᱫᱟᱜ ᱵᱚ ᱵᱚᱸᱜᱟᱜᱼᱟ, ᱱᱚᱣᱟ ᱢᱟᱲᱟᱝ ᱵᱚ ᱪᱮᱫᱚᱜᱼᱟ᱾ ᱟᱯᱮ ᱫᱚᱯᱮ ᱵᱚᱸᱜᱟᱭᱮᱫ ᱜᱮᱭᱟ, ᱤᱠᱷᱟᱹᱱ ᱢᱚᱱᱮᱨᱮ ᱱᱚᱝᱠᱟᱱ ᱢᱤᱫᱴᱟᱝ ᱠᱩᱠᱞᱤ ᱦᱤᱡᱩᱜᱼᱟ, ᱪᱮᱫᱟᱜ ᱵᱚ ᱵᱚᱸᱜᱟᱜᱼᱟ? ᱵᱩᱜᱤ ᱵᱚᱱ ᱛᱟᱦᱮᱱ ᱞᱟᱹᱜᱤᱫ ᱛᱮᱵᱚ ᱵᱚᱸᱜᱟᱜᱼᱟ᱾ ᱱᱚᱣᱟ ᱦᱚᱸ ᱢᱤᱫᱴᱟᱝ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱟᱵᱚ ᱟᱹᱫᱤᱵᱟᱹᱥᱤ ᱫᱚ ᱮᱴᱟᱜ ᱫᱷᱚᱨᱚᱢᱟᱱ ᱞᱮᱠᱟᱱ ᱦᱚᱲ ᱫᱚᱵᱚ ᱵᱟᱝ ᱠᱟᱱᱟ᱾ ᱟᱵᱚ ᱫᱚ ᱥᱟᱪᱟᱨᱦᱮᱫ ᱵᱚᱸᱜᱟ ᱦᱚᱲ ᱠᱟᱱᱟ ᱵᱚ᱾ ᱪᱮᱫ ᱵᱚᱸᱜᱟ ᱦᱚᱲ ᱠᱟᱱᱟ ᱵᱚ? ᱥᱟᱪᱟᱨᱦᱮᱫ ᱵᱚᱸᱜᱟ ᱦᱚᱲ ᱠᱟᱱᱟ ᱵᱚ᱾ ᱩᱲᱤᱭᱟᱹ ᱛᱮᱫᱚ ᱠᱚ ᱢᱮᱛᱟᱜᱼᱟ ᱯᱨᱚᱠᱨᱩᱛᱤ ᱵᱚᱸᱜᱟ ᱦᱚᱲ ᱠᱟᱱᱟ ᱵᱚ᱾ ᱟᱨ ᱚᱱᱟ ᱯᱨᱚᱠᱨᱩᱛᱤ ᱥᱮᱨᱢᱟ ᱨᱮ ᱪᱟᱸᱫᱚ ᱯᱤᱪᱷᱤ ᱛᱟᱭ ᱟᱹᱨᱩ ᱯᱷᱮᱨᱟᱜᱼᱟ᱾ ᱨᱩᱯ, ᱨᱚᱝ, ᱡᱚ, ᱵᱟᱦᱟ, ᱡᱚᱛᱚᱣᱟᱜ ᱟᱹᱨᱩ ᱯᱷᱮᱨᱟᱜᱼᱟ᱾ ᱚᱱᱟ ᱟᱹᱨᱩ ᱯᱷᱮᱨᱟᱣ ᱚᱠᱛᱚ ᱨᱮᱜᱮ ᱟᱵᱚ ᱚᱱᱟ ᱯᱨᱚᱠᱨᱩᱛᱤ ᱠᱷᱚᱱ ᱵᱟᱝ ᱥᱟᱪᱟᱨᱦᱮᱫ ᱠᱷᱚᱱ ᱡᱟᱦᱟᱸ ᱵᱚ ᱧᱟᱢᱟ, ᱡᱟᱦᱟᱸ ᱵᱚ ᱡᱚᱢᱟ, ᱚᱱᱟ ᱡᱟᱦᱟᱸᱭ ᱥᱤᱨᱡᱚᱱ ᱟᱠᱟᱫᱼᱟ, ᱩᱱᱤ ᱮᱢ ᱪᱟᱞ ᱠᱟᱛᱮ ᱟᱵᱚ ᱵᱚ ᱡᱚᱢᱟ᱾ ᱚᱱᱟ ᱠᱷᱟᱹᱛᱤᱨ ᱛᱮᱵᱚ ᱵᱚᱸᱜᱟᱜᱼᱟ᱾ ᱪᱮᱫ ᱠᱷᱟᱹᱛᱤᱨ ᱵᱚ ᱵᱚᱸᱜᱟᱜᱼᱟ? ᱯᱮ ᱵᱩᱰᱟᱹᱣ ᱠᱮᱜᱼᱟ ᱛᱚ? ᱡᱟᱦᱟᱸᱭ ᱥᱤᱨᱡᱚᱱ ᱟᱠᱟᱫ, ᱫᱟᱨᱮ ᱟᱵᱚ ᱵᱟᱵᱚ ᱵᱮᱱᱟᱣ ᱟᱠᱟᱫᱼᱟ, ᱫᱟᱜ ᱟᱵᱚ ᱵᱟᱵᱚ ᱵᱮᱱᱟᱣ ᱟᱠᱟᱫᱼᱟ, ᱦᱚᱭ ᱟᱵᱚ ᱵᱟᱵᱚ ᱵᱮᱱᱟᱣ ᱟᱠᱟᱫᱼᱟ, ᱚᱠᱚᱭ ᱵᱮᱱᱟᱣ ᱟᱠᱟᱫᱼᱟ? ᱥᱤᱨᱡᱚᱱᱤᱭᱟᱹ, ᱡᱟᱦᱟᱸᱭ ᱵᱚ ᱢᱮᱱᱮᱜᱼᱟ ᱫᱷᱚᱨᱢᱚ᱾ ᱩᱱᱤ ᱠᱩᱞᱤ ᱠᱟᱛᱮ ᱚᱱᱟ ᱪᱟᱸᱫᱚ ᱯᱤᱪᱷᱤ ᱡᱚᱠᱷᱚᱱ ᱚᱱᱟ ᱟᱹᱨᱩ ᱯᱷᱮᱨᱟᱜᱼᱟ, ᱮᱱᱠᱷᱟᱱ ᱩᱱ ᱚᱠᱛᱚ ᱨᱮ ᱡᱟᱦᱟᱸ ᱟᱵᱚ ᱵᱚ ᱡᱚᱢᱟᱵᱚ, ᱧᱩᱭᱟᱵᱚ, ᱩᱱᱤ ᱢᱟᱲᱟᱝ ᱮᱢ ᱪᱟᱞ ᱠᱟᱛᱮ ᱵᱟ ᱯᱮᱨᱮᱡ ᱩᱢᱟᱹᱲ ᱠᱟᱛᱮ ᱟᱵᱚ ᱵᱚ ᱡᱚᱢᱟ᱾ ᱚᱱᱟ ᱠᱷᱟᱹᱛᱤᱨ ᱵᱚ ᱵᱚᱸᱜᱟᱜᱼᱟ᱾ ᱵᱩᱡᱷᱟᱹᱣ ᱠᱮᱜᱼᱟ ᱯᱮ ᱛᱚ? ᱟᱨ ᱵᱚᱸᱜᱟ ᱛᱟᱭᱚᱢ ᱪᱮᱫ ᱵᱚ ᱵᱟᱠᱷᱮᱲᱟ? ᱱᱚᱜᱼᱚᱭ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱢᱮ᱾ ᱤᱱᱟᱹ ᱛᱟᱭᱚᱢ ᱟᱞᱮ ᱦᱚᱸᱞᱮ ᱡᱚᱢᱟᱞᱮ, ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ ᱦᱚᱪᱚᱭ, ᱵᱤᱨᱡᱟᱹᱣ ᱦᱚᱪᱚᱭᱟ᱾ ᱢᱟᱱᱮ ᱪᱮᱫ ᱵᱚ ᱧᱩ ᱠᱮᱜᱼᱟ? ᱫᱟᱜ ᱵᱚ ᱧᱩ ᱠᱮᱜᱼᱟ᱾ ᱪᱮᱫ ᱵᱚ ᱡᱚᱢ ᱠᱮᱜᱼᱟ? ᱟᱲᱟᱜ ᱥᱟᱠᱟᱢ ᱡᱚ ᱯᱟᱠᱚᱲ ᱵᱚ ᱡᱚᱢ ᱠᱮᱜᱼᱟ᱾ ᱱᱚᱜᱼᱚ ᱱᱚᱣᱟ ᱡᱚᱠᱷᱚᱱ ᱟᱡᱟᱜ ᱵᱚ ᱡᱚᱢᱮᱜᱼᱟ, ᱡᱟᱦᱟᱸ ᱢᱤᱫ ᱦᱚᱲᱟᱜ ᱚᱸᱰᱮ ᱡᱩᱫᱤ ᱩᱞ ᱫᱟᱨᱮ ᱡᱚ ᱟᱠᱟᱱᱟ, ᱚᱱᱟ ᱠᱩᱞᱤ ᱠᱟᱛᱮ ᱵᱚ ᱡᱚᱢᱟ ᱡᱮ, "ᱵᱟᱝᱟ, ᱟᱢᱟᱜ ᱩᱞ ᱤᱧ ᱡᱚᱡᱚᱢ ᱥᱟᱱᱟᱧ ᱠᱟᱱᱟᱧ ᱡᱚᱢᱟ᱾" ᱡᱩᱫᱤ ᱵᱟᱝ ᱠᱩᱞᱤ ᱠᱟᱛᱮᱧ ᱡᱚᱢᱟ, ᱮᱱᱠᱷᱟᱱ ᱩᱱᱤ ᱨᱚᱦᱮᱫ ᱤᱧᱟᱭ, ᱵᱟᱝᱠᱷᱟᱱᱮ ᱠᱷᱟᱵᱚᱲᱤᱧᱟ᱾ ᱪᱮ ᱵᱟᱝᱟ? ᱚᱱᱮ ᱚᱱᱟ ᱠᱷᱟᱹᱛᱤᱨ ᱚᱠᱚᱭᱟᱜ ᱥᱤᱨᱡᱚᱱ ᱠᱟᱱᱟ, ᱩᱱᱤ ᱢᱟᱲᱟᱝ ᱵᱚ ᱠᱩᱞᱤᱭᱮᱭᱟ ᱟᱨ ᱵᱚ ᱮᱢ ᱯᱩᱨᱩᱱᱟ᱾ ᱟᱨ ᱢᱩᱪᱟᱹᱫ ᱨᱮ ᱪᱮᱫ ᱵᱚ ᱵᱟᱠᱷᱮᱲᱟ? ᱟᱹᱛᱩ ᱨᱮ ᱢᱟᱦᱟ ᱨᱮ ᱨᱳᱜᱟᱜ ᱵᱤᱜᱤᱱᱟ ᱟᱞᱚᱢ ᱵᱚᱞᱚ ᱦᱚᱪᱚ ᱥᱚᱞᱚ ᱦᱚᱪᱚᱭᱟ᱾ ᱱᱚᱜᱼᱚ ᱱᱚᱣᱟ ᱠᱷᱟᱹᱛᱤᱨ ᱵᱚ ᱵᱚᱸᱜᱟᱜᱼᱟ᱾ ᱵᱩᱡᱷᱟᱹᱣ ᱩᱛᱟᱹᱨ ᱮᱱᱟ ᱛᱚᱵᱮ? ᱚᱱᱟ ᱪᱟᱸᱫᱚ ᱯᱤᱪᱷᱤ ᱵᱚ ᱵᱚᱸᱜᱟᱜ ᱠᱷᱟᱹᱛᱤᱨ ᱛᱮ, ᱟᱫᱚ ᱪᱟᱸᱫᱚ ᱫᱚ ᱵᱟᱝ ᱢᱮᱱ ᱠᱟᱛᱮ ᱟᱵᱚ ᱫᱚ ᱚᱱᱟ 12 ᱪᱟᱸᱫᱚ ᱵᱟᱝ ᱢᱮᱱ ᱠᱟᱛᱮ 12 ᱵᱚᱸᱜᱟ ᱵᱚ ᱢᱮᱱᱟ᱾ ᱡᱮᱢᱚᱱ ᱢᱟᱜᱽ ᱪᱟᱸᱫᱚ ᱠᱷᱟᱱ ᱫᱚ ᱢᱟᱜᱽ ᱵᱚᱸᱜᱟ ᱵᱚ ᱢᱮᱱᱟ, ᱯᱷᱟᱹᱜᱩᱱ ᱪᱟᱸᱫᱚ ᱠᱷᱟᱱ ᱫᱚ ᱵᱟᱦᱟ ᱵᱚᱸᱜᱟ ᱵᱚ ᱢᱮᱱᱮᱜᱼᱟ, ᱟᱥᱟᱲ ᱪᱟᱸᱫᱚ ᱠᱷᱟᱱ ᱫᱚ ᱟᱹᱥᱟᱹᱲᱤᱭᱟᱹ, ᱫᱟᱸᱥᱟᱭ ᱠᱷᱟᱱ ᱫᱟᱸᱥᱟᱭ, ᱥᱚᱦᱨᱟᱭ ᱠᱷᱟᱱ ᱥᱚᱦᱨᱟᱭ ᱵᱚ ᱢᱮᱱᱮᱜᱼᱟ᱾ ᱚᱱᱮ ᱪᱟᱸᱫᱚ ᱯᱤᱪᱷᱤ ᱵᱚ ᱵᱚᱸᱜᱟᱜ ᱠᱷᱟᱹᱛᱤᱨ ᱟᱫᱚ ᱪᱟᱸᱫᱚ ᱵᱟᱝ ᱢᱮᱱ ᱠᱟᱛᱮ ᱵᱚᱸᱜᱟ ᱵᱚ ᱢᱮᱱᱮᱜᱼᱟ᱾ 12 ᱪᱟᱸᱫᱚ ᱨᱮ 12 ᱫᱷᱟᱣ ᱵᱚ ᱵᱚᱸᱜᱟᱜᱼᱟ᱾ ᱟᱫᱚ ᱡᱚᱛᱚ ᱟᱹᱛᱩ ᱨᱮ, ᱡᱟᱦᱟᱸ ᱛᱤᱱᱟᱹᱜ ᱥᱟᱱᱛᱟᱲ ᱟᱹᱛᱩ ᱢᱮᱱᱟᱜᱼᱟ, ᱯᱟᱞᱮ ᱡᱚᱛᱚ ᱟᱹᱛᱩ ᱨᱮ ᱡᱚᱛᱚ ᱵᱚᱸᱜᱟ ᱫᱚ ᱵᱟᱭ ᱦᱩᱭᱩᱜ ᱠᱟᱱᱟ᱾ ᱠᱤᱪᱷᱩ ᱟᱹᱛᱩ ᱨᱮᱫᱚ ᱦᱩᱭᱩᱜ ᱠᱟᱱ ᱜᱮᱭᱟ, ᱟᱨ ᱯᱟᱞᱮ ᱟᱹᱰᱤᱜᱟᱱ ᱟᱹᱛᱩ ᱨᱮ ᱡᱚᱛᱚ ᱵᱚᱸᱜᱟ ᱫᱚ ᱵᱟᱭ ᱦᱩᱭᱩᱜ ᱠᱟᱱᱟ᱾ ᱮᱱᱛᱮ ᱨᱮᱦᱚᱸ ᱥᱟᱱᱛᱟᱲᱟᱜ ᱯᱟᱨᱟᱵᱽ ᱞᱮᱠᱟ ᱛᱮᱫᱚ ᱵᱟᱨᱭᱟ ᱵᱚ ᱞᱮᱠᱷᱟ ᱡᱚᱠᱷᱟᱭᱟ᱾ ᱟᱨ ᱚᱱᱟ ᱵᱟᱨᱭᱟ ᱫᱚ ᱦᱩᱭᱩᱜ ᱠᱟᱱᱟ ᱵᱟᱦᱟ ᱟᱨ ᱥᱚᱦᱨᱟᱭ᱾ ᱪᱮᱫ ᱤᱧ ᱢᱮᱱ ᱠᱮᱜᱼᱟ? ᱵᱟᱦᱟ ᱟᱨ ᱥᱚᱦᱨᱟᱭ᱾ ᱟᱨ ᱮᱴᱟᱜ ᱡᱟᱦᱟᱸ ᱵᱚᱸᱜᱟ ᱵᱩᱨᱩ ᱠᱚᱫᱚ, ᱚᱱᱟ ᱫᱚ ᱱᱟᱭᱠᱮ ᱟᱨ ᱟᱹᱛᱩ ᱦᱚᱲᱟᱱ ᱛᱮᱜᱮ ᱵᱚᱸᱜᱟ ᱵᱩᱨᱩ ᱵᱚ ᱯᱮᱨᱮᱡ ᱩᱢᱟᱹᱲ ᱠᱚᱣᱟ᱾ ᱚᱱᱟ ᱫᱚ ᱵᱚᱸᱜᱟ ᱜᱮ ᱥᱩᱢᱟᱹᱫ ᱵᱚ ᱯᱮᱨᱮᱡ ᱩᱢᱟᱹᱲ ᱠᱚᱣᱟ, ᱯᱟᱨᱟᱵᱽ ᱫᱚ ᱵᱟᱝ ᱠᱟᱱᱟ᱾ ᱯᱟᱨᱟᱵᱽ ᱫᱚ ᱚᱠᱟ ᱠᱚ ᱢᱮᱛᱟᱜᱼᱟ? ᱡᱟᱦᱟᱸ ᱨᱮ ᱜᱤᱫᱽᱨᱟᱹ ᱯᱤᱫᱽᱨᱟᱹ, ᱠᱚᱲᱟ ᱠᱩᱲᱤ, ᱦᱟᱲᱟᱢ ᱵᱩᱲᱦᱤ, ᱥᱟᱱᱟᱢ ᱟᱹᱛᱩ ᱨᱤᱱ ᱦᱚᱲ ᱵᱚ ᱥᱮᱞᱮᱫᱚᱜᱼᱟ, ᱢᱟᱱᱟᱣ ᱵᱚ, ᱵᱚᱸᱜᱟᱭᱟᱵᱚ, ᱡᱚᱢᱟᱵᱚ, ᱧᱩᱭᱟᱵᱚ, ᱮᱱᱮᱡ ᱥᱮᱨᱮᱧᱟᱵᱚ, ᱱᱚᱜᱼᱚ ᱱᱚᱣᱟ ᱫᱚᱠᱚ ᱢᱮᱛᱟᱜᱼᱟ ᱯᱟᱨᱟᱵᱽ᱾ ᱵᱩᱡᱷᱟᱹᱣ ᱠᱮᱜᱼᱟ ᱛᱚᱯᱮ? ᱱᱤᱛᱚᱜ ᱵᱚ ᱦᱤᱡᱩᱜᱼᱟ ᱚᱱᱟ ᱵᱟᱨᱭᱟ ᱯᱟᱨᱟᱵᱽ ᱠᱷᱚᱱ, ᱠᱷᱟᱴᱚ ᱠᱷᱟᱴᱚ ᱤᱫᱤᱭᱟᱹᱧ ᱛᱚ, ᱵᱟᱦᱟ ᱯᱟᱨᱟᱵᱽ ᱠᱟᱛᱷᱟ ᱵᱚ ᱦᱤᱡᱩᱜᱼᱟ᱾ ᱪᱮᱫᱟᱜ ᱵᱚ ᱵᱟᱦᱟᱜᱼᱟ? ᱮᱱᱟᱝ ᱢᱟ ᱵᱚ ᱵᱚᱸᱜᱟ ᱠᱮᱜᱼᱟ, ᱪᱮᱫᱟᱜ ᱵᱚ ᱵᱚᱸᱜᱟᱜᱼᱟ? ᱱᱤᱛᱚᱜ ᱟᱨᱦᱚᱸ ᱵᱚ ᱦᱤᱡᱩᱜᱼᱟ, ᱪᱮᱫᱟᱜ ᱵᱚ ᱵᱟᱦᱟᱜᱼᱟ? ᱱᱚᱜᱼᱚ ᱱᱚᱣᱟ ᱠᱚ ᱡᱚᱠᱷᱚᱱ ᱵᱟᱵᱚ ᱵᱩᱡᱷᱟᱹᱣ ᱴᱷᱤᱠ ᱫᱟᱲᱮᱭᱟᱜ ᱠᱟᱱᱟ, ᱚᱱᱟ ᱛᱮᱜᱮ ᱟᱵᱚᱣᱟᱜ ᱢᱚᱱᱮ ᱨᱮ ᱡᱟᱦᱟᱱᱟᱜ ᱜᱮ ᱩᱭᱦᱟᱹᱨᱚᱜ ᱠᱟᱱ, ᱡᱟᱦᱟᱸ ᱞᱮᱠᱟ ᱜᱮᱵᱚ ᱠᱟᱹᱢᱤ ᱠᱟᱱ, ᱚᱱᱟ ᱫᱚ ᱜᱟᱱᱚᱜ ᱠᱟᱱ ᱜᱮᱭᱟ ᱛᱟᱵᱚ᱾ ᱢᱟᱱᱮ ᱚᱠᱟ ᱡᱤᱱᱤᱥ ᱵᱚ ᱪᱟᱨᱪᱟ ᱠᱟᱱᱟ, ᱚᱱᱟ ᱢᱟᱲᱟᱝ ᱵᱚ ᱟᱸᱡᱚᱢᱟ, ᱛᱟᱭᱚᱢ ᱛᱮ ᱦᱟᱸᱜ ᱠᱩᱠᱞᱤ ᱠᱚᱵᱚ ᱫᱚᱦᱚᱭᱟ᱾ ᱯᱷᱟᱹᱜᱩᱱ ᱵᱚᱸᱜᱟ ᱠᱟᱛᱷᱟ ᱵᱚ ᱢᱮᱱᱮᱫᱼᱟ, ᱵᱟᱦᱟ ᱫᱚ ᱛᱤᱥ ᱵᱚ ᱵᱚᱸᱜᱟᱜᱼᱟ? ᱪᱮᱫ ᱠᱷᱟᱹᱛᱤᱨ ᱵᱟᱦᱟ ᱵᱚ ᱧᱩᱛᱩᱢ ᱠᱮᱜᱼᱟ? ᱱᱚᱜᱼᱚ ᱱᱚᱰᱮ ᱜᱮ ᱴᱷᱤᱠᱟᱹᱭ ᱯᱮ, ᱟᱵᱚ ᱫᱚ ᱚᱱᱟ ᱥᱟᱪᱟᱨᱦᱮᱫ ᱵᱚ ᱵᱚᱸᱜᱟᱦᱟᱜᱼᱟ᱾ ᱱᱟᱣᱟ ᱵᱟᱦᱟ ᱵᱚ ᱵᱚᱸᱜᱟᱦᱟᱜ ᱠᱷᱟᱹᱛᱤᱨ ᱛᱮ, ᱵᱟᱠᱷᱟᱱ ᱫᱚ ᱦᱩᱱᱟᱹᱝ ᱮᱱᱟᱝ ᱡᱟᱦᱟᱸ ᱞᱮᱠᱟ ᱢᱟᱜᱽ ᱪᱟᱸᱫᱚ ᱠᱷᱟᱹᱛᱤᱨ ᱢᱟᱜᱽ ᱵᱚᱸᱜᱟ ᱵᱚ ᱧᱩᱛᱩᱢ ᱠᱮᱜᱼᱟ, ᱟᱥᱟᱲ ᱪᱟᱸᱫᱚ ᱠᱷᱟᱹᱛᱤᱨ ᱟᱹᱥᱟᱹᱲᱤᱭᱟᱹ ᱵᱚ ᱧᱩᱛᱩᱢ ᱠᱮᱜᱼᱟ, ᱫᱟᱸᱥᱟᱭ ᱪᱟᱸᱫᱚ ᱠᱷᱟᱹᱛᱤᱨ ᱫᱟᱸᱥᱟᱭ ᱵᱚ ᱧᱩᱛᱩᱢ ᱠᱮᱜᱼᱟ, ᱥᱚᱦᱨᱟᱭ ᱪᱟᱸᱫᱚ ᱠᱷᱟᱹᱛᱤᱨ ᱥᱚᱦᱨᱟᱭ, ᱱᱚᱣᱟ ᱦᱚᱸ ᱦᱩᱱᱟᱹᱝ ᱪᱮᱫ ᱵᱚ ᱧᱩᱛᱩᱢ ᱠᱮᱜᱼᱟ? ᱯᱷᱟᱹᱜᱩᱱ ᱵᱚᱸᱜᱟ ᱵᱚ ᱢᱮᱱ ᱠᱮᱜᱼᱟ᱾ ᱢᱮᱱᱠᱷᱟᱱ ᱱᱚᱜᱼᱚ ᱱᱚᱰᱮ ᱜᱮ ᱴᱷᱤᱠᱟᱹᱭ ᱢᱮ, ᱟᱢ ᱫᱚ ᱥᱟᱪᱟᱨᱦᱮᱫ ᱮᱢ ᱵᱚᱸᱜᱟᱭᱮᱜᱼᱟ᱾ ᱥᱮᱨᱢᱟ ᱡᱟᱠᱟᱛ ᱥᱟᱪᱟᱨᱦᱮᱫ ᱛᱟᱞᱟᱨᱮ, ᱢᱟᱱᱮ ᱱᱚᱣᱟ ᱯᱨᱚᱠᱨᱤᱛᱤ ᱛᱟᱞᱟᱨᱮ ᱫᱤᱱᱟᱹᱢ ᱜᱮ ᱵᱟᱦᱟ ᱵᱟᱦᱟᱜᱼᱟ᱾ ᱚᱠᱟ ᱦᱤᱞᱳᱜ ᱫᱚ ᱜᱩᱞᱟᱵ ᱵᱟᱦᱟ ᱵᱟᱦᱟᱜᱼᱟ, ᱚᱠᱟ ᱦᱤᱞᱳᱜ ᱫᱚ ᱢᱩᱱᱜᱟᱹ ᱵᱟᱦᱟᱜᱼᱟ, ᱚᱠᱟ ᱦᱤᱞᱳᱜ ᱫᱚ ᱦᱟᱴ ᱵᱟᱦᱟ ᱵᱟᱦᱟᱜᱼᱟ᱾ ᱢᱮᱱᱠᱷᱟᱱ ᱚᱱᱟ ᱪᱟᱸᱫᱚ ᱨᱮᱫᱚ ᱚᱱᱟ ᱵᱟᱦᱟ ᱫᱚ ᱵᱟᱠᱚ ᱵᱚᱸᱜᱟᱭᱟ᱾ ᱚᱠᱟ ᱪᱟᱸᱫᱚ ᱠᱚ ᱵᱚᱸᱜᱟᱭᱟ? ᱯᱷᱟᱹᱜᱩᱱ ᱪᱟᱸᱫᱚ ᱨᱮ, ᱡᱟᱦᱟᱸ ᱪᱟᱸᱫᱚ ᱨᱮ ᱫᱷᱚᱨᱚᱢ ᱨᱮᱭᱟᱜ ᱫᱟᱨᱮ, ᱥᱟᱨᱡᱚᱢ ᱫᱟᱨᱮ ᱵᱟᱦᱟᱜᱼᱟ, ᱚᱱᱮ ᱩᱱ ᱚᱠᱛᱚ ᱨᱮᱜᱮ ᱵᱟᱦᱟ ᱵᱚ ᱵᱚᱸᱜᱟᱜᱼᱟ, ᱮᱴᱟᱜ ᱫᱤᱱ ᱫᱚ ᱵᱟᱝᱜᱮ᱾ ᱠᱞᱤᱭᱟᱨ? ᱫᱚᱥᱟᱨ ᱵᱚ ᱦᱤᱡᱩᱜᱼᱟ, ᱚᱱᱮ ᱡᱚ ᱯᱷᱟᱹᱜᱩᱱ ᱵᱚᱸᱜᱟ ᱨᱮ ᱚᱱᱟ ᱠᱚ ᱵᱟᱦᱟᱜ ᱫᱚ, ᱛᱤᱥ ᱵᱚ ᱵᱚᱸᱜᱟᱜᱼᱟ? ᱚᱱᱟ ᱢᱟ ᱵᱚᱸᱜᱟ ᱵᱩᱨᱩ ᱵᱚ ᱪᱟᱞ ᱟᱠᱚ ᱠᱷᱟᱹᱛᱤᱨ ᱵᱚ ᱵᱚᱸᱜᱟᱜᱼᱟ᱾ ᱯᱷᱟᱹᱜᱩᱱ ᱵᱚᱸᱜᱟ ᱢᱩᱞᱩᱜ 5 ᱢᱟᱦᱟ᱾ ᱯᱷᱟᱹᱜᱩᱱ ᱵᱚᱸᱜᱟ ᱢᱩᱞᱩᱜ 5 ᱢᱟᱦᱟ, ᱱᱚᱣᱟ ᱫᱚ ᱯᱟᱞᱮ ᱚᱲᱮ ᱚᱲᱯᱟᱛ ᱡᱚᱛᱚ ᱦᱚᱲᱟᱜ ᱢᱚᱪᱟ ᱨᱮ ᱚᱰᱚᱠᱚᱜᱼᱟ᱾ ᱪᱮᱫ ᱤᱧ ᱢᱮᱱ ᱠᱮᱜᱼᱟ? ᱡᱟᱦᱟᱸ ᱥᱟᱱᱛᱟᱲ ᱢᱮᱱᱟᱜ ᱠᱚᱫᱚ ᱚᱲᱮ ᱚᱲᱯᱟᱛ ᱡᱚᱛᱚ ᱦᱚᱲᱟᱜ ᱢᱚᱪᱟ ᱨᱮᱜᱮ ᱚᱰᱚᱠᱚᱜᱼᱟ᱾ ᱢᱮᱱᱠᱷᱟᱱ ᱡᱩᱫᱤ ᱟᱹᱛᱩ ᱟᱹᱛᱩᱢ ᱫᱟᱬᱟᱱᱟ, ᱚᱱᱟ ᱫᱚ ᱢᱚᱪᱟ ᱨᱮᱜᱮ ᱨᱚᱲ ᱛᱟᱦᱮᱸᱭᱮᱱᱟ, ᱠᱟᱹᱢᱤ ᱨᱮᱫᱚ ᱵᱟᱭ ᱧᱮᱞᱚᱜᱼᱟ᱾ ᱴᱷᱤᱠᱤᱧ ᱢᱮᱱᱮᱜᱼᱟ? ᱚᱠᱚᱭ ᱫᱚ 3 ᱢᱟᱦᱟ ᱨᱮ ᱵᱟᱦᱟᱜ ᱠᱷᱟᱱᱮ, ᱚᱠᱚᱭ ᱫᱚ 5 ᱢᱟᱦᱟ ᱨᱮ ᱵᱟᱦᱟᱜᱼᱟᱭ, ᱚᱠᱚᱭ ᱫᱚ 10 ᱢᱟᱦᱟ ᱨᱮ ᱵᱟᱦᱟᱜᱼᱟᱭ, ᱚᱠᱚᱭ ᱫᱚ ᱠᱩᱱᱟᱹᱢᱤ ᱨᱮ ᱵᱟᱦᱟᱜᱼᱟᱭ, ᱚᱠᱚᱭ ᱫᱚ ᱟᱢᱵᱟᱵᱟᱹᱥᱭᱟᱹ ᱨᱮ ᱵᱟᱦᱟᱜᱼᱟᱭ, ᱚᱠᱚᱭ ᱫᱚ ᱟᱨᱦᱚᱸ ᱪᱟᱹᱛ ᱵᱟᱹᱭᱥᱟᱹᱠᱷ ᱠᱚᱨᱮ ᱵᱟᱦᱟᱜᱼᱟᱭ᱾ ᱪᱟᱹᱞᱩ ᱠᱚᱜ ᱜᱮᱭᱟ, ᱢᱟᱱᱮ ᱡᱟᱦᱟᱱᱟᱜ ᱧᱮᱞᱚᱜᱚᱜ ᱠᱟᱱᱟ᱾ ᱤᱱᱟᱹ ᱢᱚᱪᱟ ᱨᱮᱫᱚ ᱪᱮᱫ ᱵᱚ ᱢᱮᱱ ᱠᱮᱜᱼᱟ? ᱢᱩᱞᱩᱜ 5 ᱢᱟᱦᱟ ᱵᱚ ᱵᱟᱦᱟᱜᱼᱟ᱾ ᱢᱩᱞᱩᱜ 5 ᱢᱟᱦᱟ ᱪᱮᱫᱟᱜ ᱵᱚ ᱵᱟᱦᱟᱜᱼᱟ? ᱛᱮᱦᱮᱧ ᱟᱨᱦᱚᱸ ᱵᱚ ᱦᱤᱡᱩᱜᱼᱟ᱾ ᱵᱟᱦᱟ ᱫᱚ ᱧᱩᱨᱟᱜ ᱠᱚ ᱵᱟᱦᱟᱭᱟ, ᱵᱚᱸᱜᱟᱭᱟ, ᱪᱮ ᱫᱟᱨᱮ ᱠᱷᱚᱱ ᱜᱚᱫᱟᱜ ᱠᱚ ᱵᱚᱸᱜᱟᱭᱟ? ᱚᱱᱟ ᱢᱟ ᱫᱟᱨᱮ ᱠᱷᱚᱱ ᱜᱚᱫᱟᱜ ᱠᱚ ᱵᱚᱸᱜᱟᱭᱟ᱾ ᱚᱱᱮ ᱡᱚ ᱫᱟᱨᱮ ᱠᱷᱚᱱ ᱜᱚᱫᱟᱜ ᱵᱚ ᱵᱚᱸᱜᱟᱭ ᱫᱚ, ᱛᱮᱦᱮᱧ ᱡᱟᱦᱟᱸ ᱫᱤᱥᱚᱢ ᱨᱮ ᱧᱮᱞᱚᱜᱚᱜ ᱠᱟᱱᱟ, ᱟᱹᱛᱩ ᱫᱚ ᱵᱟᱝ ᱢᱮᱱᱟ, ᱫᱤᱥᱚᱢ ᱨᱮ ᱧᱮᱞᱚᱜᱚᱜ ᱠᱟᱱ ᱫᱚ, ᱛᱮᱦᱮᱧ ᱫᱷᱟᱹᱨᱤᱡ ᱦᱚᱸ ᱵᱟᱦᱟ ᱵᱚᱸᱜᱟ ᱛᱚᱸᱜᱮ ᱢᱮᱱᱟᱜ ᱜᱮᱭᱟ᱾ ᱟᱨᱦᱚᱸ ᱟᱫᱚᱢ ᱟᱹᱛᱩ ᱨᱮᱫᱚ ᱟᱹᱣᱨᱤ ᱠᱚ ᱵᱟᱦᱟᱜ ᱜᱮᱭᱟ᱾ ᱱᱚᱝᱠᱟᱱᱟᱜ ᱠᱟᱛᱷᱟ ᱟᱸᱡᱚᱢᱚᱜ ᱠᱟᱱᱟ ᱞᱩᱛᱩᱨ ᱨᱮ᱾ ᱥᱟᱹᱨᱤ ᱜᱮ ᱠᱤ ᱚᱱᱟ ᱡᱟᱦᱟᱸ ᱵᱟᱦᱟ ᱵᱚ ᱵᱚᱸᱜᱟᱭ ᱫᱚ, ᱚᱱᱟ ᱵᱟᱦᱟ ᱪᱚᱴ ᱠᱷᱚᱱ ᱵᱟᱭ ᱧᱩᱨ ᱟᱠᱟᱱᱟ? ᱧᱩᱨ ᱟᱠᱟᱱᱟ ᱪᱮ ᱵᱟᱝᱟ ᱞᱟᱹᱭ ᱯᱮ? ᱮᱱᱠᱷᱟᱱ ᱫᱚ ᱚᱱᱟ ᱧᱩᱨ ᱵᱟᱦᱟᱢ ᱵᱚᱸᱜᱟᱭᱟ? ᱟᱫᱚ ᱛᱤᱥᱮᱢ ᱪᱮᱫᱚᱜᱼᱟ? ᱟᱢᱛᱮ ᱩᱭᱦᱟᱹᱨᱚᱜ ᱢᱮ ᱡᱮ ᱚᱱᱟ ᱧᱩᱨᱟᱜ ᱤᱧ ᱵᱚᱸᱜᱟᱭᱟ ᱪᱮ ᱪᱚᱴ ᱨᱮᱭᱟᱜ ᱤᱧ ᱵᱚᱸᱜᱟᱭᱟ? ᱠᱟᱛᱷᱟ ᱫᱚ ᱚᱱᱮ ᱚᱱᱟ ᱠᱷᱟᱹᱛᱤᱨ ᱛᱮᱜᱮ, ᱟᱸᱡᱚᱢ ᱯᱮ, ᱚᱱᱮ ᱚᱱᱟ ᱠᱷᱟᱹᱛᱤᱨ ᱛᱮᱜᱮ ᱦᱟᱯᱲᱟᱢ ᱠᱚᱫᱚ ᱱᱚᱣᱟ ᱠᱟᱛᱷᱟ ᱫᱚᱠᱚ ᱛᱚᱞ ᱟᱠᱟᱜᱼᱟ᱾ ᱮᱱᱟᱝ ᱨᱮᱜᱮᱧ ᱢᱮᱱ ᱠᱮᱜᱼᱟ, ᱢᱟᱲᱟᱝ ᱩᱱᱠᱩ ᱵᱚ ᱮᱢ ᱪᱟᱞ ᱟᱠᱚᱣᱟ, ᱛᱟᱭᱚᱢ ᱟᱵᱚ ᱵᱚ ᱵᱮᱵᱷᱟᱨᱟ, ᱡᱚᱢ ᱟᱵᱚ, ᱧᱩᱭᱟᱵᱚ, ᱦᱟᱞᱟᱝ ᱟᱵᱚ᱾ ᱚᱱᱮ ᱡᱟᱦᱟᱸ ᱢᱟᱛᱠᱚᱢ, ᱥᱟᱨᱡᱚᱢ ᱟᱨ ᱢᱟᱛᱠᱚᱢ ᱵᱚ ᱵᱚᱸᱜᱟᱭ ᱫᱚ, ᱵᱟᱠᱷᱮᱬ ᱪᱮᱫ ᱮ ᱢᱮᱱᱮᱜᱼᱟ? ᱵᱟᱠᱷᱮᱬ ᱱᱚᱣᱟᱭ ᱢᱮᱱᱮᱜᱼᱟ, ᱱᱚᱜᱼᱚᱭ ᱱᱟᱣᱟᱱᱟᱜ ᱵᱚᱞᱚᱱ ᱠᱟᱱ ᱡᱚᱦᱚᱱ ᱠᱟᱱ ᱢᱟᱛᱠᱚᱢ ᱟᱞᱮ, ᱥᱟᱨᱡᱚᱢ ᱟᱞᱮ, ᱡᱚᱢ ᱟᱞᱮ, ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱞᱮ᱾ ᱟᱫᱚ ᱚᱱᱮ ᱟᱢ ᱢᱟ ᱢᱟᱛᱠᱚᱢᱮᱢ ᱦᱟᱞᱟᱝ ᱫᱚ, ᱱᱟᱛᱮ ᱫᱚ ᱵᱚᱸᱜᱟ ᱫᱚ ᱵᱟᱢ ᱵᱚᱸᱜᱟ ᱟᱠᱟᱫ ᱫᱚ᱾ ᱥᱟᱹᱨᱤ ᱠᱟᱛᱷᱟᱧ ᱞᱟᱹᱭ ᱟᱯᱮᱭᱟ, ᱤᱧ ᱢᱟ ᱱᱚᱜᱼᱚ ᱱᱚᱝᱠᱟ, ᱢᱟᱱᱮ ᱩᱞᱯᱷᱟᱹ ᱫᱤᱱ, ᱢᱟᱱᱮ ᱟᱯᱮᱭᱟᱜ ᱨᱚᱲ ᱛᱮᱫᱚ ᱨᱚᱵᱤᱵᱟᱨ ᱫᱤᱱ ᱫᱚ ᱤᱧ ᱫᱚ ᱚᱲᱟᱜ ᱨᱮᱫᱚ ᱵᱟᱹᱧ ᱛᱟᱦᱮᱱᱟ, ᱱᱚᱝᱠᱟ ᱜᱤᱧ ᱫᱟᱬᱟᱱᱟ᱾ ᱟᱫᱚ ᱚᱱᱮ ᱢᱤᱫ ᱚᱠᱛᱚᱧ ᱪᱟᱞᱟᱣᱟ, ᱢᱟᱱᱮ ᱪᱟᱞᱟᱣᱮᱱ 8 ᱛᱟᱹᱨᱤᱠᱷ ᱤᱧ ᱪᱟᱞᱟᱣᱟ ᱟᱞᱮ ᱚᱲᱟᱜ ᱛᱮ, ᱨᱚᱵᱤᱵᱟᱨ ᱛᱟᱦᱮᱸ ᱠᱟᱱᱟ ᱛᱚ᱾ ᱵᱟᱨ ᱵᱚᱥᱛᱟ ᱢᱟᱛᱠᱚᱢ ᱠᱚ ᱦᱟᱞᱟᱝ ᱟᱠᱟᱫᱼᱟ, ᱯᱟᱹᱛᱭᱟᱹᱜ ᱯᱮ ᱵᱟᱯᱮ ᱯᱟᱹᱛᱭᱟᱹᱜ᱾ ᱡᱩᱫᱤ ᱟᱞᱮ ᱛᱮᱦᱮᱧ ᱫᱷᱟᱹᱨᱤᱡ ᱞᱮ ᱵᱚᱸᱜᱟᱜᱼᱟ, ᱮᱱᱠᱷᱟᱱ ᱚᱱᱟ ᱞᱮ ᱦᱟᱞᱟᱝ ᱫᱟᱲᱮᱭᱟᱜᱼᱟ? ᱚᱱᱟᱛᱮ ᱦᱟᱯᱲᱟᱢ ᱠᱚᱫᱚ ᱠᱚ ᱢᱮᱱ ᱞᱟᱜᱼᱟ, ᱢᱩᱞᱩᱜ 5 ᱢᱟᱦᱟ ᱨᱮ ᱵᱚᱸᱜᱟᱜ ᱢᱮ, ᱵᱚᱸᱜᱟ ᱢᱟᱲᱟᱝ ᱪᱟᱞ ᱟᱠᱚ ᱢᱮ, ᱟᱨ ᱟᱢ ᱦᱟᱞᱟᱝ ᱢᱮ, ᱡᱚᱢ ᱢᱮ, ᱪᱤᱠᱟᱭ ᱢᱮ᱾ ᱵᱩᱡᱷᱟᱹᱣ ᱠᱮᱜᱼᱟ ᱯᱮ? ᱟᱨ ᱢᱩᱞᱩᱜ 5 ᱢᱟᱦᱟ ᱫᱚ ᱪᱮᱫᱟᱜ ᱠᱚ ᱱᱮᱰᱟ ᱠᱮᱜᱼᱟ, ᱚᱱᱟ ᱠᱷᱟᱴᱚ ᱧᱚᱜ ᱤᱧ ᱞᱟᱹᱭ ᱟᱯᱮᱭᱟ᱾ ᱟᱵᱚᱣᱟᱜ ᱥᱮᱨᱣᱟᱭ ᱞᱟᱹᱭᱮᱜᱼᱟ, ᱡᱟᱦᱟᱸ ᱵᱚᱸᱜᱟ ᱵᱩᱨᱩ ᱥᱮᱨᱣᱟᱭ ᱞᱟᱹᱭᱟ, ᱢᱩᱞᱩᱜ ᱠᱷᱚᱱ ᱠᱩᱱᱟᱹᱢᱤ ᱫᱚ ᱥᱟᱹᱜᱩᱱᱟᱱ ᱚᱠᱛᱚ ᱠᱟᱱᱟ᱾ ᱡᱟᱦᱟᱸ ᱪᱟᱸᱫᱚ ᱜᱮ, ᱡᱟᱦᱟᱸ ᱵᱚᱸᱜᱟ ᱜᱮ, ᱢᱩᱞᱩᱜ ᱠᱷᱚᱱ ᱠᱩᱱᱟᱹᱢᱤ ᱫᱚ ᱥᱟᱹᱜᱩᱱᱟᱱ ᱚᱠᱛᱚ ᱠᱟᱱᱟ ᱠᱚ ᱢᱮᱱᱟ᱾ ᱚᱱᱟ ᱠᱷᱟᱹᱛᱤᱨ ᱛᱮ ᱵᱮᱛᱠᱩᱸᱫᱽᱨᱤ ᱰᱟᱹᱦᱤ ᱨᱮ 1977 ᱨᱮ ᱡᱟᱦᱟᱸ ᱛᱤᱱᱟᱹᱜ ᱯᱟᱨᱟᱵᱽ ᱯᱩᱱᱟᱹᱭ ᱢᱮᱱᱟᱜ ᱫᱚ, ᱡᱚᱛᱚ ᱜᱮ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱠᱚ ᱱᱮᱰᱟ ᱟᱠᱟᱜᱼᱟ᱾ ᱡᱚᱛᱚ ᱜᱮ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱠᱚ ᱱᱮᱰᱟ ᱟᱠᱟᱜᱼᱟ᱾ ᱪᱮᱫᱟᱜ? ᱱᱚᱣᱟ ᱫᱚ ᱦᱟᱯᱲᱟᱢ ᱠᱚᱣᱟᱜ ᱯᱟᱭᱛᱟᱨ ᱠᱟᱱᱟ᱾ ᱪᱮᱫ ᱞᱮᱠᱟ? ᱡᱟᱦᱟᱸ ᱛᱤᱱ ᱨᱮ ᱵᱟᱹᱦᱩ ᱧᱮᱞ ᱵᱚ ᱪᱟᱞᱟᱜᱼᱟ, ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱵᱚ ᱪᱟᱞᱟᱜᱼᱟ ᱮᱛᱚᱦᱚᱵ ᱫᱚ᱾ ᱛᱟᱭᱚᱢ ᱵᱟᱯᱞᱟᱜ ᱠᱚᱫᱚ ᱡᱟᱦᱟᱸ ᱛᱤᱥ ᱜᱮ ᱦᱩᱭᱮᱱ᱾ ᱡᱟᱦᱟᱸ ᱛᱤᱥ ᱱᱟᱣᱟ ᱛᱮ ᱚᱱᱟ ᱰᱷᱩᱞᱟᱹ ᱵᱟᱸᱫᱤ ᱯᱟᱹᱦᱤᱞ ᱫᱚ ᱛᱟᱦᱮᱸᱭᱟ, ᱚᱱᱟ ᱠᱚ ᱟᱞᱜᱟᱭᱟ, ᱵᱚᱜᱚᱡᱟᱠᱚ᱾ ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱵᱚᱜᱚᱡᱟ᱾ ᱚᱱᱠᱟᱜᱮ ᱡᱟᱦᱟᱸ ᱱᱟᱣᱟ ᱚᱲᱟᱜ ᱠᱚ ᱵᱟᱠᱷᱟᱱ ᱠᱩᱧ ᱠᱚᱵᱚ ᱵᱮᱱᱟᱣ ᱫᱚ, ᱚᱱᱟ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱵᱮᱱᱟᱣᱟ᱾ ᱟᱨ ᱟᱭᱳ ᱦᱚᱲ ᱠᱚᱦᱚᱸ ᱚᱱᱟ ᱡᱟᱦᱟᱸ ᱪᱩᱞᱦᱟᱹ ᱦᱟᱥᱟ ᱠᱚ ᱵᱮᱱᱟᱣ ᱫᱚ, ᱚᱱᱟ ᱢᱩᱞᱩᱜ ᱠᱷᱚᱱ ᱠᱩᱱᱟᱹᱢᱤ ᱜᱮ ᱟᱹᱜᱩ ᱠᱟᱛᱮ ᱚᱱᱟ ᱠᱚ ᱵᱮᱱᱟᱣᱟ᱾ ᱱᱚᱣᱟ ᱫᱚ ᱦᱟᱯᱲᱟᱢ ᱠᱚᱣᱟᱜ ᱯᱟᱭᱛᱟᱨ ᱠᱟᱱᱟ᱾ ᱟᱨ ᱠᱩᱱᱟᱹᱢᱤ ᱠᱷᱚᱱ ᱠᱮᱪᱟᱜ ᱞᱮᱱᱠᱷᱟᱱ ᱫᱚ ᱚᱱᱟ ᱠᱟᱹᱢᱤ ᱠᱮᱪᱟᱜ ᱠᱮᱪᱟᱜ ᱪᱟᱞᱟᱜᱼᱟ, ᱛᱤᱥ ᱨᱮᱪᱚ ᱯᱩᱨᱟᱹᱜᱼᱟ ᱪᱮ ᱵᱟᱝᱟ, ᱚᱱᱠᱟ ᱠᱚ ᱢᱮᱱᱟ᱾ ᱟᱨ ᱟᱢᱵᱟᱵᱟᱹᱥᱭᱟᱹ ᱫᱚᱠᱚ ᱞᱟᱹᱭᱟ ᱚᱥᱟᱹᱜᱩᱱ ᱜᱮᱭᱟ ᱢᱮᱱᱛᱮ᱾ ᱟᱢᱵᱟᱵᱟᱹᱥᱭᱟᱹ ᱨᱮᱫᱚ ᱱᱟᱯᱟᱭᱟᱜ ᱫᱚ ᱵᱟᱠᱚ ᱠᱟᱹᱢᱤᱭᱟ᱾ ᱚᱠᱟ ᱠᱷᱟᱨᱟᱯᱟᱜ, ᱚᱱᱟ ᱠᱚᱠᱚ ᱚᱰᱚᱠ ᱜᱤᱰᱤᱭᱟ᱾ ᱰᱟᱹᱱ ᱠᱚ, ᱪᱩᱨᱜᱤᱱ ᱠᱚ, ᱪᱤᱞᱤ ᱵᱷᱩᱛ ᱠᱚ, ᱦᱟᱱᱟ ᱫᱚ ᱯᱩᱴᱤᱭᱟᱹ ᱪᱟᱸᱜᱟ ᱦᱚᱨ ᱨᱮᱠᱚ ᱚᱰᱚᱠ ᱜᱤᱰᱤ ᱠᱟᱠᱚᱣᱟ᱾ ᱡᱟᱦᱟᱸ ᱠᱷᱟᱨᱟᱯ ᱵᱚᱸᱜᱟ ᱠᱚ ᱚᱰᱚᱠ ᱜᱤᱰᱤ ᱠᱟᱠᱚᱣᱟ᱾ ᱡᱟᱦᱟᱸ ᱵᱮᱥᱟᱜ ᱵᱚᱸᱜᱟ ᱵᱩᱨᱩ, ᱥᱟᱹᱜᱩᱱᱟᱜ, ᱱᱟᱯᱟᱭᱟᱜ ᱠᱟᱹᱢᱤ ᱦᱚᱨᱟ ᱫᱚ ᱢᱩᱞᱩᱜ ᱠᱷᱚᱱ ᱠᱩᱱᱟᱹᱢᱤ ᱨᱮ ᱠᱚ ᱠᱟᱹᱢᱤᱭᱟ᱾ ᱢᱮᱱᱠᱷᱟᱱ ᱱᱚᱜᱼᱚᱭ ᱵᱟᱦᱟ ᱵᱚᱸᱜᱟ ᱪᱮᱫ ᱟᱨ ᱢᱟᱜᱽ ᱵᱚᱸᱜᱟ ᱠᱚ ᱛᱤᱱᱟᱹᱜ ᱜᱟᱱ ᱵᱚᱸᱜᱟ ᱛᱟᱵᱚ ᱢᱩᱞᱩᱜ 5 ᱢᱟᱦᱟ ᱪᱮᱫᱟᱜ ᱠᱚ ᱱᱮᱰᱟ ᱠᱮᱜᱼᱟ? ᱪᱮᱫᱟᱜ ᱠᱚ ᱱᱮᱰᱟ ᱠᱮᱜᱼᱟ ᱯᱮ ᱵᱟᱲᱟᱭᱟ? ᱢᱤᱫ ᱫᱤᱱ ᱛᱮᱵᱚ ᱯᱟᱨᱟᱵᱚᱜ ᱢᱟ ᱢᱮᱱᱛᱮ᱾ ᱪᱮᱫ ᱠᱷᱟᱹᱛᱤᱨ? ᱵᱷᱟᱨᱚᱛ ᱡᱟᱠᱟᱛ ᱨᱤᱱ ᱥᱟᱱᱛᱟᱲ ᱢᱤᱫ ᱫᱤᱱ ᱛᱮᱵᱚ ᱯᱟᱨᱟᱵᱚᱜ ᱢᱟ ᱢᱮᱱᱛᱮ᱾ ᱥᱮᱨᱣᱟᱭ ᱞᱟᱹᱭᱮᱜᱼᱟ, ᱚᱠᱟ ᱵᱚᱸᱜᱟᱜᱼᱟ, ᱚᱱᱟ ᱪᱟᱸᱫᱚᱭ ᱢᱩᱞᱩᱜ ᱞᱮᱱ ᱮᱱᱟᱝ ᱱᱮᱰᱟ ᱜᱟᱱᱚᱜᱼᱟ, ᱵᱚᱸᱜᱟ ᱜᱟᱱᱚᱜᱼᱟ, ᱮᱱᱮᱡ ᱥᱮᱨᱮᱧ ᱜᱟᱱᱚᱜᱼᱟ᱾ ᱮᱴᱟᱜ ᱪᱟᱸᱫᱚ ᱨᱮᱫᱚ ᱚᱱᱟ ᱵᱟᱭ ᱜᱟᱱᱚᱜᱼᱟ᱾ ᱢᱮᱱᱫᱚ ᱛᱮᱦᱮᱧ ᱥᱚᱦᱨᱟᱭ ᱜᱟᱱᱚᱜᱼᱟ? ᱟᱨ ᱵᱟᱠᱷᱟᱱ ᱦᱟᱱᱟ, ᱪᱮᱫ ᱤᱧ ᱢᱮᱱᱟ, ᱟᱥᱟᱲ ᱵᱚᱸᱜᱟ ᱨᱮ ᱵᱟᱦᱟ ᱵᱚᱸᱜᱟ ᱜᱟᱱᱚᱜᱼᱟ? ᱪᱮᱫᱟᱜ ᱵᱟᱭ ᱜᱟᱱᱚᱜᱼᱟ? ᱚᱱᱟ ᱥᱟᱪᱟᱨᱦᱮᱫ ᱵᱟᱢ ᱧᱟᱢᱟ᱾ ᱚᱱᱟ ᱥᱟᱪᱟᱨᱦᱮᱫ ᱵᱚᱸᱜᱟ ᱦᱚᱲ ᱠᱟᱱᱟ ᱛᱚᱵᱚ, ᱩᱱ ᱡᱚᱦᱚᱜ ᱫᱚ ᱥᱟᱨᱡᱚᱢ ᱢᱟᱛᱠᱚᱢ ᱫᱚ ᱵᱟᱢ ᱧᱟᱢᱟ᱾ ᱚᱱᱟᱛᱮ ᱚᱱᱟ ᱪᱟᱸᱫᱚᱭ ᱵᱚᱞᱚ ᱞᱮᱱ ᱮᱱᱟᱝ ᱱᱮᱸᱰᱟᱭᱟᱠᱚ, ᱵᱚᱸᱜᱟᱭᱟᱠᱚ ᱟᱨ ᱮᱱᱮᱡ ᱥᱮᱨᱮᱧ᱾ ᱢᱮᱱᱫᱚ ᱚᱠᱟ ᱦᱤᱞᱳᱜ ᱮ ᱢᱩᱞᱩᱜ ᱮᱱᱟ, ᱤᱱᱟᱹ ᱦᱤᱞᱳᱜ ᱫᱚ ᱟᱹᱛᱩ ᱟᱠᱷᱲᱟ ᱨᱮᱠᱚ ᱫᱩᱲᱩᱵ ᱮᱱᱟ ᱢᱚᱬᱮ ᱦᱚᱲ, ᱱᱮᱸᱰᱟ ᱠᱮᱜᱼᱟ ᱠᱚ᱾ ᱫᱚᱥᱟᱨ ᱦᱤᱞᱳᱜ ᱫᱚ ᱜᱚᱰᱮᱛ ᱪᱮᱫ ᱮ ᱪᱮᱠᱟ ᱠᱮᱜᱼᱟ? ᱪᱩᱨᱩᱡ ᱪᱟᱣᱞᱮ ᱛᱟᱵᱚᱭ ᱩᱴᱷᱟᱹᱣ ᱠᱮᱜᱼᱟ᱾ ᱛᱤᱱᱟᱹᱜ ᱦᱩᱭᱱᱟ? ᱵᱟᱨᱥᱤᱧ᱾ ᱚᱱᱟ ᱡᱚᱠᱷᱚᱱ ᱦᱟᱺᱰᱤᱢ ᱦᱟᱹᱨᱟ, ᱛᱤᱱᱟᱹᱜ ᱫᱤᱱ ᱨᱮ ᱤᱥᱤᱱᱚᱜᱼᱟ? 3 ᱢᱟᱦᱟ ᱛᱮ᱾ ᱮᱱᱠᱷᱟᱱ ᱛᱤᱱᱟᱹᱜ ᱫᱤᱱ ᱦᱩᱭᱱᱟ? 5 ᱢᱟᱦᱟ ᱦᱩᱭᱱᱟ᱾ ᱴᱷᱤᱠ ᱚᱱᱠᱟ ᱜᱮ ᱟᱭᱳ ᱦᱚᱲ ᱠᱚᱦᱚᱸ ᱢᱤᱫ ᱫᱤᱱ ᱫᱚᱠᱚ ᱜᱮᱡ ᱜᱩᱨᱤᱡᱚᱜᱼᱟ, ᱟᱨ ᱢᱤᱫ ᱫᱤᱱ ᱫᱚᱠᱚ ᱛᱤᱠᱤ ᱥᱚᱵᱚᱫᱚᱜᱼᱟ᱾ ᱛᱤᱠᱤ ᱵᱟᱨᱥᱤᱧ ᱦᱩᱭᱱᱟ, ᱛᱤᱠᱤ ᱥᱚᱵᱚᱫ ᱠᱟᱛᱮ ᱡᱟᱦᱟᱸ ᱦᱟᱺᱰᱤ ᱠᱚ ᱦᱟᱹᱨᱟ, ᱚᱱᱟ ᱫᱚ 3 ᱢᱟᱦᱟ ᱛᱮ ᱤᱥᱤᱱᱚᱜᱼᱟ᱾ ᱚᱱᱟᱛᱮ 5 ᱢᱟᱦᱟ ᱫᱚᱨᱠᱟᱨ᱾ ᱟᱨ ᱚᱱᱟ 5 ᱢᱟᱦᱟ ᱠᱷᱟᱹᱛᱤᱨ ᱛᱮᱜᱮ ᱱᱚᱣᱟ ᱠᱷᱚᱱ ᱩᱥᱟᱹᱨᱟ ᱫᱚ ᱵᱟᱭ ᱜᱟᱱᱚᱜᱼᱟ᱾ ᱪᱮᱠᱟᱛᱮ? ᱩᱥᱟᱹᱨᱟᱭ ᱠᱷᱟᱱ ᱫᱚᱢ ᱮᱴᱟᱜ ᱪᱟᱸᱫᱚ ᱨᱮᱢ ᱱᱮᱰᱟᱭᱟ, ᱟᱨᱮᱢ ᱛᱟᱭᱚᱢᱚᱜ ᱠᱷᱟᱱ ᱦᱚᱲ ᱠᱷᱚᱱᱮᱢ ᱛᱟᱭᱚᱢᱚᱜᱼᱟ᱾ ᱚᱱᱟᱛᱮ ᱚᱱᱮ ᱡᱟᱦᱟᱸ ᱵᱮᱛᱠᱩᱸᱫᱽᱨᱤ ᱰᱟᱹᱦᱤ ᱨᱮᱠᱚ ᱱᱮᱰᱟ ᱠᱮᱫ ᱫᱚ, ᱵᱷᱟᱨᱚᱛ ᱡᱟᱠᱟᱛ ᱨᱤᱱ ᱥᱟᱱᱛᱟᱲ ᱡᱮᱢᱚᱱ ᱩᱥᱟᱹᱨᱟ ᱥᱟᱺᱦᱤᱡ ᱛᱮ, ᱞᱚᱜᱚᱱ ᱥᱟᱺᱦᱤᱡ ᱛᱮ, ᱱᱟᱯᱟᱭ ᱥᱟᱺᱦᱤᱡ ᱛᱮ ᱢᱤᱫ ᱫᱤᱱ ᱛᱮᱠᱚ ᱯᱟᱨᱟᱵᱚᱜ ᱢᱟ ᱢᱮᱱᱛᱮ ᱯᱩᱞᱩᱜ 5 ᱢᱟᱦᱟ ᱠᱚ ᱱᱮᱰᱟ ᱠᱮᱜᱼᱟ᱾ ᱤᱠᱷᱟᱹᱱ ᱚᱱᱮ ᱡᱟᱦᱟᱸ 1977 ᱨᱮᱠᱚ ᱱᱮᱰᱟ ᱦᱚᱴᱚ ᱠᱟᱫ ᱫᱚ, ᱚᱱᱟ ᱫᱚ ᱚᱱᱟ ᱯᱩᱛᱷᱤ ᱯᱟᱛᱷᱟᱢ ᱠᱚᱨᱮ ᱜᱮ ᱪᱷᱟᱯᱟ ᱠᱟᱛᱮ ᱚᱠᱟ ᱠᱚᱨᱮ ᱟᱥᱮᱠᱟ ᱚᱯᱷᱤᱥ ᱠᱚᱨᱮ, ᱪᱟᱸᱜᱟ ᱥᱮᱢᱞᱮᱫ ᱠᱚᱨᱮ ᱛᱟᱦᱮᱸᱭᱮᱱᱟ᱾ ᱢᱮᱱᱠᱷᱟᱱ ᱱᱚᱜᱼᱚᱭ ᱡᱟᱦᱟᱸ ᱟᱵᱚᱨᱮᱱ ᱯᱩᱨᱩᱫᱷᱩᱞ ᱢᱟᱹᱡᱷᱤ ᱠᱚ ᱪᱮ ᱞᱟᱥᱮᱨ ᱦᱟᱛᱟᱝ ᱜᱚᱢᱠᱮ ᱠᱚᱠᱚ ᱛᱟᱦᱮᱸᱭᱮᱱ ᱫᱚ, ᱱᱩᱠᱩ ᱴᱷᱮᱱ ᱫᱚ ᱚᱱᱟ ᱴᱷᱟᱹᱣᱠᱟᱹ ᱥᱟᱺᱦᱤᱡ, ᱯᱩᱥᱴᱟᱹᱣ ᱥᱟᱺᱦᱤᱡ ᱫᱚ ᱵᱟᱭ ᱥᱮᱴᱮᱨ ᱞᱮᱱᱟ᱾ ᱟᱸᱡᱚᱢ ᱠᱮᱜᱼᱟ ᱠᱚ ᱦᱩᱲ ᱦᱟᱵᱮ ᱦᱚᱸ ᱢᱩᱞᱩᱜ 5 ᱢᱟᱦᱟ ᱵᱚ ᱵᱟᱦᱟᱜᱼᱟ ᱢᱮᱱᱛᱮ, ᱴᱷᱟᱹᱣᱠᱟᱹ ᱥᱟᱺᱦᱤᱡ ᱱᱚᱜᱼᱚᱭ ᱛᱮᱦᱮᱧ ᱡᱟᱦᱟᱸ ᱞᱮᱠᱟ ᱵᱚ ᱪᱟᱨᱪᱟ ᱠᱟᱱᱟ, ᱱᱚᱝᱠᱟ ᱫᱚ ᱵᱟᱭ ᱥᱮᱴᱮᱨ ᱞᱮᱱᱟ᱾ ᱵᱩᱡᱷᱟᱹᱣ ᱠᱮᱜᱼᱟ ᱵᱚ ᱢᱩᱞᱩᱜ 5 ᱢᱟᱦᱟ ᱪᱮᱫ ᱠᱷᱟᱹᱛᱤᱨ ᱵᱚ ᱵᱟᱦᱟᱭᱮᱱᱟ? ᱚᱸᱰᱮ ᱡᱟᱦᱟᱸᱧ ᱢᱮᱱ ᱠᱮᱫ ᱫᱚ, ᱩᱱ ᱡᱚᱦᱚᱜ ᱫᱚ ᱢᱩᱞᱩᱜ 5 ᱢᱟᱦᱟ ᱨᱮᱫᱚ ᱚᱱᱟ ᱡᱚᱛᱚ ᱵᱟᱦᱟ ᱜᱮ ᱢᱚᱦᱮ ᱠᱟᱛᱮ ᱵᱟ ᱵᱟᱦᱟ ᱠᱟᱛᱮ ᱪᱚᱴ ᱨᱮ ᱛᱟᱦᱮᱸ ᱠᱚᱜᱼᱟ᱾ ᱢᱟᱛᱠᱚᱢ ᱦᱚᱸ ᱦᱩᱭᱮᱱ, ᱥᱟᱨᱡᱚᱢ ᱦᱚᱸ ᱦᱩᱭᱮᱱ, ᱜᱮᱞᱮ ᱨᱮᱜᱮ ᱛᱟᱦᱮᱸ ᱠᱚᱜᱼᱟ᱾ ᱚᱱᱟ ᱦᱩᱭᱩᱜ ᱠᱟᱱᱟ ᱥᱟᱹᱨᱭᱟᱹᱲ᱾ ᱟᱨ ᱚᱱᱟᱜᱮ ᱟᱵᱚ ᱵᱚ ᱵᱟᱦᱟᱭᱟ᱾ ᱚᱸᱰᱮ ᱠᱷᱚᱱ ᱢᱟᱜ ᱟᱹᱜᱩ ᱠᱟᱛᱮ ᱪᱮᱫ ᱨᱮᱵᱚ ᱟᱛᱟᱝᱟ? ᱫᱟᱹᱣᱲᱟᱹ ᱨᱮ ᱟᱹᱜᱩ ᱠᱟᱛᱮ ᱠᱚ ᱫᱚᱦᱚᱭᱟ᱾ ᱚᱱᱮ ᱡᱟᱦᱟᱸ ᱡᱟᱦᱮᱨ ᱟᱭᱟᱜ ᱫᱟᱹᱣᱲᱟᱹ, ᱚᱸᱰᱮ ᱠᱚ ᱫᱚᱦᱚᱭᱟ, ᱚᱛ ᱨᱮᱫᱚ ᱵᱟᱝ᱾ ᱟᱫᱚ ᱱᱚᱜᱼᱚ ᱱᱚᱣᱟ ᱠᱚ ᱚᱠᱟᱨᱮ ᱪᱚ ᱚᱠᱟᱨᱮ ᱟᱵᱚ ᱵᱟᱵᱚ ᱵᱩᱡᱷᱟᱹᱣ ᱴᱷᱤᱠ ᱫᱟᱲᱮ ᱟᱠᱟᱣᱫᱟ᱾ ᱪᱮᱫ ᱵᱚ ᱪᱮᱠᱟ ᱠᱮᱜᱼᱟ ᱟᱵᱚ ᱫᱚ? ᱚᱸᱰᱮ ᱧᱩᱨᱟᱜ ᱵᱟᱦᱟ ᱵᱚ ᱵᱚᱸᱜᱟᱭᱮᱫ ᱞᱮᱠᱟ᱾ ᱧᱩᱨᱟᱜ ᱵᱟᱦᱟ ᱢᱮᱱᱠᱷᱟᱱ ᱫᱚ ᱟᱯᱮ ᱱᱟᱦᱟᱜ ᱚᱱᱟ ᱵᱟᱯᱮ ᱨᱮᱵᱮᱱᱟ᱾ ᱪᱮᱠᱟᱛᱮ? ᱧᱩᱨᱟᱜ ᱢᱟ ᱵᱟᱯᱮ ᱵᱚᱸᱜᱟᱭᱮᱫᱼᱟ, ᱵᱟᱯᱮ ᱨᱮᱵᱮᱱᱟ᱾ ᱤᱠᱷᱟᱹᱱ ᱤᱧ ᱟᱯᱮᱧ ᱵᱩᱡᱷᱟᱹᱣ ᱟᱯᱮᱭᱟ ᱪᱮᱫ ᱧᱩᱨᱟᱜ ᱫᱚ᱾ ᱚᱱᱮ ᱡᱟᱦᱟᱸ ᱥᱟᱨᱡᱚᱢ ᱵᱟᱦᱟ ᱪᱮ ᱵᱟᱠᱷᱟᱱ ᱢᱟᱛᱠᱚᱢ ᱠᱚ ᱧᱩᱨᱮᱱ ᱫᱚ, ᱚᱠᱟᱨᱮ ᱧᱩᱨᱮᱱᱟ? ᱚᱠᱟ ᱫᱚ ᱚᱛ ᱨᱮ ᱧᱩᱨᱮᱱᱟ, ᱚᱠᱟ ᱫᱚ ᱜᱟᱰᱟ ᱨᱮ ᱧᱩᱨᱮᱱᱟ, ᱚᱠᱟ ᱫᱚ ᱟᱦᱟᱨ ᱨᱮ ᱧᱩᱨᱮᱱᱟ᱾ ᱚᱱᱟ ᱢᱟ ᱦᱚᱭ ᱛᱮ ᱛᱚ, ᱠᱷᱟᱹᱞᱤ ᱫᱟᱜ ᱥᱩᱢᱩᱝ ᱢᱟ ᱵᱟᱝ᱾ ᱚᱱᱮ ᱡᱚ ᱱᱟᱭᱠᱮ ᱚᱸᱰᱮ ᱩᱢᱮᱱ ᱫᱚᱭ, ᱚᱱᱮ ᱡᱚ ᱚᱸᱰᱮ ᱟᱵᱚ ᱵᱚ ᱩᱢᱮᱱ, ᱡᱚᱢ ᱠᱮᱫ, ᱧᱩ ᱠᱮᱫ ᱫᱚ, ᱟᱵᱚ ᱫᱚ ᱥᱚ ᱥᱤᱬᱤᱡ ᱮᱱᱟ ᱪᱮ ᱵᱟᱝᱟ ᱞᱟᱹᱭ ᱯᱮ? ᱚᱱᱟ ᱫᱟᱜ ᱜᱮᱛᱚ ᱵᱚ ᱧᱩ ᱠᱮᱜᱼᱟ ᱯᱟᱹᱦᱤᱞ᱾ ᱱᱮᱛᱟᱨ ᱜᱮᱥᱮ ᱴᱮᱠᱚᱡ ᱠᱚ, ᱯᱟᱭᱤᱯ ᱫᱟᱜ ᱠᱚ, ᱥᱮᱫᱟᱭ ᱫᱚ ᱚᱱᱟ ᱫᱚ ᱵᱟᱭ ᱛᱟᱦᱮᱸᱭᱟ᱾ ᱡᱚᱛᱚ ᱫᱚ ᱜᱟᱰᱟ ᱢᱩᱰᱩ ᱫᱟᱜ ᱜᱮ ᱛᱟᱦᱮᱸᱭᱟ, ᱡᱷᱟᱨᱱᱟ ᱫᱟᱜ ᱜᱮ ᱛᱟᱦᱮᱸᱭᱟ᱾ ᱚᱠᱟᱨᱮ ᱧᱩᱨᱮᱱᱟ ᱚᱱᱟ ᱫᱚ? ᱟᱨ ᱢᱟᱛᱠᱚᱢ ᱫᱚ ᱚᱠᱟᱨᱮ ᱛᱟᱦᱮᱱᱟ? ᱵᱩᱨᱩ ᱨᱮᱜᱮ ᱛᱚ, ᱥᱟᱨᱡᱚᱢ ᱦᱚᱸ ᱵᱩᱨᱩ ᱨᱮᱜᱮ ᱛᱟᱦᱮᱱᱟ᱾ ᱮᱱᱠᱷᱟᱱ ᱟᱢ ᱚᱱᱮ ᱡᱟᱦᱟᱸᱢ ᱥᱚ ᱥᱤᱬᱤᱡ ᱮᱱ ᱫᱚ, ᱚᱱᱮ ᱡᱟᱦᱟᱸᱢ ᱡᱚᱢ ᱧᱩ ᱠᱮᱫ ᱫᱚ, ᱚᱱᱟ ᱫᱚ ᱧᱩᱨᱟᱜ ᱮᱢ ᱵᱚᱸᱜᱟ ᱠᱮᱫ ᱠᱷᱚᱱ ᱟᱨᱦᱚᱸ ᱜᱮ ᱦᱤᱱ ᱜᱮ ᱛᱟᱦᱮᱱᱟ᱾ ᱱᱚᱣᱟ ᱵᱩᱡᱷᱟᱹᱜ ᱞᱟᱹᱠᱛᱤ ᱠᱟᱱᱟ ᱛᱮᱦᱮᱧ ᱢᱟᱹᱡᱷᱤ ᱠᱚ᱾ ᱡᱟᱦᱟᱸᱭ ᱠᱚᱠᱚ ᱚᱞ ᱯᱟᱲᱦᱟᱣ ᱟᱠᱟᱱᱟ, ᱩᱱᱠᱩᱣᱟᱜ ᱠᱟᱛᱷᱟ ᱛᱟᱭᱚᱢ ᱛᱮ ᱱᱟᱦᱟᱜ ᱤᱧ ᱞᱟᱹᱭᱟ, ᱩᱱᱠᱩ ᱪᱮᱫ ᱠᱚ ᱵᱩᱡᱷᱟᱹᱣ ᱟᱠᱟᱱᱟ᱾ ᱡᱚᱠᱷᱚᱱ ᱟᱵᱚ ᱢᱟᱹᱡᱷᱤ ᱠᱚᱵᱚ ᱫᱩᱲᱩᱵ ᱟᱠᱟᱱᱟ ᱟᱹᱛᱩ ᱫᱤᱥᱚᱢ ᱨᱤᱱ, ᱟᱵᱚ ᱛᱮᱸᱜᱮᱱ ᱠᱟᱛᱮ ᱟᱹᱛᱩ ᱫᱤᱥᱚᱢ ᱡᱟᱦᱮᱨ ᱵᱚ ᱵᱮᱱᱟᱣ ᱟᱠᱟᱫᱼᱟ, ᱡᱟᱦᱮᱨ ᱵᱚᱸᱜᱟ ᱵᱩᱨᱩ ᱠᱚᱣᱟᱜ ᱢᱟᱱᱚᱛ ᱢᱮᱱᱟᱜᱼᱟ, ᱮᱱᱠᱷᱟᱱ ᱩᱱᱠᱩ ᱢᱟᱲᱟᱝ ᱢᱟᱱᱟᱣ ᱠᱟᱛᱮ, ᱩᱱᱠᱩ ᱢᱟᱲᱟᱝ ᱯᱮᱨᱮᱡ ᱩᱢᱟᱹᱲ ᱠᱟᱛᱮ ᱟᱵᱚ ᱱᱚᱣᱟ ᱠᱚᱵᱚ ᱠᱟᱹᱢᱤ ᱢᱟ᱾ ᱚᱱᱟ ᱠᱷᱟᱹᱛᱤᱨ ᱛᱮᱜᱮ ᱚᱸᱰᱮ ᱵᱮᱛᱠᱩᱸᱫᱽᱨᱤ ᱰᱟᱹᱦᱤ ᱨᱮᱫᱚ ᱢᱩᱞᱩᱜ 5 ᱢᱟᱦᱟ ᱫᱚᱠᱚ ᱱᱮᱰᱟ ᱞᱟᱜᱼᱟ, ᱟᱨ ᱮᱴᱟᱜᱟᱜ ᱠᱷᱟᱹᱛᱤᱨ ᱫᱚ ᱵᱟᱝ ᱜᱮ᱾ ᱤᱠᱷᱟᱹᱱ ᱛᱮᱦᱮᱧ ᱟᱵᱚ ᱡᱚᱠᱷᱚᱱ ᱵᱟᱵᱚ ᱵᱩᱡᱷᱟᱹᱣ ᱫᱟᱲᱮ ᱟᱠᱟᱫᱼᱟ, ᱱᱚᱣᱟ ᱯᱷᱟᱹᱜᱩᱱ ᱵᱚᱸᱜᱟ ᱢᱟ ᱪᱮᱫ, ᱪᱟᱹᱛ ᱵᱚᱸᱜᱟ ᱦᱟᱸᱜ ᱵᱚ ᱵᱚᱸᱜᱟᱜᱼᱟ᱾ ᱮᱲᱮ ᱠᱟᱛᱷᱟᱧ ᱢᱮᱱᱮᱫᱼᱟ ᱯᱟᱪᱷᱮ? ᱪᱮᱫᱟᱜ ᱛᱮᱦᱮᱧ ᱪᱟᱹᱛ ᱵᱚᱸᱜᱟ ᱵᱚ ᱵᱚᱸᱜᱟᱜ ᱠᱟᱱᱟ? ᱠᱟᱛᱷᱟ ᱫᱚ ᱦᱩᱭᱩᱜ ᱠᱟᱱᱟ, ᱱᱚᱜᱼᱚ ᱱᱚᱝᱠᱟ ᱵᱟᱵᱚ ᱫᱩᱲᱩᱵ ᱟᱠᱟᱱᱟ, ᱵᱟᱵᱚ ᱪᱟᱨᱪᱟ ᱟᱠᱟᱜᱼᱟ᱾ ᱱᱚᱣᱟ ᱫᱚ ᱛᱮᱦᱮᱧ ᱫᱚ ᱟᱯᱟᱱ ᱟᱹᱯᱤᱱ ᱟᱹᱛᱩ ᱠᱷᱚᱱ ᱢᱟᱹᱡᱷᱤ ᱠᱚ ᱪᱮ ᱯᱩᱨᱩᱫᱷᱩᱞ ᱠᱚ ᱦᱮᱡ ᱠᱟᱛᱮ ᱵᱚ ᱜᱟᱞᱢᱟᱨᱟᱜ ᱠᱟᱱᱟ᱾ ᱤᱠᱷᱟᱹᱱ ᱱᱚᱜᱼᱚ ᱱᱚᱣᱟ ᱠᱟᱛᱷᱟ ᱜᱮ ᱟᱨᱦᱚᱸ ᱟᱹᱛᱩ ᱟᱠᱷᱲᱟ ᱨᱮ ᱫᱩᱲᱩᱵ ᱠᱟᱛᱮ ᱜᱟᱞᱢᱟᱨᱟᱜ ᱢᱮᱱᱟᱜᱼᱟ᱾ ᱮᱱᱠᱷᱟᱱ ᱪᱮᱫ ᱪᱤᱠᱟᱹᱜᱼᱟ? ᱱᱚᱜᱼᱚᱭ ᱡᱟᱦᱟᱸ ᱵᱚ ᱟᱸᱡᱚᱢ ᱤᱫᱤ ᱠᱟᱜ ᱫᱚ, ᱚᱸᱰᱮ ᱟᱨ ᱠᱟᱹᱴᱤᱡ ᱵᱤᱥᱛᱟᱨ ᱛᱮ ᱡᱚᱛᱚ ᱦᱚᱲ ᱵᱚ ᱵᱩᱡᱷᱟᱹᱜᱼᱟ᱾ ᱟᱨ ᱚᱱᱟ ᱢᱤᱫᱩᱜ ᱞᱟᱹᱜᱤᱫ ᱛᱮ ᱵᱟ ᱟᱹᱨᱩ ᱯᱷᱮᱨᱟᱣ ᱞᱟᱹᱜᱤᱫ ᱛᱮᱠᱷᱟᱱ ᱫᱚ ᱟᱹᱛᱩ ᱟᱠᱷᱲᱟ ᱨᱮ ᱟᱹᱰᱤ ᱡᱟᱹᱨᱩᱲ ᱜᱟᱞᱢᱟᱨᱟᱣ᱾ ᱵᱩᱡᱷᱟᱹᱣᱮᱫᱼᱟ ᱪᱮ ᱵᱟᱝᱟ? ᱟᱨ ᱵᱟᱝᱠᱷᱟᱱ ᱱᱚᱰᱮ ᱠᱷᱚᱱ ᱡᱟᱦᱟᱸᱭ ᱵᱟᱨ ᱯᱮ ᱦᱚᱲ ᱟᱸᱡᱚᱢ ᱠᱟᱛᱮ ᱯᱮ ᱪᱟᱞᱟᱣ ᱠᱚᱜᱼᱟ ᱪᱮ, ᱟᱹᱛᱩ ᱨᱮᱠᱚ ᱫᱷᱩᱯ ᱯᱮᱭᱟ, ᱥᱟᱱᱛᱟᱲ ᱠᱟᱛᱷᱟ ᱛᱮᱫᱚ ᱚᱱᱟ᱾ ᱟᱯᱮ ᱜᱮ ᱩᱱᱟᱹᱜ ᱯᱮ ᱵᱟᱲᱟᱭᱟ? ᱟᱞᱮ ᱥᱮᱫᱟᱭ ᱠᱷᱚᱱ ᱞᱮ ᱵᱚᱸᱜᱟ ᱟᱹᱜᱩ ᱟᱠᱟᱫᱼᱟ, ᱱᱟᱯᱟᱭ ᱨᱮᱜᱮ ᱛᱚ ᱢᱮᱱᱟᱜ ᱞᱮᱭᱟ᱾ ᱟᱫᱚ ᱚᱱᱮ ᱡᱮ ᱱᱟᱯᱟᱭ ᱨᱮ ᱢᱮᱱᱟᱜ ᱢᱮ ᱢᱮᱱᱮᱫ ᱫᱚ, ᱟᱢ ᱛᱮᱜᱮ ᱥᱮᱢ ᱢᱮᱱᱮᱜᱼᱟ ᱱᱟᱯᱟᱭ ᱨᱮ, ᱮᱴᱟᱜ ᱡᱟᱹᱛ ᱠᱷᱚᱱ ᱫᱚ ᱟᱢ ᱫᱚ ᱛᱟᱭᱚᱢ ᱨᱮᱜᱮ ᱢᱮᱱᱟᱢᱟ᱾ ᱪᱮᱫ ᱨᱮᱦᱚᱸ, ᱡᱚᱢᱟᱜ ᱧᱩᱣᱟᱜ ᱨᱮᱦᱚᱸ ᱨᱟᱹᱥ ᱵᱟᱹᱱᱩᱜ, ᱡᱤᱣᱤ ᱦᱚᱲᱢᱚ ᱨᱮᱦᱚᱸ ᱥᱩᱠ ᱵᱟᱹᱱᱩᱜ᱾ ᱡᱟᱦᱟᱸ ᱛᱤᱱᱟᱹᱜ ᱮᱢ ᱪᱟᱹᱠᱨᱤ ᱨᱮᱦᱚᱸ ᱯᱟᱠᱟ ᱚᱲᱟᱜ ᱜᱮ ᱵᱟᱢ ᱵᱮᱱᱟᱣ ᱫᱟᱲᱮᱭᱟᱜᱼᱟ᱾ ᱡᱟᱦᱟᱸ ᱛᱤᱱᱟᱹᱜ ᱱᱟᱞᱦᱟ ᱠᱟᱛᱮᱢ ᱟᱹᱜᱩᱭ ᱨᱮᱦᱚᱸ, ᱩᱱᱠᱩ ᱫᱤᱠᱩ ᱯᱩᱥᱤ ᱵᱟᱠᱚ ᱠᱷᱟᱴᱟᱜᱼᱟ᱾ ᱩᱱᱟᱹᱜ ᱠᱚ ᱠᱷᱟᱴᱟᱜᱼᱟ ᱮᱨᱟ ᱩᱨᱩ ᱛᱟᱠᱚ? ᱵᱟᱠᱚ ᱠᱷᱟᱴᱟᱜᱼᱟ᱾ ᱮᱱ ᱨᱮᱦᱚᱸ ᱩᱱᱠᱩ ᱫᱤᱠᱩ ᱯᱩᱥᱤ ᱫᱤᱱ ᱜᱮ ᱦᱟᱹᱥᱤ ᱠᱩᱥᱤ, ᱪᱮ ᱵᱟᱝ ᱜᱮ? ᱟᱨ ᱟᱵᱚ ᱟᱹᱫᱤᱵᱟᱹᱥᱤ ᱮᱨᱟ ᱩᱨᱩ ᱞᱩᱴᱩ ᱯᱩᱸᱰᱩ ᱫᱤᱱ ᱜᱮᱵᱚ ᱠᱷᱟᱴᱟᱜ, ᱥᱤᱛᱩᱝ ᱨᱮᱵᱚ ᱴᱟᱴᱟᱜ, ᱮᱱ ᱨᱮᱦᱚᱸ ᱡᱚᱡᱚᱢ ᱵᱤᱫᱟᱹᱞ ᱚᱠᱚᱭ ᱦᱚᱸ ᱵᱟᱵᱚ ᱥᱟᱴᱟᱜ᱾ ᱱᱚᱣᱟ ᱠᱟᱱᱟ ᱟᱵᱚᱣᱟᱜ᱾ ᱱᱚᱜᱼᱚᱭ ᱦᱩᱭᱱᱟ ᱠᱟᱛᱷᱟ᱾ ᱟᱪᱪᱷᱟ, ᱵᱟᱦᱟ ᱵᱚᱸᱜᱟ ᱠᱟᱛᱷᱟ ᱠᱷᱟᱴᱚ ᱧᱚᱜ ᱤᱧ ᱞᱟᱹᱭ ᱠᱮᱜᱼᱟ, ᱯᱟᱞᱮ ᱯᱮ ᱵᱩᱡᱷᱟᱹᱣ ᱠᱮᱫ ᱜᱮᱭᱟ, ᱵᱩᱡᱷᱟᱹᱣᱮᱱ ᱜᱮᱭᱟ᱾ ᱱᱤᱛᱚᱜ ᱵᱚ ᱦᱤᱡᱩᱜᱼᱟ, ᱚᱱᱮ ᱡᱮ ᱵᱟᱝ ᱵᱚ ᱜᱟᱯᱟᱞᱢᱟᱨᱟᱣ ᱞᱮᱱ, ᱵᱟᱝ ᱵᱚ ᱵᱟᱰᱟᱭ ᱞᱮᱫ ᱠᱷᱟᱹᱛᱤᱨ ᱛᱮ ᱚᱱᱠᱟ ᱦᱤᱴᱟᱹᱝ ᱡᱟᱲᱟᱝ ᱵᱚ ᱦᱮᱡ ᱟᱹᱜᱩ ᱟᱠᱟᱱᱟ᱾ ᱛᱮᱦᱮᱧ ᱡᱚᱠᱷᱚᱱ ᱱᱚᱜᱼᱚᱭ ᱵᱚ ᱜᱟᱞᱢᱟᱨᱟᱜ ᱠᱟᱱᱟ, ᱟᱸᱡᱚᱢᱮᱜᱼᱟ ᱵᱚ, ᱵᱩᱡᱷᱟᱹᱜ ᱠᱟᱱᱟ ᱵᱚ, ᱢᱤᱫᱩᱜ ᱞᱟᱹᱜᱤᱫ ᱵᱚ ᱪᱮᱥᱴᱟᱭ ᱢᱟ᱾ ᱪᱤᱠᱟᱹᱛᱮ ᱫᱩᱲᱩᱵ ᱟᱠᱟᱱᱟ ᱵᱚ ᱢᱤᱫ ᱛᱮ, ᱢᱤᱫᱩᱜ ᱞᱟᱹᱜᱤᱫ ᱵᱚ ᱪᱮᱥᱴᱟᱭ ᱢᱟ ᱟᱨ ᱟᱹᱛᱩ ᱫᱤᱥᱚᱢ ᱨᱮ ᱱᱚᱣᱟ ᱠᱟᱛᱷᱟ ᱵᱚ ᱪᱟᱨᱪᱟᱭ ᱢᱟ᱾ ᱟᱹᱛᱩ ᱡᱟᱦᱟᱸ ᱛᱤᱥ ᱜᱮᱯᱮ ᱜᱟᱞᱢᱟᱨᱟᱜ, ᱟᱹᱛᱩ ᱫᱤᱥᱚᱢ ᱨᱮ ᱡᱩᱫᱤ ᱡᱚᱛᱚ ᱦᱚᱲ ᱟᱱᱛᱮ ᱯᱮ ᱜᱟᱞᱢᱟᱨᱟᱜᱼᱟ, ᱮᱱᱠᱷᱟᱱ ᱱᱚᱣᱟ ᱜᱟᱱᱚᱜᱼᱟ᱾ ᱪᱮ ᱵᱟᱭ ᱜᱟᱱᱚᱜᱼᱟ ᱯᱮ ᱢᱮᱱᱮᱜᱼᱟ? ᱩᱫᱟᱦᱚᱨᱚᱱ ᱛᱤᱱᱟᱹᱜ ᱜᱟᱱ ᱩᱱᱩᱫᱩᱜ ᱦᱚᱧ ᱞᱟᱹᱭ ᱟᱯᱮᱭᱟ᱾ ᱤᱧ ᱧᱮᱞ ᱠᱟᱛᱮ ᱜᱮ ᱱᱟᱦᱟᱜ ᱟᱯᱮ ᱴᱷᱤᱠᱟᱹᱭ ᱯᱮ ᱛᱤᱱᱟᱹᱜ ᱩᱢᱮᱨᱟᱱ ᱦᱚᱲ ᱠᱟᱹᱱᱟᱹᱧ᱾ ᱟᱯᱮ ᱠᱷᱚᱱ ᱫᱚᱧ ᱠᱚᱢ ᱜᱮ ᱨᱮᱦᱚᱸ ᱜᱮ ᱞᱟᱹᱭ ᱞᱟᱵᱟᱲ ᱯᱟᱞᱮ 50 ᱵᱚᱨᱥᱚ ᱫᱚᱧ ᱯᱟᱨᱚᱢ ᱟᱠᱟᱜᱼᱟ᱾ ᱡᱟᱦᱟᱸ ᱛᱤᱱ ᱨᱮ 48 ᱵᱚᱨᱥᱚᱧ ᱦᱩᱭ ᱞᱮᱱᱟ, ᱟᱞᱮ ᱟᱹᱛᱩ ᱨᱮ ᱢᱤᱫᱴᱟᱝ ᱱᱚᱝᱠᱟ ᱜᱮ ᱠᱩᱲᱤ ᱠᱚᱲᱟ ᱫᱩᱯᱲᱩᱵ ᱤᱧ ᱫᱚᱦᱚ ᱠᱮᱜᱼᱟ᱾ ᱚᱱᱟ ᱫᱚ 2016-17 ᱠᱚᱨᱮ᱾ ᱟᱹᱛᱩ ᱟᱹᱛᱩ ᱨᱮᱱ ᱠᱩᱲᱤ ᱠᱚᱲᱟ ᱡᱚᱛᱚᱧ ᱫᱩᱲᱩᱵ ᱠᱮᱫ ᱠᱚᱣᱟ, ᱱᱚᱣᱟ ᱠᱟᱛᱷᱟᱧ ᱞᱟᱹᱭᱟᱫ ᱠᱚᱣᱟ, ᱵᱟᱦᱟ ᱫᱚ ᱪᱮᱫ ᱠᱟᱱᱟ ᱢᱮᱱᱛᱮ᱾ ᱤᱧᱤᱧ ᱵᱟᱲᱟᱭᱟ, ᱤᱧ ᱢᱮᱛᱟ ᱠᱚ ᱠᱟᱱᱟ, ᱟᱞᱮ ᱟᱹᱛᱩ ᱪᱮᱫ, ᱟᱞᱮ ᱥᱩᱨ ᱥᱩᱯᱩᱨ ᱟᱹᱛᱩ ᱠᱚᱨᱮ ᱠᱩᱲᱤ ᱫᱚ ᱡᱟᱦᱮᱨ ᱛᱮ ᱵᱟᱠᱚ ᱪᱟᱞᱟᱣ ᱦᱚᱪᱚ ᱟᱠᱚᱣᱟ᱾ ᱮᱲᱮ ᱠᱟᱛᱷᱟᱧ ᱢᱮᱱᱮᱜᱼᱟ ᱯᱟᱪᱷᱮ? ᱦᱳᱭ, ᱱᱚᱣᱟ ᱠᱚᱨᱮ ᱫᱚᱠᱚ ᱪᱟᱞᱟᱜ ᱠᱟᱱ ᱜᱮ ᱪᱚᱝ, ᱟᱞᱮ ᱟᱹᱛᱩ ᱨᱮᱭᱟᱜ ᱠᱟᱛᱷᱟ ᱤᱧ ᱫᱚ ᱞᱟᱹᱭ ᱟᱯᱮ ᱠᱟᱱᱟ᱾ ᱡᱚᱠᱷᱚᱱ ᱱᱚᱣᱟᱧ ᱜᱟᱞᱢᱟᱨᱟᱣ ᱠᱮᱫ ᱠᱚᱣᱟ, ᱟᱨ ᱜᱟᱞᱢᱟᱨᱟᱣ ᱛᱟᱭᱚᱢ ᱤᱧ ᱞᱟᱹᱭᱟᱫ ᱠᱚᱣᱟ, ᱵᱟᱦᱟ ᱫᱚ ᱠᱩᱲᱤᱭᱟᱜ ᱯᱟᱨᱟᱵᱽ ᱠᱟᱱᱟ᱾ ᱚᱠᱚᱭᱟᱜ ᱯᱟᱨᱟᱵᱽ ᱠᱟᱱᱟ? ᱩᱱᱤ ᱜᱮ ᱡᱚᱠᱷᱚᱱ ᱵᱟᱵᱚ ᱪᱟᱞᱟᱣ ᱦᱚᱪᱚᱣᱟᱭ ᱠᱟᱱᱟ, ᱮᱱᱠᱷᱟᱱ ᱫᱚ ᱚᱱᱟ ᱟᱵᱚ ᱫᱚ ᱵᱟᱵᱚ ᱯᱟᱨᱟᱵᱚᱜ ᱠᱟᱱᱟ, ᱢᱮᱛᱟᱣ ᱠᱟᱱᱟ᱾ ᱚᱱᱮ ᱚᱱᱟ ᱡᱚᱠᱷᱚᱱ ᱵᱤᱥᱲᱤ ᱵᱟᱵᱟ, ᱢᱟᱱᱮ ᱟᱹᱰᱤ ᱵᱤᱥᱲᱤᱭᱟᱛᱤᱧ ᱜᱟᱞᱢᱟᱨᱟᱣ ᱠᱮᱫ ᱠᱚᱣᱟ, ᱦᱮᱸ ᱨᱮ ᱢᱮᱱ ᱮᱱᱟ ᱠᱚ, ᱟᱨ ᱠᱩᱲᱤ ᱠᱚᱲᱟ ᱟᱛᱮ ᱤᱱᱟᱹ ᱥᱮᱨᱢᱟ ᱞᱮ ᱪᱟᱞᱟᱣᱮᱱᱟ᱾ ᱤᱱᱟᱹ ᱠᱷᱚᱱ ᱱᱮᱥ, ᱢᱟᱱᱮ ᱱᱮᱛᱟᱨ ᱫᱚ ᱯᱩᱨᱟᱹ ᱠᱩᱲᱤ ᱠᱚᱲᱟ ᱟᱛᱮ ᱡᱟᱦᱮᱨ ᱞᱮ ᱪᱟᱞᱟᱜ ᱠᱟᱱᱟ ᱟᱨ ᱥᱚᱲᱮ ᱞᱮ ᱡᱚᱢᱮᱜᱼᱟ᱾ ᱱᱚᱣᱟ ᱠᱷᱚᱱ ᱢᱟᱨᱟᱝ ᱡᱤᱛᱠᱟᱹᱨ ᱟᱨ ᱪᱮᱫ ᱦᱩᱭ ᱠᱚᱜᱼᱟ? ᱪᱮᱫ ᱞᱮᱠᱟ ᱨᱮ ᱦᱩᱭᱱᱟ? ᱚᱱᱟ ᱟᱹᱛᱩ ᱟᱠᱷᱲᱟ ᱨᱮᱞᱮ ᱜᱟᱞᱢᱟᱨᱟᱣᱮᱱ ᱠᱷᱟᱹᱛᱤᱨ᱾ ᱡᱩᱫᱤ ᱵᱟᱞᱮ ᱜᱟᱞᱢᱟᱨᱟᱣ ᱠᱚᱜᱼᱟ, ᱦᱩᱭ ᱠᱚᱜᱼᱟ? ᱵᱟᱭ ᱦᱩᱭ ᱠᱚᱜᱼᱟ᱾ ᱱᱚᱜᱼᱚ ᱱᱚᱣᱟ ᱵᱟᱲᱟᱭᱚᱜᱼᱟ᱾ ᱛᱮᱬᱩ ᱤᱧ ᱟᱥᱚᱜ ᱟᱹᱧ, ᱱᱚᱣᱟ ᱜᱟᱞᱢᱟᱨᱟᱣ ᱛᱮᱫᱚ ᱱᱟᱦᱟᱜ ᱯᱩᱨᱩᱱ ᱫᱚ ᱵᱟᱝ ᱦᱩᱭᱩᱜᱼᱟ᱾ ᱚᱠᱟ ᱜᱟᱞᱢᱟᱨᱟᱣ ᱯᱩᱨᱩᱱ ᱦᱩᱭᱩᱜᱼᱟ? ᱟᱹᱛᱩ ᱟᱠᱷᱲᱟ ᱨᱮ ᱜᱟᱞᱢᱟᱨᱟᱣ᱾ ᱟᱨ ᱚᱱᱟ ᱜᱟᱞᱢᱟᱨᱟᱣ ᱪᱮᱫ ᱞᱮᱠᱟ ᱦᱩᱭᱩᱜᱼᱟ? ᱠᱩᱲᱤ ᱠᱚᱲᱟ ᱜᱤᱫᱽᱨᱟᱹ ᱯᱤᱫᱽᱨᱟᱹ ᱟᱛᱮ ᱯᱮ ᱜᱟᱞᱢᱟᱨᱟᱜᱼᱟ, ᱡᱚᱛᱚ ᱦᱚᱲ ᱯᱮ ᱵᱩᱡᱷᱟᱹᱜᱼᱟ, ᱛᱟᱯᱚᱨᱮ ᱚᱱᱟ ᱯᱮ ᱠᱟᱹᱢᱤᱭᱟ᱾ ᱟᱨ ᱵᱟᱝ ᱵᱩᱡᱷᱟᱹᱣ ᱠᱟᱛᱮ ᱫᱚ ᱟᱞᱚᱯᱮ ᱠᱟᱹᱢᱤᱭᱟ, ᱵᱟᱠᱷᱟᱱ ᱚᱸᱰᱮ ᱜᱮ ᱦᱟᱲᱟᱜ ᱵᱚᱪᱚᱜ ᱫᱚ ᱢᱮᱱᱟᱜᱼᱟ᱾ ᱵᱩᱡᱷᱟᱹᱣᱮᱫᱼᱟ ᱛᱚ ᱯᱮ? ᱵᱟᱝ ᱵᱩᱡᱷᱟᱹᱣ ᱠᱟᱛᱮ ᱫᱚ ᱟᱞᱚᱯᱮ ᱠᱟᱹᱢᱤᱭᱟ᱾ ᱤᱧ ᱫᱚ ᱵᱟᱹᱧ ᱵᱟᱫᱷᱭᱚᱭᱮᱫ ᱯᱮᱭᱟ ᱠᱟᱹᱢᱤ ᱯᱮ ᱢᱮᱱᱛᱮ ᱫᱚ᱾ ᱚᱸᱰᱮ ᱵᱩᱡᱷᱟᱹᱜ ᱞᱟᱹᱜᱤᱫ ᱯᱮ ᱪᱮᱥᱴᱟᱭᱟ, ᱟᱨ ᱵᱩᱡᱷᱟᱹᱣ ᱠᱟᱛᱮ ᱡᱚᱛᱚ ᱦᱚᱲ᱾ ᱛᱮᱦᱮᱧ ᱵᱟᱦᱟ, ᱡᱚᱠᱷᱚᱱ ᱮᱴᱟᱜᱟᱜ ᱫᱚ ᱵᱟᱹᱧ ᱪᱟᱨᱪᱟ ᱦᱟᱸᱜ, ᱡᱮᱦᱮᱛᱩ ᱵᱟᱦᱟ ᱠᱟᱛᱷᱟ ᱵᱚ ᱮᱦᱚᱵ ᱟᱠᱟᱫ, ᱱᱚᱣᱟ ᱠᱟᱹᱴᱤᱡ ᱤᱧ ᱪᱟᱨᱪᱟᱭᱟ᱾ ᱡᱮᱦᱮᱛᱩ ᱟᱭᱳ ᱦᱚᱲ ᱠᱚ, ᱜᱤᱫᱽᱨᱟᱹ ᱠᱚ ᱠᱤᱪᱷᱩ ᱢᱮᱱᱟᱜ ᱠᱚᱣᱟ, ᱵᱟᱦᱟ ᱢᱮᱱᱠᱷᱟᱱ ᱪᱮᱫ ᱵᱚ ᱵᱩᱡᱷᱟᱹᱜᱼᱟ ᱦᱟᱸᱜ? ᱚᱱᱟ ᱪᱮᱫ ᱞᱮᱠᱟ ᱵᱚ ᱵᱟᱦᱟ, ᱚᱱᱟ ᱠᱚᱢᱟᱧ ᱞᱟᱹᱭ ᱠᱮᱜᱼᱟ᱾ ᱵᱟᱦᱟ ᱢᱮᱱᱠᱷᱟᱱ ᱪᱮᱫ ᱵᱚ ᱵᱩᱡᱷᱟᱹᱜᱼᱟ? ᱵᱟᱦᱟ ᱢᱮᱱᱠᱷᱟᱱ ᱟᱹᱰᱤᱜᱟᱱ ᱠᱟᱛᱷᱟ ᱵᱩᱡᱷᱟᱹᱜᱼᱟ᱾ ᱯᱨᱚᱛᱷᱚᱢᱚᱛᱚ ᱵᱚ ᱵᱩᱡᱷᱟᱹᱜᱼᱟ, ᱵᱟᱦᱟ ᱢᱮᱱᱠᱷᱟᱱ ᱫᱚ ᱠᱩᱲᱤ ᱢᱤᱫᱴᱟᱝ ᱮ ᱵᱟᱦᱟ ᱠᱟᱱᱟ᱾ ᱪᱮᱫ ᱞᱮᱠᱟᱨᱮ ᱟᱵᱚ ᱵᱚ ᱚᱱᱟ ᱵᱚ ᱵᱟᱲᱟᱭᱟ? ᱡᱟᱦᱟᱸ ᱛᱤᱨᱮ ᱠᱩᱲᱤ ᱧᱮᱞ ᱠᱚᱵᱚ ᱪᱟᱞᱟᱜ ᱫᱚ, ᱢᱟᱹᱡᱷᱤ ᱚᱲᱟᱜ ᱨᱮᱠᱚ ᱠᱩᱞᱤᱭᱟ, ᱚᱠᱟ ᱱᱟᱹᱢᱤᱛ ᱛᱮ, ᱚᱠᱟ ᱠᱷᱚᱱ ᱚᱠᱟ ᱫᱷᱟᱹᱨᱤᱡ ᱵᱟᱯᱮ ᱵᱟᱲᱦᱟᱣ ᱟᱠᱟᱫ ᱟᱨ ᱚᱠᱟ ᱱᱟᱹᱢᱤᱛ ᱛᱮᱯᱮ ᱦᱮᱡ ᱟᱠᱟᱱᱟ᱾ ᱟᱨ ᱩᱱ ᱡᱚᱦᱚᱜ ᱜᱮᱵᱚ ᱛᱮᱞᱟ ᱪᱮᱫ ᱵᱚ ᱮᱢᱟ? ᱟᱞᱮ ᱢᱟᱹᱡᱷᱤ ᱵᱟᱲᱜᱮ ᱨᱮ ᱵᱟᱦᱟ ᱯᱷᱩᱴᱟᱹᱣ ᱟᱠᱟᱱᱟ, ᱵᱟᱦᱟ ᱪᱤᱭᱟᱹ ᱞᱮ ᱴᱷᱤᱠᱟᱹ ᱠᱮᱫᱮᱭᱟ ᱛᱚ ᱵᱟᱵᱟ᱾ ᱟᱡᱟᱜ ᱦᱚᱲᱢᱚ ᱵᱷᱤᱛᱨᱤ ᱨᱮ ᱡᱟᱦᱟᱸ ᱢᱤᱫᱴᱟᱝ ᱢᱮᱱᱟᱜ ᱫᱚ, ᱚᱱᱟ ᱢᱤᱫᱴᱟᱝ ᱵᱟᱦᱟ ᱠᱟᱱᱟ᱾ ᱟᱨ ᱟᱡ ᱡᱟᱦᱟᱸᱭ ᱦᱚᱨᱚᱜ ᱫᱚ, ᱚᱱᱟ ᱦᱚᱸ ᱵᱟᱦᱟ ᱠᱟᱱᱟ᱾ ᱱᱚᱜᱼᱚ ᱱᱚᱰᱮ ᱜᱮ ᱯᱮᱭᱟ ᱵᱟᱦᱟ᱾ ᱟᱨ ᱩᱱᱤ ᱦᱚᱲ ᱜᱮ ᱟᱡ ᱧᱩᱛᱩᱢ ᱛᱮ ᱵᱟᱦᱟ ᱯᱚᱨᱚᱵᱽ ᱦᱩᱭᱩᱜᱼᱟ, ᱡᱟᱦᱮᱨ ᱛᱮ ᱵᱟᱵᱚ ᱪᱟᱞᱟᱣ ᱦᱚᱪᱚᱣᱟᱜᱼᱟ᱾ ᱦᱩᱭᱩᱜ ᱠᱟᱱᱟ ᱪᱮ ᱵᱟᱝ? ᱱᱚᱣᱟ ᱠᱷᱚᱱ ᱫᱩᱨᱵᱷᱟᱜᱽᱭᱚ ᱟᱨ ᱚᱠᱟ ᱦᱩᱭ ᱫᱟᱲᱮᱭᱟᱜᱼᱟ? ᱱᱚᱣᱟ ᱠᱷᱚᱱ ᱫᱩᱨᱵᱷᱟᱜᱽᱭᱚ ᱚᱠᱟ ᱦᱩᱭ ᱫᱟᱲᱮᱭᱟᱜᱼᱟ᱾ ᱚᱱᱟᱛᱮ ᱤᱧ ᱟᱹᱛᱩ ᱠᱚᱧ ᱪᱟᱞᱟᱜ ᱠᱷᱟᱱ ᱤᱧ ᱢᱮᱛᱟ ᱠᱚᱣᱟ, ᱱᱚᱣᱟ ᱪᱮᱛᱟᱱ ᱨᱮ ᱟᱨ ᱠᱟᱹᱴᱤᱡ ᱜᱟᱞᱢᱟᱨᱟᱜ ᱯᱮ᱾ ᱦᱮᱸ? ᱛᱮᱬᱩ ᱱᱚᱜᱼᱚ ᱱᱚᱣᱟ ᱠᱚ ᱪᱮᱛᱟᱱ ᱨᱮ ᱜᱟᱞᱢᱟᱨᱟᱜ ᱯᱮ᱾ ᱚᱱᱟᱛᱮ ᱚᱱᱮ ᱡᱮ ᱵᱟᱦᱟ ᱡᱟᱦᱟᱸ ᱛᱤᱱᱟᱹᱜ ᱵᱚ ᱵᱚᱸᱜᱟ ᱠᱮᱫ ᱛᱟᱭᱚᱢ ᱦᱚᱸ, ᱟᱵᱚ ᱫᱚ ᱪᱮᱫ ᱞᱮᱠᱟ ᱵᱚ ᱟᱛᱟᱝᱟ ᱢᱟᱥᱮ? ᱛᱤ ᱨᱮᱵᱚ ᱟᱛᱟᱝᱟ᱾ ᱵᱩᱡᱷᱟᱹᱣ ᱠᱮᱜᱼᱟ ᱛᱚᱯᱮ? ᱟᱨ ᱠᱩᱲᱤ ᱫᱚ ᱪᱮᱫ ᱨᱮᱠᱚ ᱟᱛᱟᱝᱟ ᱢᱟᱥᱮ? ᱜᱚᱪᱷᱟ ᱨᱮᱠᱚ ᱟᱛᱟᱝᱟ᱾ ᱪᱮᱫᱟᱜ ᱠᱚ ᱟᱛᱟᱝᱟ ᱯᱮ ᱵᱟᱲᱟᱭᱟ? ᱚᱱᱮ ᱚᱱᱟ ᱵᱟᱦᱟ, ᱚᱱᱮ ᱡᱟᱦᱟᱸ ᱟᱡᱟᱜ ᱡᱤᱣᱤ ᱦᱚᱲᱢᱚ ᱨᱮ ᱛᱟᱭ ᱢᱮᱱᱟᱜ ᱫᱚ ᱵᱟᱦᱟ, ᱚᱱᱟ ᱡᱤᱭᱟᱹᱲᱚᱜᱼᱟ᱾ ᱚᱱᱟ ᱫᱚ ᱵᱚᱸᱜᱟ ᱠᱷᱚᱱᱟᱜ ᱟᱹᱜᱩ ᱟᱠᱟᱱ ᱵᱟᱦᱟ ᱠᱟᱱᱟ᱾ ᱡᱤᱭᱟᱹᱲᱚᱜᱼᱟ᱾ ᱵᱩᱡᱷᱟᱹᱣ ᱠᱮᱜᱼᱟ ᱯᱮ? ᱚᱱᱟᱛᱮ ᱡᱟᱦᱟᱸ ᱛᱤᱱ ᱨᱮ ᱟᱭᱳ ᱦᱚᱲ ᱠᱚ ᱱᱟᱭᱠᱮ ᱡᱟᱸᱜᱟ ᱠᱚ ᱟᱹᱨᱩᱵ ᱮᱭᱟ, ᱩᱱ ᱡᱚᱦᱚᱜ ᱱᱟᱭᱠᱮ ᱡᱟᱦᱟᱸ ᱥᱩᱯᱟᱹᱲᱤ ᱫᱤᱯᱤ, ᱢᱟᱱᱮ ᱜᱚᱜ ᱠᱟᱜ ᱫᱚᱭ, ᱚᱱᱟ ᱥᱩᱯᱟᱹᱲᱤ ᱫᱟᱜ ᱠᱟᱹᱴᱤᱡ ᱫᱩᱞ ᱟᱠᱚᱣᱟ᱾ ᱮᱱᱠᱷᱟᱱ ᱪᱮᱫ ᱪᱤᱠᱟᱹᱜᱼᱟ? ᱱᱚᱜᱼᱚ ᱱᱚᱣᱟ ᱡᱟᱦᱟᱸ ᱵᱟᱦᱟ, ᱱᱚᱣᱟ ᱡᱤᱭᱟᱹᱲᱚᱜᱼᱟ, ᱦᱟᱹᱨᱭᱟᱹᱲᱚᱜᱼᱟ᱾ ᱯᱮᱭᱟ ᱵᱟᱦᱟ ᱟᱭᱳ ᱦᱚᱲ ᱠᱚᱢᱟ ᱯᱮ ᱵᱟᱲᱟᱭ ᱠᱮᱫ ᱜᱮᱭᱟ ᱛᱚ᱾ ᱢᱤᱫᱴᱮᱡ ᱫᱚ ᱥᱤᱸᱫᱩᱨ ᱠᱟᱱᱟ, ᱢᱤᱫᱴᱮᱡ ᱵᱟᱦᱟ, ᱵᱚᱸᱜᱟ ᱟᱲᱟᱝ ᱛᱮᱠᱚ ᱢᱮᱛᱟᱜᱼᱟ᱾ ᱟᱨ ᱢᱤᱫᱴᱮᱡ ᱫᱚ ᱠᱩᱲᱤ ᱦᱚᱸ ᱢᱤᱫᱴᱟᱝ ᱵᱟᱦᱟ ᱠᱟᱱᱟ᱾ ᱟᱨ ᱟᱡᱟᱜ ᱚᱱᱛᱚᱨ ᱵᱷᱤᱛᱨᱤ ᱨᱮ ᱡᱟᱦᱟᱸ ᱢᱮᱱᱟᱜᱼᱟ, ᱚᱱᱟ ᱢᱤᱫᱴᱮᱡ ᱵᱟᱦᱟ ᱠᱟᱱᱟ᱾ ᱯᱮᱭᱟ ᱵᱟᱦᱟ ᱯᱮ ᱵᱟᱲᱟᱭ ᱠᱮᱜᱼᱟ, ᱦᱮᱸ? ᱟᱨ ᱪᱮᱫ ᱵᱟᱦᱟ ᱠᱚᱯᱮ ᱵᱟᱲᱟᱭᱟ? ᱡᱟᱝ ᱵᱟᱦᱟ᱾ ᱟᱨ ᱢᱤᱫᱴᱮᱡ ᱫᱚᱠᱚ ᱢᱮᱛᱟᱜᱼᱟ ᱛᱚᱣᱟ ᱵᱟᱦᱟ᱾ ᱟᱨ ᱚᱱᱟᱜᱮ ᱜᱚᱡ ᱜᱩᱨ ᱞᱮᱱᱠᱷᱟᱱ ᱫᱚᱠᱚ ᱢᱮᱛᱟᱜᱼᱟ ᱡᱟᱝ ᱵᱟᱦᱟ᱾ ᱵᱩᱡᱷᱟᱹᱣ ᱠᱮᱜᱼᱟ ᱛᱚᱯᱮ? ᱚᱠᱟᱨᱮ ᱚᱱᱟ ᱫᱚ ᱛᱟᱦᱮᱱᱟ? ᱡᱟᱦᱟᱸ ᱛᱤᱱ ᱨᱮ ᱢᱤᱫᱴᱮᱡ ᱠᱩᱲᱤ ᱜᱤᱫᱽᱨᱟᱹ ᱱᱟᱦᱟᱜ ᱠᱚ ᱤᱛᱩᱫ ᱥᱤᱸᱫᱩᱨᱮᱭᱟ, ᱪᱮᱫ ᱨᱮᱠᱚ ᱫᱤᱯᱤᱞᱮᱭᱟ ᱯᱮ ᱵᱟᱲᱟᱭᱟ? ᱫᱟᱹᱣᱲᱟᱹ ᱨᱮᱠᱚ ᱫᱤᱯᱤᱞᱮᱭᱟ᱾ ᱚᱱᱟ ᱫᱚ ᱚᱠᱚᱭᱟᱜ ᱠᱟᱱᱟ ᱵᱚ ᱵᱟᱲᱟᱭᱟ? ᱡᱟᱦᱮᱨ ᱟᱭᱳ ᱠᱟᱱᱟ, ᱮᱴᱟᱜ ᱦᱚᱲᱟᱜ ᱫᱚ ᱵᱟᱝ ᱠᱟᱱᱟ᱾ ᱟᱨ ᱚᱠᱚᱭ ᱠᱩᱲᱤ ᱚᱱᱟ ᱡᱟᱦᱮᱨ ᱨᱮ, ᱫᱟᱹᱣᱲᱟᱹ ᱨᱮ ᱫᱮᱡᱚᱜ ᱟᱭ ᱯᱮ ᱵᱟᱲᱟᱭ ᱟᱠᱟᱫ ᱛᱚ? ᱰᱟᱺᱜᱩᱣᱟᱹ ᱠᱩᱲᱤ ᱜᱮ ᱦᱩᱭ ᱠᱚᱜ ᱢᱟ᱾ ᱢᱟᱱᱮ ᱫᱟᱹᱣᱲᱟᱹ ᱨᱮᱭᱟᱜ ᱴᱷᱟᱶ ᱫᱚ ᱡᱟᱦᱮᱨ ᱟᱭᱳᱣᱟᱜ ᱠᱟᱱᱟ, ᱟᱨ ᱚᱱᱟ ᱡᱟᱦᱮᱨ ᱟᱭᱳᱣᱟᱜ ᱴᱷᱟᱶ ᱮ ᱧᱟᱢᱮᱜᱼᱟ ᱚᱠᱚᱭ? ᱟᱨ ᱚᱱᱮ ᱡᱟᱦᱟᱸ ᱛᱤᱱ ᱨᱮ ᱤᱛᱩᱫ ᱥᱤᱸᱫᱩᱨ ᱦᱩᱭᱩᱜᱼᱟ, ᱚᱱᱟ ᱪᱮᱫ ᱠᱚ ᱢᱮᱛᱟᱜᱼᱟ ᱯᱮ ᱵᱟᱲᱟᱭᱟ? ᱵᱟᱦᱟ ᱥᱟᱶᱟ᱾ ᱪᱮᱫ? ᱟᱡ ᱢᱤᱫᱴᱮᱡ ᱮ ᱵᱟᱦᱟ ᱠᱟᱱᱟ, ᱥᱤᱸᱫᱩᱨ ᱦᱚᱸ ᱢᱤᱫᱴᱮᱡ ᱵᱟᱦᱟ ᱠᱟᱱᱟ, ᱵᱟᱦᱟ ᱥᱟᱶ ᱮ ᱥᱟᱶᱚᱜ ᱠᱟᱱᱟ᱾ ᱵᱩᱡᱷᱟᱹᱣ ᱠᱮᱜᱼᱟ ᱯᱮ ᱚᱠᱚᱭ ᱠᱤᱱ ᱥᱟᱶ ᱮᱱᱟ? ᱱᱚᱜᱼᱚᱭ ᱱᱚᱣᱟ ᱠᱷᱟᱹᱛᱤᱨ ᱛᱮ ᱚᱱᱟ ᱫᱚᱠᱚ ᱢᱮᱛᱟᱜᱼᱟ ᱵᱟᱦᱟ ᱥᱟᱶᱮ ᱥᱟᱶᱮᱱᱟ᱾ ᱟᱨ ᱱᱚᱜᱼᱚᱭ ᱡᱟᱦᱟᱸ ᱵᱚᱸᱜᱟ ᱥᱟᱨᱮᱡ ᱵᱟᱦᱟᱭ ᱟᱹᱜᱩ ᱠᱮᱫ ᱫᱚ, ᱜᱚᱪᱷᱟ ᱨᱮ ᱟᱛᱟᱝ ᱠᱮᱫ ᱫᱚᱭ, ᱱᱚᱰᱮ ᱢᱤᱫᱴᱮᱡ ᱵᱟᱦᱟ ᱢᱮᱱᱟᱜᱼᱟ, ᱱᱩᱭ ᱦᱚᱸ ᱱᱚᱣᱟ ᱥᱟᱶᱮ ᱥᱟᱶᱮᱱᱟ᱾ ᱚᱱᱮ ᱡᱟᱦᱟᱸ ᱫᱟᱜ ᱮ ᱛᱤᱨᱯᱤᱭᱟᱫ ᱛᱮᱫᱚ ᱱᱟᱭᱠᱮ, ᱱᱚᱣᱟ ᱛᱮᱜᱮ ᱟᱡᱟᱜ ᱡᱤᱣᱤ ᱦᱚᱲᱢᱚ ᱯᱩᱨᱟᱹ ᱡᱤᱭᱟᱹᱲᱚᱜᱼᱟ, ᱦᱟᱹᱨᱭᱟᱹᱲᱚᱜᱼᱟ, ᱟᱨ ᱚᱱᱟᱜᱮ ᱫᱟᱨᱟᱭ ᱱᱟᱝ ᱨᱮ ᱜᱮᱞᱮᱜᱼᱟ, ᱡᱚᱜᱼᱟ᱾ ᱱᱩᱱ ᱢᱟᱨᱟᱝ ᱥᱟᱹᱨᱭᱟᱹᱲ, ᱱᱩᱱ ᱢᱟᱨᱟᱝ ᱢᱤᱫᱴᱮᱱ ᱯᱷᱤᱞᱳᱥᱚᱯᱷᱤ, ᱤᱝᱞᱤᱥ ᱛᱮᱠᱚ ᱢᱮᱱᱟ, ᱥᱟᱱᱛᱟᱲ ᱥᱟᱶᱛᱟ ᱛᱟᱞᱟᱨᱮ ᱛᱟᱦᱮᱱ ᱛᱩᱞᱩᱡ ᱟᱭᱳ ᱦᱚᱲ ᱠᱚ ᱛᱮᱦᱮᱧ ᱵᱟᱠᱚ ᱵᱟᱲᱟᱭ ᱟᱠᱟᱫᱼᱟ, ᱵᱟᱵᱟ ᱦᱚᱲ ᱠᱚᱦᱚᱸ ᱵᱟᱠᱚ ᱵᱟᱲᱟᱭ ᱟᱠᱟᱫᱼᱟ᱾ ᱡᱩᱫᱤ ᱠᱚ ᱵᱟᱲᱟᱭ ᱟᱠᱟᱫᱼᱟ, ᱵᱟᱲᱟᱭ ᱠᱟᱛᱮ ᱩᱱᱠᱩ ᱫᱟᱱᱟᱝ ᱨᱮᱠᱚ ᱫᱚᱦᱚ ᱟᱠᱟᱫ ᱠᱚᱣᱟ, ᱢᱟᱱᱮ ᱥᱟᱢᱟᱝ ᱛᱮᱫᱚ ᱵᱟᱠᱚ ᱟᱹᱜᱩ ᱟᱠᱟᱫ ᱠᱚᱣᱟ᱾ ᱴᱷᱤᱠᱤᱧ ᱢᱮᱱᱮᱫᱼᱟ ᱪᱮ ᱵᱟᱝ? ᱦᱮᱸ? ᱱᱩᱱ ᱢᱟᱨᱟᱝ ᱥᱟᱹᱨᱭᱟᱹᱲ ᱛᱟᱦᱮᱱ ᱛᱩᱞᱩᱡ ᱢᱤᱫᱴᱮᱡ ᱵᱟᱦᱟ ᱵᱚᱸᱜᱟ ᱨᱮᱭᱟᱜ ᱩᱱᱠᱩ ᱟᱠᱚᱣᱟᱜ ᱧᱩᱛᱩᱢ ᱛᱮ ᱵᱟᱦᱟᱜᱼᱟ, ᱟᱡᱟᱜ ᱡᱤᱣᱤ ᱦᱚᱲᱢᱚ ᱡᱤᱭᱟᱹᱲᱚᱜᱼᱟ, ᱫᱟᱨᱟᱭ ᱱᱟᱝ ᱨᱮ ᱚᱱᱟ ᱜᱮᱞᱮᱜᱼᱟ, ᱵᱟᱦᱟᱜᱼᱟ, ᱡᱚᱜᱼᱟ, ᱚᱱᱟ ᱨᱮᱭᱟᱜ ᱫᱟᱣ ᱵᱟᱠᱚ ᱮᱢ ᱫᱟᱲᱮᱭᱟᱠᱟᱫᱮᱭᱟ᱾ ᱮᱱᱠᱷᱟᱱ ᱚᱠᱟ ᱨᱮᱪᱚ ᱚᱠᱟᱨᱮ ᱱᱚᱣᱟ ᱥᱟᱱᱛᱟᱲ ᱥᱟᱶᱛᱟ ᱯᱟᱞᱮ ᱠᱩᱲᱤ ᱜᱤᱫᱽᱨᱟᱹ ᱠᱚᱭ ᱰᱷᱤᱞᱟᱹᱣ ᱟᱠᱟᱫ ᱠᱚᱣᱟ ᱢᱮᱱᱛᱮ ᱤᱧᱤᱧ ᱢᱚᱱᱮᱭᱟ᱾ ᱟᱫᱚ ᱚᱱᱟᱛᱮ ᱡᱟᱦᱟᱸ ᱟᱵᱚ ᱥᱟᱶᱛᱟ ᱨᱮ ᱠᱟᱹᱢᱤ ᱦᱮᱡ ᱟᱹᱜᱩ ᱟᱠᱟᱱᱟ, ᱚᱱᱟ ᱠᱟᱹᱢᱤ ᱨᱮᱭᱟᱜ ᱱᱟᱥᱮᱱᱟᱜ ᱮᱯᱲᱮ ᱫᱷᱟᱨᱟᱧ ᱨᱚᱲᱟᱹᱧ ᱞᱟᱹᱭ ᱟᱠᱚᱣᱟ, ᱚᱱᱟ ᱛᱮᱜᱮ ᱦᱚᱭᱛᱳ ᱵᱟᱹᱲᱤᱡ ᱠᱚ ᱩᱭᱦᱟᱹᱨ ᱨᱮᱦᱚᱸ ᱜᱮ, ᱢᱟᱱᱮ ᱤᱧ ᱠᱷᱩᱞᱟᱹ ᱠᱷᱩᱞᱤ ᱫᱤᱥᱚᱢ ᱦᱚᱲ ᱛᱟᱞᱟᱨᱮ ᱱᱚᱝᱠᱟ ᱥᱮᱴᱮᱨ ᱠᱟᱛᱮ ᱤᱧᱤᱧ ᱨᱚᱲᱟ᱾ ᱡᱟᱦᱟᱸ ᱡᱩᱫᱤ ᱵᱟᱹᱲᱤᱡᱚᱜ ᱠᱷᱟᱱ ᱢᱟ ᱦᱟᱸᱜ ᱛᱟᱭᱚᱢ ᱛᱮᱵᱚ ᱜᱟᱞᱢᱟᱨᱟᱜ ᱤᱧ ᱢᱮᱛᱟ ᱠᱚᱣᱟ᱾ ᱟᱫᱚ ᱡᱟᱠ ᱜᱮ ᱚᱱᱮ ᱱᱚᱜᱼᱚ ᱱᱩᱱ ᱢᱟᱨᱟᱝ ᱯᱷᱤᱞᱳᱥᱚᱯᱷᱤ ᱛᱟᱦᱮᱱ ᱛᱩᱞᱩᱡ ᱟᱵᱚ ᱩᱱᱠᱩ ᱵᱚ ᱩᱠᱩ ᱟᱠᱟᱫ ᱠᱚᱣᱟ᱾ ᱢᱮᱱᱠᱷᱟᱱ ᱛᱮᱦᱮᱧ ᱡᱩᱫᱤᱢ ᱧᱮᱞ ᱠᱚᱣᱟ, ᱡᱟᱦᱟᱸ ᱠᱟᱹᱢᱤ ᱠᱟᱹᱥᱱᱤ ᱧᱮᱞᱚᱜ ᱫᱚ, ᱚᱠᱚᱭ ᱠᱚᱠᱚ ᱧᱮᱞᱚᱜᱼᱟ ᱯᱮ ᱵᱟᱲᱟᱭᱟ? ᱠᱩᱲᱤ ᱜᱤᱫᱽᱨᱟᱹ ᱠᱚ ᱧᱮᱞᱚᱜᱼᱟ᱾ ᱚᱠᱚᱭ ᱠᱚᱠᱚ ᱧᱮᱞᱚᱜ ᱠᱟᱱᱟ ᱯᱮ ᱧᱮᱞᱮᱫ ᱠᱚᱣᱟ? ᱠᱩᱲᱤ ᱜᱤᱫᱽᱨᱟᱹ ᱠᱚ ᱧᱮᱞᱚᱜᱼᱟ᱾ ᱦᱚᱞᱟ ᱡᱟᱦᱟᱸ ᱨᱟᱭᱨᱚᱝᱯᱩᱨ ᱠᱷᱚᱱ ᱠᱚ ᱚᱰᱚᱠᱮᱱ ᱫᱚ, ᱠᱚᱲᱟ ᱪᱮᱠᱚ ᱥᱟᱸᱜᱮ ᱠᱚ ᱛᱟᱦᱮᱸ, ᱠᱩᱲᱤ ᱠᱚ ᱛᱟᱦᱮᱸ ᱥᱟᱸᱜᱮ? ᱠᱩᱲᱤ ᱫᱚ 27 ᱡᱚᱱ ᱠᱚ ᱛᱟᱦᱮᱸᱭᱟ ᱟᱨ ᱠᱚᱲᱟ ᱫᱚ ᱪᱟᱨ ᱡᱚᱱ ᱠᱚ ᱛᱟᱦᱮᱸᱭᱟ᱾ ᱴᱷᱤᱠᱟᱹ ᱠᱮᱫ ᱠᱚᱣᱟ ᱯᱮ ᱚᱠᱚᱭ ᱠᱚ ᱢᱟᱲᱟᱝ ᱟᱠᱟᱱᱟ ᱢᱮᱱᱛᱮ? ᱱᱚᱣᱟ ᱫᱚ ᱩᱱᱩᱫᱩᱜ ᱦᱚᱞᱟᱱᱟᱜ ᱠᱟᱱᱟ᱾ ᱟᱨ ᱢᱟᱲᱟᱝ ᱟᱜ ᱠᱚ ᱡᱩᱫᱤ ᱚᱱᱟ ᱵᱟᱢᱲᱮ ᱵᱩᱥ ᱠᱚ ᱪᱮ ᱪᱮᱫ ᱚᱱᱟ ᱵᱤᱥᱚᱭ ᱠᱚᱨᱮᱱᱟᱜ ᱡᱟᱦᱮᱨ ᱠᱚ ᱡᱟᱦᱟᱸ ᱫᱩᱜ ᱫᱟᱨᱟᱢ ᱨᱮ ᱚᱠᱚᱭ ᱠᱚ ᱛᱟᱦᱮᱸᱭᱟ ᱯᱮ ᱵᱟᱲᱟᱭᱟ? ᱠᱩᱲᱤ ᱠᱚ ᱛᱟᱦᱮᱸᱭᱟ᱾ ᱚᱱᱟ ᱛᱷᱟᱱᱟ ᱵᱤᱥᱚᱭ ᱚᱠᱚᱭ ᱠᱚ ᱪᱟᱞᱟᱣ ᱯᱮ ᱧᱮᱞ ᱟᱠᱟᱫ ᱠᱚᱣᱟ? ᱠᱩᱲᱤ ᱠᱚ ᱪᱟᱞᱟᱣᱟ᱾ ᱠᱚᱲᱟ ᱫᱚᱠᱚ ᱛᱟᱦᱮᱸᱭᱟ ᱯᱟᱹᱪᱷᱞᱟᱹ ᱥᱮᱫ ᱨᱮ᱾ ᱱᱚᱣᱟ ᱮᱲᱮ ᱠᱟᱛᱷᱟ ᱫᱚ ᱵᱟᱹᱧ ᱢᱮᱱᱮᱜᱼᱟ, ᱥᱟᱹᱨᱤ ᱠᱟᱛᱷᱟᱧ ᱢᱮᱱᱮᱜᱼᱟ᱾ ᱟᱨ ᱡᱩᱫᱤ ᱚᱠᱚᱭ ᱠᱚ ᱚᱞ ᱪᱤᱠᱤ ᱛᱮᱯᱮ ᱚᱞ ᱦᱚᱪᱚᱭᱮᱫ ᱠᱚᱣᱟ, ᱱᱚᱰᱮ ᱢᱟᱪᱮᱫ ᱠᱚ ᱱᱟᱦᱟᱜ ᱢᱮᱱᱟᱜ ᱠᱚᱣᱟ, ᱧᱮᱞ ᱠᱚᱯᱮ, ᱵᱤᱱᱤᱰ ᱠᱚᱠᱚ ᱮᱢᱮᱜᱼᱟ᱾ ᱚᱠᱚᱭ ᱠᱚ ᱮᱢᱮᱜᱼᱟ ᱯᱮ ᱵᱟᱲᱟᱭᱟ? ᱠᱩᱲᱤ ᱠᱚ ᱮᱢᱮᱜᱼᱟ᱾ ᱠᱩᱲᱤ ᱠᱚ ᱚᱞᱚᱜ ᱠᱟᱱᱟ, ᱠᱚᱲᱟ ᱫᱚ ᱵᱟᱝᱜᱮ᱾ ᱠᱩᱲᱤ ᱠᱚ ᱚᱞᱚᱜ ᱠᱟᱱᱟ᱾ ᱟᱨ ᱩᱱᱠᱩ ᱡᱚᱠᱷᱚᱱ ᱚᱱᱟ ᱫᱟᱣ ᱵᱟᱵᱚ ᱮᱢᱟ ᱠᱚ ᱠᱟᱱᱟ, ᱡᱟᱦᱟᱸᱭ ᱠᱚᱠᱚ ᱠᱟᱹᱢᱤ ᱠᱟᱱᱟ, ᱡᱟᱦᱟᱸᱭ ᱦᱚᱠ ᱟᱠᱚᱣᱟᱜ ᱧᱟᱢ ᱨᱮᱭᱟᱜ, ᱩᱱᱠᱩ ᱫᱚ ᱟᱵᱚ ᱫᱚ ᱵᱟᱠᱚ ᱜᱟᱱᱚᱜᱼᱟ, ᱟᱯᱮ ᱫᱚ ᱟᱞᱚᱯᱮ ᱪᱟᱞᱟᱜᱼᱟ᱾ ᱟᱠᱷᱲᱟ ᱨᱮ ᱛᱤᱥ ᱦᱚᱸ ᱫᱩᱲᱩᱵ ᱵᱟᱵᱚ ᱦᱚᱦᱚ ᱟᱠᱟᱫ ᱠᱚᱣᱟᱧ ᱞᱟᱹᱭ ᱟᱯᱮ ᱠᱟᱱᱟ᱾ ᱟᱨᱦᱚᱸ ᱱᱚᱣᱟ ᱟᱠᱷᱲᱟ ᱨᱮᱜᱮᱧ ᱞᱟᱹᱭᱮᱜᱼᱟ, ᱪᱮᱠᱟᱛᱮ ᱤᱧ ᱠᱤᱧᱡᱷᱤᱨ ᱠᱷᱚᱱᱤᱧ ᱦᱮᱡ ᱟᱠᱟᱱᱟ᱾ ᱟᱞᱮ ᱠᱤᱧᱡᱷᱤᱨ ᱨᱮᱫᱚ ᱟᱹᱛᱩ ᱟᱹᱛᱩ ᱠᱩᱲᱤ ᱠᱚᱲᱟ ᱞᱮ ᱫᱩᱲᱩᱵᱮᱫ ᱠᱚᱣᱟ᱾ ᱤᱠᱷᱟᱹᱱ ᱵᱷᱚᱸᱡᱽ ᱨᱮ ᱢᱤᱫᱴᱟᱹᱜ ᱜᱟᱱ ᱟᱹᱛᱩ ᱨᱮ ᱟᱹᱣᱨᱤ ᱠᱚ ᱦᱚᱦᱚᱣᱟᱹᱧᱟ᱾ ᱪᱮ ᱤᱧ ᱫᱚ ᱵᱟᱹᱧ ᱧᱟᱢ ᱠᱟᱱᱟ ᱦᱚ, ᱟᱠᱚ ᱦᱚᱸ ᱠᱩᱲᱤ ᱠᱚᱲᱟ ᱫᱩᱲᱩᱵ ᱠᱟᱛᱮ ᱟᱹᱣᱨᱤ ᱱᱟᱦᱟᱜ ᱠᱚ ᱜᱟᱞᱢᱟᱨᱟᱜᱼᱟ ᱥᱟᱶᱛᱟ ᱵᱟᱨᱮᱛᱮ᱾ ᱤᱧᱤᱧ ᱠᱷᱚᱡᱚᱜ ᱠᱟᱱᱟ, ᱵᱷᱚᱸᱡᱽ ᱨᱮᱦᱚᱸ ᱟᱠᱚ ᱟᱹᱛᱩ ᱨᱮ ᱠᱩᱲᱤ ᱠᱚᱲᱟ ᱫᱩᱲᱩᱵ ᱟᱛᱮ, ᱜᱤᱫᱽᱨᱟᱹ ᱯᱤᱫᱽᱨᱟᱹ ᱫᱩᱲᱩᱵ ᱟᱛᱮ ᱠᱚ ᱜᱟᱞᱢᱟᱨᱟᱜᱼᱟ᱾ ᱥᱟᱶᱛᱟ ᱵᱟᱨᱮᱛᱮ, ᱡᱟᱹᱛᱤ ᱵᱟᱨᱮᱛᱮ, ᱫᱷᱚᱨᱚᱢ ᱵᱟᱨᱮᱛᱮ, ᱚᱞᱪᱤᱠᱤ ᱵᱟᱨᱮᱛᱮ ᱠᱚ ᱜᱟᱞᱢᱟᱨᱟᱜᱼᱟ᱾ ᱮᱱ ᱮᱱᱟᱝ ᱞᱟᱦᱟᱜᱼᱟ, ᱮᱱᱟᱝ ᱨᱮᱠᱤᱱ ᱞᱟᱹᱭ ᱠᱮᱜᱼᱟ᱾ ᱪᱮᱫᱟᱜ ᱪᱚᱝ ᱵᱟᱝ ᱦᱩᱭ ᱫᱟᱲᱮᱭᱟᱜ ᱠᱟᱱ, ᱱᱚᱣᱟ ᱤᱧᱟᱹᱜ ᱢᱚᱱᱮ ᱨᱮ ᱠᱩᱠᱞᱤ ᱦᱤᱡᱩᱜ ᱠᱟᱱᱟ᱾ ᱵᱷᱚᱸᱡᱽ ᱨᱮ ᱱᱚᱣᱟ ᱡᱤᱱᱤᱥ ᱪᱮᱫᱟᱜ ᱵᱟᱭ ᱦᱩᱭ ᱫᱟᱲᱮᱭᱟᱜ ᱠᱟᱱᱟ? ᱚᱠᱟᱨᱮ ᱦᱩᱭᱩᱜ ᱠᱟᱱᱟ ᱯᱮ ᱵᱟᱲᱟᱭᱟ? ᱢᱤᱫᱴᱟᱝ ᱵᱞᱚᱠ ᱨᱮ, ᱵᱟᱠᱷᱟᱱ ᱱᱚᱣᱟ ᱫᱚ ᱪᱮᱫ ᱵᱚ ᱢᱮᱱᱟ, ᱪᱟᱸᱜᱟ ᱥᱮᱢᱞᱮᱫ ᱨᱮ ᱦᱩᱭᱩᱜ ᱠᱟᱱᱟ᱾ ᱟᱹᱛᱩ ᱠᱟᱱᱛᱮ ᱱᱚᱣᱟ ᱫᱚ ᱵᱟᱝ ᱠᱟᱱᱟ, ᱪᱟᱸᱜᱟ ᱥᱮᱢᱞᱮᱫ ᱨᱮ ᱦᱩᱭᱩᱜ ᱠᱟᱱᱟ᱾ ᱟᱨ ᱱᱚᱣᱟ ᱪᱟᱸᱜᱟ ᱥᱮᱢᱞᱮᱫ ᱨᱮ ᱦᱩᱭᱩᱜ ᱠᱟᱱᱟ, ᱱᱚᱣᱟ ᱫᱚ ᱱᱟᱯᱟᱭ ᱠᱟᱛᱷᱟ ᱠᱟᱱ ᱜᱮᱭᱟ, ᱱᱚᱣᱟ ᱦᱚᱸ ᱥᱟᱨᱦᱟᱣ ᱠᱟᱛᱷᱟ ᱠᱟᱱ ᱜᱮᱭᱟ, ᱢᱮᱱᱠᱷᱟᱱ ᱚᱱᱟ ᱠᱟᱹᱢᱤ ᱨᱮ ᱵᱟᱭ ᱞᱟᱜᱟᱣ ᱫᱷᱟᱨᱟᱜᱼᱟ᱾ ᱚᱠᱟᱨᱮ ᱞᱟᱜᱟᱜᱼᱟ ᱠᱟᱹᱢᱤ ᱨᱮᱫᱚ? ᱟᱹᱛᱩ ᱨᱮ ᱞᱟᱜᱟᱜᱼᱟ᱾ ᱵᱩᱡᱷᱟᱹᱣ ᱠᱮᱜᱼᱟ ᱛᱚᱯᱮ? ᱪᱮᱫᱟᱜ ᱤᱧ ᱢᱮᱱᱮᱜᱼᱟ ᱱᱚᱣᱟ ᱠᱟᱛᱷᱟ, ᱱᱟᱥᱮᱱᱟᱜ ᱤᱧ ᱞᱟᱹᱭ ᱟᱯᱮᱭᱟ᱾ ᱢᱤᱫᱴᱟᱝ ᱚᱞᱪᱤᱠᱤ ᱠᱟᱛᱷᱟ ᱵᱚ ᱢᱮᱱᱟ, ᱡᱮᱦᱮᱛᱩ ᱚᱱᱟ ᱟᱹᱰᱤ ᱤᱢᱯᱚᱨᱴᱮᱱᱴ ᱠᱟᱛᱷᱟ ᱠᱟᱱᱟ ᱟᱵᱚ ᱞᱟᱹᱜᱤᱫ ᱫᱚ᱾ ᱚᱞ ᱞᱮ ᱮᱱᱟᱝ ᱮᱢ ᱨᱚᱲ ᱫᱟᱲᱮᱭᱟᱜᱼᱟ, ᱚᱞ ᱞᱮ ᱮᱱᱟᱝ ᱮᱢ ᱢᱤᱫᱴᱟᱝ ᱦᱩᱭᱱᱟ᱾ ᱦᱮᱸ? ᱚᱱᱟ ᱩᱲᱤᱭᱟᱹ ᱛᱮ ᱥᱟᱱᱛᱟᱲ ᱛᱮᱠᱚ ᱢᱮᱱᱟ, ᱠᱟᱸᱥᱟ ᱯᱤᱛᱚᱞ ᱢᱟᱸᱡᱟᱣ, ᱢᱟᱹᱭᱞᱟᱹᱭ ᱢᱟᱸᱡᱟᱣ ᱯᱷᱩᱨᱪᱟᱹ, ᱚᱞ ᱫᱚ ᱦᱟᱛᱟᱝ ᱢᱟᱹᱭᱞᱟᱹᱭ ᱢᱟᱸᱡᱟᱣ ᱯᱷᱩᱨᱪᱟᱹ᱾ ᱚᱞ ᱞᱮ ᱮᱱᱟᱝ ᱢᱤᱫᱴᱟᱝ ᱵᱩᱫᱷᱤ ᱜᱮᱭᱟᱱ ᱦᱤᱡᱩᱜᱼᱟ᱾ ᱛᱚ ᱚᱞ ᱠᱟᱛᱷᱟ ᱚᱱᱟ ᱠᱷᱟᱹᱛᱤᱨ ᱤᱧ ᱢᱮᱛᱟ ᱠᱚᱣᱟ, ᱤᱧ ᱟᱹᱛᱩ ᱫᱤᱥᱚᱢ ᱤᱧ ᱪᱟᱞᱟᱜ ᱠᱷᱟᱱ, ᱚᱱᱮ ᱡᱟᱦᱟᱸ ᱵᱚ ᱜᱟᱞᱢᱟᱨᱟᱜ ᱫᱚ ᱟᱹᱛᱩ ᱨᱮ, ᱪᱮᱫ ᱞᱮᱠᱟ ᱵᱚ ᱜᱟᱞᱢᱟᱨᱟᱜᱼᱟ? ᱢᱤᱫᱴᱟᱝ ᱟᱸᱡᱚᱢ ᱠᱟᱜ ᱯᱮ ᱪᱮᱫ ᱞᱮᱠᱟ ᱵᱚ ᱜᱟᱞᱢᱟᱨᱟᱜᱼᱟ᱾ ᱢᱤᱫᱴᱟᱝ ᱟᱹᱛᱩ ᱨᱮ ᱢᱟᱱ ᱞᱮ 50 ᱚᱲᱟᱜ ᱢᱮᱱᱟᱜ ᱵᱚᱱᱟ᱾ ᱛᱤᱱᱟᱹᱜ ᱚᱲᱟᱜ ᱢᱮᱱᱟᱜ ᱵᱚᱱᱟ? 50 ᱚᱲᱟᱜ ᱡᱟᱠᱮ ᱵᱚ ᱫᱩᱲᱩᱵ ᱟᱠᱟᱱᱟ᱾ ᱚᱠᱚᱭ ᱠᱚ? ᱠᱩᱲᱤ ᱠᱚᱲᱟ, ᱜᱤᱫᱽᱨᱟᱹ ᱯᱤᱫᱽᱨᱟᱹ᱾ ᱚᱸᱰᱮ ᱜᱮᱵᱚ ᱞᱮᱠᱷᱟᱜᱼᱟ ᱡᱮ ᱚᱠᱚᱭ ᱚᱠᱚᱭ ᱚᱲᱟᱜ ᱨᱤᱱ ᱜᱤᱫᱽᱨᱟᱹ ᱫᱚᱠᱚ ᱚᱞᱚᱜ ᱠᱟᱱᱟ, ᱤᱯᱤ ᱥᱠᱩᱞ ᱠᱷᱚᱱ ᱦᱟᱭ ᱥᱠᱩᱞ ᱠᱚᱞᱮᱡᱽ ᱠᱚ ᱚᱞᱚᱜ ᱠᱟᱱᱟ᱾ ᱚᱞ ᱢᱟ ᱵᱟᱝ, ᱚᱞ ᱛᱩᱫᱩᱜᱼᱟ ᱪᱮ ᱠᱚ ᱵᱟᱝᱟ? ᱯᱩᱨᱟᱹ ᱠᱚ ᱚᱞ ᱛᱩᱫᱩᱜᱼᱟ᱾ ᱱᱚᱰᱮ ᱫᱚ ᱵᱟᱠᱚ ᱚᱞ ᱛᱩᱫᱩᱜᱼᱟ, ᱚᱸᱰᱮ ᱫᱚᱠᱚ ᱚᱞ ᱛᱩᱫᱩᱜᱼᱟ᱾ ᱟᱢᱤᱡ ᱢᱮᱱᱟᱭᱟ ᱵᱟᱨᱭᱟ ᱜᱤᱫᱽᱨᱟᱹ, ᱟᱢᱤᱡ ᱢᱮᱱᱟᱭᱟ, ᱢᱟ ᱚᱞ ᱠᱚᱢᱟ, ᱦᱟᱹᱱᱤᱡ ᱢᱮᱱᱟᱭᱟ, ᱚᱞ ᱛᱩᱫ ᱮᱱᱟ ᱪᱮ ᱠᱚ ᱵᱟᱝᱟ? ᱚᱸᱰᱮ ᱜᱮᱵᱚ ᱜᱟᱞᱢᱟᱨᱟᱜᱼᱟ ᱤᱱᱟᱹ ᱛᱟᱭᱚᱢ᱾ ᱟᱪᱪᱷᱟ, ᱟᱵᱚ ᱢᱟᱵᱚ ᱢᱮᱱᱮᱫ ᱫᱚ ᱚᱞ ᱪᱤᱠᱤ ᱛᱮ ᱚᱞᱚᱜ, ᱚᱠᱚᱭ ᱟᱵᱚ ᱛᱚᱵᱚ ᱚᱞᱚᱜ ᱛᱮ ᱵᱟᱝ, ᱜᱤᱫᱽᱨᱟᱹ ᱠᱚ ᱚᱞᱚᱜᱼᱟ᱾ ᱛᱚ ᱱᱩᱠᱩ ᱜᱤᱫᱽᱨᱟᱹ ᱚᱞᱚᱜ ᱯᱮ ᱵᱷᱮᱡᱟ ᱠᱚᱣᱟ ᱪᱮ ᱵᱟᱝᱜᱮ? ᱢᱤᱫᱴᱟᱝ ᱯᱩᱥᱴᱟᱹᱣ ᱯᱩᱥᱴᱟᱹᱣ ᱤᱫᱤᱜ ᱟᱵᱚ, ᱮᱱᱠᱷᱟᱱ ᱠᱚ ᱯᱩᱥᱴᱟᱹᱣᱟ ᱪᱮ ᱵᱟᱝ? ᱟᱠᱚ ᱛᱮᱜᱮ ᱠᱚ ᱞᱟᱹᱭᱟ, ᱵᱷᱮᱡᱟ ᱠᱚᱣᱟ ᱵᱚ᱾ ᱮᱱᱠᱷᱟᱱ ᱱᱚᱜᱼᱚᱭ ᱡᱚᱛᱚ ᱦᱚᱲ ᱨᱮᱱ ᱜᱟᱨᱰᱤᱭᱟᱱ ᱢᱮᱱᱟᱜ ᱵᱚᱱᱟ, ᱠᱚᱲᱟ ᱦᱚᱸ ᱢᱮᱱᱟᱜ ᱵᱚᱱᱟ, ᱠᱩᱲᱤ ᱦᱚᱸ ᱢᱮᱱᱟᱜ ᱵᱚᱱᱟ, ᱟᱯᱮ ᱜᱤᱫᱽᱨᱟᱹ ᱜᱟᱯᱟ ᱠᱷᱚᱱ ᱚᱞᱚᱜ ᱵᱷᱮᱡᱟᱭ ᱯᱮ᱾ ᱫᱚᱥᱟᱨ, ᱚᱠᱚᱭᱮ ᱚᱞ ᱦᱚᱪᱚ ᱠᱚᱣᱟ? ᱵᱟᱝᱟ ᱯᱷᱟᱱᱟ ᱪᱮ ᱛᱩᱥᱠᱟᱹ, ᱵᱟᱠᱷᱟᱱ ᱟᱵᱚ ᱟᱹᱛᱩ ᱨᱮᱫᱚ ᱚᱞᱚᱜ ᱠᱚ ᱵᱟᱹᱱᱩᱜ ᱠᱚᱣᱟ᱾ ᱦᱟᱸᱰᱮ ᱠᱷᱚᱱ ᱦᱚᱸ ᱢᱤᱫᱴᱮᱱ ᱱᱚᱜᱼᱚᱭ ᱪᱟᱸᱜᱟ ᱥᱮᱢᱞᱮᱫ ᱨᱮ ᱮᱢ ᱠᱮᱫ ᱠᱷᱟᱱ ᱱᱩᱠᱩ ᱟᱠᱚ ᱢᱟᱪᱮᱫ ᱠᱚ ᱮᱢᱚᱜᱼᱟ᱾ ᱚᱱᱟ ᱚᱞᱚᱜ ᱨᱤᱦᱤᱴᱚᱜᱼᱟ ᱪᱮ ᱵᱟᱝᱟ ᱞᱟᱹᱭ ᱯᱮ? ᱤᱠᱷᱟᱹᱱ ᱡᱚᱠᱷᱚᱱ ᱟᱹᱛᱩ ᱟᱠᱷᱲᱟ ᱨᱮ ᱚᱱᱟ ᱵᱟᱵᱚ ᱜᱟᱞᱢᱟᱨᱟᱣ ᱠᱟᱱᱟ ᱚᱞᱪᱤᱠᱤ ᱵᱟᱨᱮᱛᱮ ᱪᱮ ᱟᱨ ᱮᱴᱟᱜᱟᱜ ᱵᱟᱨᱮ ᱛᱮᱦᱚᱸ, ᱵᱟᱭ ᱨᱤᱦᱤᱴ ᱫᱟᱲᱮᱭᱟᱠᱟᱣᱟᱜᱼᱟ᱾ ᱨᱚᱲ ᱨᱮᱜᱮ ᱚᱱᱟ ᱫᱚ ᱯᱟᱨᱚᱢᱚᱜ ᱠᱟᱱᱟ᱾ ᱚᱠᱟ ᱨᱮᱵᱚ ᱜᱟᱞᱢᱟᱨᱟᱜ ᱠᱟᱱᱟ? ᱱᱚᱜᱼᱚ ᱱᱚᱰᱮ ᱵᱚ ᱜᱟᱞᱢᱟᱨᱟᱜ ᱠᱟᱱ᱾ ᱱᱚᱰᱮ ᱢᱟ ᱡᱚᱛᱚᱣᱟᱜ ᱜᱮ, ᱫᱷᱚᱨᱚᱢ ᱨᱮᱭᱟᱜ ᱠᱟᱛᱷᱟ ᱦᱚᱸᱵᱚ ᱜᱟᱞᱢᱟᱨᱟᱜ ᱠᱟᱱ ᱜᱮ, ᱵᱚᱸᱜᱟ ᱵᱩᱨᱩ ᱠᱟᱛᱷᱟ ᱦᱚᱸᱵᱚ ᱜᱟᱞᱢᱟᱨᱟᱜ ᱠᱟᱱ ᱜᱮ, ᱚᱞᱪᱤᱠᱤ ᱠᱟᱛᱷᱟ ᱦᱚᱸᱵᱚ ᱜᱟᱞᱢᱟᱨᱟᱜ ᱠᱟᱱ ᱜᱮ᱾ ᱱᱚᱣᱟ ᱞᱩᱛᱩᱨ ᱨᱮ ᱟᱸᱡᱚᱢᱚᱜᱼᱟ, ᱦᱟᱱᱟ ᱞᱩᱛᱩᱨ ᱨᱮ ᱯᱟᱨᱚᱢᱚᱜᱼᱟ᱾ ᱪᱮᱫᱟᱜ ᱯᱟᱨᱚᱢᱚᱜᱼᱟ? ᱱᱤᱭᱟᱹ ᱵᱟᱨ ᱯᱮ ᱦᱚᱲ ᱜᱮᱵᱚ ᱟᱸᱡᱚᱢ ᱠᱮᱫ, ᱟᱨ ᱮᱴᱟᱜ ᱠᱚᱢᱟ ᱵᱟᱠᱚ ᱦᱮᱛᱟ᱾ ᱠᱟᱛᱷᱟ ᱯᱮ ᱵᱩᱡᱷᱟᱹᱣ ᱠᱮᱜᱼᱟ ᱪᱮ? ᱛᱮᱬᱩ ᱚᱱᱟᱛᱮ ᱤᱧ ᱠᱷᱚᱡᱚᱜᱼᱟ, ᱟᱹᱛᱩ ᱟᱠᱷᱲᱟ ᱨᱮ ᱱᱚᱣᱟ ᱠᱚ ᱛᱟᱵᱚᱱ ᱜᱟᱞᱢᱟᱨᱟᱣ ᱯᱮ᱾ ᱫᱚᱥᱟᱨᱤᱧ ᱦᱤᱡᱩᱜᱼᱟ, ᱡᱮ ᱠᱷᱟᱴᱚᱭᱟ, ᱟᱹᱰᱤᱜᱟᱱ ᱵᱟᱭ ᱨᱚᱲ ᱥᱟᱱᱟᱧ ᱠᱟᱱᱟ᱾ ᱥᱚᱦᱨᱟᱭ, ᱥᱚᱦᱨᱟᱭᱤᱧ ᱦᱤᱡᱩᱜᱼᱟ᱾ ᱚᱱᱟ ᱟᱹᱲᱟᱹ ᱟᱸᱡᱚᱢ ᱟᱠᱟᱫ ᱯᱮ, ᱥᱚᱦᱨᱟᱭ? ᱪᱮᱫ ᱠᱟᱱᱟ ᱥᱚᱦᱨᱟᱭ? ᱢᱟᱲᱟᱝ ᱵᱚ ᱱᱚᱣᱟ ᱵᱚ ᱪᱮᱫᱚᱜᱼᱟ᱾ ᱢᱤᱫᱴᱮᱡ ᱪᱟᱸᱫᱚ ᱠᱟᱱᱟ, ᱵᱟᱲᱟᱭ ᱯᱮ᱾ ᱪᱮᱫ ᱠᱟᱱᱟ? ᱪᱟᱸᱫᱚ ᱠᱟᱱᱟ᱾ ᱫᱟᱸᱥᱟᱭ ᱛᱟᱭᱚᱢ, ᱫᱟᱸᱥᱟᱭ ᱛᱟᱭᱚᱢ ᱡᱟᱦᱟᱸ ᱪᱟᱸᱫᱚ ᱦᱤᱡᱩᱜᱼᱟ, ᱚᱱᱟ ᱫᱚ ᱢᱤᱫᱴᱮᱡ᱾ ᱟᱯᱮ ᱢᱤᱢᱤᱫᱴᱟᱝ ᱫᱚ ᱵᱩᱡᱷᱟᱹᱣ ᱯᱮ ᱪᱮᱫ ᱠᱟᱱᱟ ᱢᱮᱱᱛᱮ᱾ ᱥᱚᱦᱨᱟᱭ ᱫᱚ ᱪᱮᱫ ᱠᱟᱱᱟ? ᱥᱚᱦᱨᱟᱭ ᱫᱚ ᱪᱮᱫ ᱠᱟᱱᱟ ᱟᱯᱮ ᱫᱚᱯᱮ ᱵᱩᱡᱷᱟᱹᱣ ᱠᱮᱭᱟ? ᱪᱟᱸᱫᱚ ᱠᱟᱱᱟ᱾ ᱥᱚᱦᱨᱟᱭ ᱪᱟᱸᱫᱚ ᱠᱟᱱᱟ᱾ ᱦᱮᱞᱟ? ᱟᱨ ᱪᱮᱫ ᱯᱮ ᱵᱩᱡᱷᱟᱹᱜᱼᱟ? ᱮᱱᱟᱝ ᱵᱟᱦᱟ ᱡᱟᱦᱟᱸ ᱞᱮᱠᱟ ᱦᱟᱱᱟ ᱱᱟᱣᱟᱧ ᱞᱟᱹᱭᱟᱫ ᱯᱮᱭᱟ᱾ ᱱᱤᱛᱚᱜ, ᱦᱮᱸ? ᱪᱮᱫ ᱠᱟᱱᱟ? ᱥᱚᱦᱨᱟᱭ ᱪᱟᱸᱫᱚ ᱠᱟᱱᱟ᱾ ᱵᱚᱸᱜᱟ᱾ ᱴᱷᱤᱠ, ᱩᱱᱤ ᱵᱟᱨ ᱠᱟᱛᱷᱟᱭ ᱞᱟᱹᱭ ᱠᱮᱜᱼᱟ᱾ ᱢᱤᱫᱴᱟᱝ ᱫᱚ ᱥᱚᱦᱨᱟᱭ ᱪᱟᱸᱫᱚ ᱠᱟᱱᱟ, ᱟᱨ ᱢᱤᱫᱴᱟᱝ ᱥᱚᱦᱨᱟᱭ ᱵᱚᱸᱜᱟ ᱵᱟ ᱥᱚᱦᱨᱟᱭ ᱯᱚᱨᱚᱵᱽ ᱠᱟᱱᱟ᱾ ᱚᱱᱟ ᱪᱟᱸᱫᱚ ᱨᱮᱵᱚ ᱵᱚᱸᱜᱟᱭᱮᱫ ᱠᱷᱟᱹᱛᱤᱨ ᱛᱮ ᱵᱟ ᱚᱱᱟ ᱪᱟᱸᱫᱚ ᱨᱮᱵᱚ ᱯᱟᱨᱟᱵᱚᱜ ᱠᱟᱱ ᱠᱷᱟᱹᱛᱤᱨ ᱛᱮ ᱚᱱᱟ ᱫᱚ ᱥᱚᱦᱨᱟᱭ ᱵᱚᱸᱜᱟ ᱵᱟ ᱥᱚᱦᱨᱟᱭ ᱯᱟᱨᱟᱵᱽ ᱵᱚ ᱢᱮᱱᱮᱜᱼᱟ᱾ ᱵᱟᱨᱭᱟ ᱟᱹᱲᱟᱹ ᱜᱮ ᱱᱟᱦᱟᱜ ᱵᱚ ᱵᱩᱡᱷᱟᱹᱜ ᱢᱟ, ᱢᱤᱫᱴᱮᱡ ᱫᱚ ᱪᱟᱸᱫᱚ ᱠᱟᱱᱟᱭ ᱟᱨ ᱢᱤᱫᱴᱮᱡ ᱫᱚᱭ ᱵᱚᱸᱜᱟ ᱠᱟᱱᱟ᱾ ᱚᱱᱟ ᱥᱚᱦᱨᱟᱭ ᱟᱹᱲᱟᱹ ᱵᱚ ᱨᱟᱹᱯᱩᱫᱟ, ᱥᱚᱦᱚ ᱥᱮᱞᱮᱫ ᱨᱟᱭ, ᱥᱚᱦᱚᱨ ᱡᱩᱠᱛᱚ ᱨᱟᱭ᱾ ᱥᱚᱦᱚᱨ ᱯᱮ ᱵᱟᱲᱟᱭ ᱟᱠᱟᱫᱼᱟ? ᱟᱹᱰᱤᱜᱟᱱ ᱠᱚᱲᱟ ᱦᱚᱲ ᱫᱚᱠᱚ ᱵᱟᱲᱟᱭ ᱟᱠᱟᱫᱼᱟ, ᱠᱩᱲᱤ ᱫᱚ ᱵᱟᱠᱚ ᱵᱟᱲᱟᱭ ᱟᱠᱟᱫᱼᱟ᱾ ᱥᱚᱦᱚᱨ ᱯᱮ ᱵᱟᱲᱟᱭ ᱟᱠᱟᱫᱼᱟ ᱠᱩᱲᱤ ᱜᱤᱫᱽᱨᱟᱹ? ᱵᱟᱯᱮ ᱵᱟᱲᱟᱭ ᱟᱠᱟᱫᱼᱟ᱾ ᱥᱚᱦᱚᱨ ᱨᱮᱭᱟᱜ ᱩᱞᱴᱟᱹ ᱥᱟᱵᱟᱫ, ᱢᱟᱱᱮ ᱚᱯᱳᱡᱤᱴ ᱣᱟᱨᱰ ᱫᱚ ᱦᱚᱥᱚᱨ ᱠᱚ ᱢᱮᱛᱟᱜᱼᱟ᱾ ᱤᱧ ᱱᱚᱜᱼᱚ ᱱᱚᱣᱟ ᱠᱚᱞᱚᱢ ᱫᱚ ᱪᱮᱠᱟ ᱠᱮᱜᱼᱟᱹᱧ? ᱥᱚᱦᱚᱨ ᱜᱚᱫ ᱠᱟᱹᱫᱟᱹᱧ᱾ ᱡᱩᱫᱤ ᱪᱚᱴ ᱠᱷᱚᱱᱤᱧ ᱤᱭᱟᱹᱭᱟ, ᱚᱱᱟ ᱫᱚᱠᱚ ᱢᱮᱛᱟᱜᱼᱟ ᱦᱚᱥᱚᱨ ᱜᱚᱫ ᱠᱟᱜ᱾ ᱦᱳᱭ, ᱥᱚᱦᱚᱨ᱾ ᱢᱟᱱᱮ ᱡᱟᱦᱟᱸ ᱪᱚᱴᱟᱱ ᱨᱮ ᱚᱲᱟᱜ ᱫᱟᱞᱚᱵ ᱡᱚᱦᱚᱜ ᱠᱚ, ᱦᱮᱸ, ᱚᱱᱟ ᱵᱟᱛᱟ ᱥᱚᱦᱚᱨ ᱨᱮᱧ ᱢᱮᱱᱟ᱾ ᱥᱚᱦᱚᱨ ᱯᱮ ᱵᱩᱡᱷᱟᱹᱣ ᱠᱮᱜᱼᱟ ᱛᱚ? ᱟᱨ ᱚᱱᱟ ᱨᱮᱭᱟᱜ ᱩᱞᱴᱟᱹ ᱫᱚ, ᱩᱱᱤ ᱡᱩᱫᱤ ᱚᱱᱟ ᱵᱟᱛᱟ ᱮᱢᱟᱭ, ᱦᱚᱥᱚᱨ ᱜᱚᱫ ᱠᱟᱜ ᱢᱮ᱾ ᱵᱩᱡᱷᱟᱹᱣ ᱠᱮᱜᱼᱟ ᱛᱚ ᱯᱮ? ᱞᱟᱛᱟᱨ ᱦᱤᱡᱩᱜᱼᱟ᱾ ᱚᱱᱮ ᱚᱱᱟ ᱟᱹᱲᱟᱹ ᱠᱷᱚᱱ ᱜᱮ ᱥᱚᱦᱨᱟᱭ ᱫᱚ ᱦᱮᱡ ᱟᱠᱟᱱᱟ᱾ ᱥᱚᱦᱚᱨᱟᱭ᱾ ᱥᱚᱦᱚᱨ ᱡᱩᱠᱛᱚ ᱨᱟᱭ᱾ ᱵᱩᱡᱷᱟᱹᱣ ᱠᱮᱜᱼᱟ ᱛᱚ ᱯᱮ? ᱱᱤᱛ ᱮᱱᱟ ᱯᱮ ᱠᱞᱤᱭᱟᱨ ᱮᱱᱟ? ᱚᱠᱚᱭ ᱮᱱᱟᱝ ᱜᱮᱥᱮ ᱩᱱᱤ ᱚᱲᱟᱜ ᱫᱟᱞᱚᱵᱤᱡ ᱮ ᱢᱮᱱᱮᱜᱼᱟ, "ᱢᱟᱭᱟ, ᱚᱱᱟ ᱵᱟᱛᱟ ᱥᱚᱦᱚᱨᱟᱹᱧ ᱢᱮ᱾" ᱱᱤᱛᱚᱜ ᱫᱚ ᱚᱠᱚᱭᱮ ᱥᱚᱦᱚᱨᱟ ᱱᱚᱰᱮ ᱫᱚ? ᱪᱮᱫ ᱮ ᱥᱚᱦᱚᱨᱟ? ᱮᱱᱟᱝ ᱜᱮᱥᱮ ᱵᱟᱛᱟᱭ ᱥᱚᱦᱚᱨ ᱠᱮᱜᱼᱟ, ᱵᱟᱠᱷᱟᱱ ᱤᱧ ᱱᱚᱣᱟ ᱠᱚᱞᱚᱢᱤᱧ ᱥᱚᱦᱚᱨ ᱠᱮᱜᱼᱟ᱾ ᱚᱠᱚᱭᱮ ᱥᱚᱦᱚᱨᱟ ᱟᱨ ᱪᱮᱫ ᱮ ᱥᱚᱦᱚᱨᱟ? ᱱᱚᱰᱮ ᱵᱚ ᱦᱤᱡᱩᱜᱼᱟ᱾ ᱢᱟᱱᱮ ᱩᱴᱤ ᱩᱴᱤ ᱵᱚ ᱜᱟᱞᱢᱟᱨᱟᱜᱼᱟ, ᱵᱟᱵᱚ ᱵᱩᱡᱷᱟᱹᱜᱼᱟ ᱵᱟᱠᱷᱟᱱ ᱫᱚ᱾ ᱮᱱᱟᱝ ᱨᱮᱜᱮᱧ ᱞᱟᱹᱭ ᱟᱠᱟᱫ ᱵᱚᱱᱟ, ᱟᱵᱚ ᱫᱚ ᱥᱟᱪᱟᱨᱦᱮᱫ ᱵᱚᱸᱜᱟ ᱦᱚᱲ ᱠᱟᱱᱟ ᱵᱚ᱾ ᱚᱱᱟ ᱪᱟᱸᱫᱚ ᱨᱮ ᱡᱟᱦᱟᱸ ᱥᱟᱪᱟᱨᱦᱮᱫ ᱛᱟᱦᱮᱱᱟ, ᱚᱱᱮ ᱩᱱ ᱡᱚᱦᱚᱜ ᱪᱮᱫ ᱛᱟᱦᱮᱱᱟ? ᱫᱷᱟᱹᱨᱛᱤ ᱛᱟᱞᱟᱨᱮ ᱜᱚᱴᱟ ᱜᱮ ᱵᱟᱹᱫᱽ ᱨᱮᱜᱮ ᱦᱩᱲᱩ ᱜᱮ ᱛᱟᱦᱮᱱᱟ, ᱟᱨ ᱚᱱᱟ ᱦᱩᱲᱩ ᱜᱮᱞᱮ ᱥᱚᱦᱚᱨ ᱨᱟᱠᱟᱵ ᱪᱟᱵᱟ ᱠᱚᱣᱟ, ᱥᱚᱦᱚᱨ ᱨᱟᱠᱟᱵ ᱪᱟᱵᱟ ᱠᱚᱣᱟ᱾ ᱵᱩᱡᱷᱟᱹᱣ? ᱩᱱᱤ ᱩᱱᱤ ᱜᱮ ᱥᱚᱦᱚᱨᱟᱭ᱾ ᱚᱠᱚᱭ ᱥᱚᱦᱚᱨᱟᱭ? ᱦᱩᱲᱩ᱾ ᱟᱨ ᱚᱱᱟ ᱛᱮᱜᱮ ᱠᱚ ᱥᱮᱨᱮᱧᱟ᱾ ᱪᱮᱫ ᱞᱮᱠᱟ? ᱢᱤᱫᱴᱟᱝ ᱥᱚᱦᱨᱟᱭ ᱥᱮᱨᱮᱧ ᱛᱟᱞᱟᱛᱤᱧ ᱞᱟᱹᱭ ᱟᱯᱮᱭᱟ᱾ ᱩᱢᱤᱱ ᱫᱤᱱ ᱫᱚ ᱥᱚᱦᱨᱟᱭ ᱫᱚ ᱛᱚᱠᱟ ᱨᱮᱪᱚᱢ ᱛᱟᱦᱮᱸ ᱠᱟᱱ, ᱛᱚᱠᱟ ᱨᱮᱪᱚᱢ ᱟᱸᱜᱟ ᱟᱹᱭᱩᱵ ᱞᱮᱱ᱾ ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱨ ᱚᱲᱟᱜ ᱰᱷᱩᱞᱟᱹ ᱨᱮ, ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ᱾ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ᱾ ᱚᱠᱚᱭ ᱠᱟᱱᱟᱭ? ᱢᱟᱜᱽ ᱯᱷᱟᱹᱜᱩᱱ ᱫᱚ ᱵᱷᱤᱛᱟᱹᱨ ᱚᱲᱟᱜ ᱰᱷᱩᱞᱟᱹ ᱨᱮ ᱛᱟᱦᱮᱱᱟ᱾ ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ ᱥᱤ ᱠᱟᱛᱮ ᱵᱚ ᱮᱨ ᱠᱟᱜᱼᱟ᱾ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ, ᱢᱮᱱᱫᱚ ᱠᱷᱟᱹᱨᱟᱹᱭ ᱨᱮ ᱛᱟᱦᱮᱱᱟ᱾ ᱚᱠᱚᱭ ᱠᱟᱱᱟᱭ ᱩᱱᱤ ᱫᱚ? ᱦᱩᱲᱩ ᱠᱟᱱᱟᱭ᱾ ᱱᱚᱜᱼᱚ ᱱᱟ ᱯᱩᱥᱴᱟᱹᱜ ᱢᱟ ᱥᱚᱦᱨᱟᱭ ᱫᱚᱭ ᱚᱠᱚᱭ ᱠᱟᱱᱟ ᱢᱮᱱᱛᱮ᱾ ᱤᱠᱷᱟᱹᱱ ᱟᱵᱚᱨᱮᱱ ᱦᱟᱯᱲᱟᱢ ᱠᱚ, ᱟᱯᱮ ᱫᱚ ᱮᱱᱛᱮᱫ ᱪᱮᱫ ᱪᱚᱠᱚ ᱞᱟᱹᱭ ᱟᱠᱟᱫ ᱯᱮ? ᱤᱧ ᱡᱟᱦᱟᱸ ᱠᱚ ᱞᱟᱹᱭ ᱟᱠᱟᱫᱤᱧᱟ, ᱚᱱᱟᱧ ᱞᱟᱹᱭ ᱟᱯᱮ ᱠᱟᱱᱟ᱾ ᱤᱧ ᱫᱚᱠᱚ ᱞᱟᱹᱭᱟᱹᱧᱟ, ᱥᱚᱦᱨᱟᱭ ᱫᱚ ᱰᱟᱹᱝᱨᱤ ᱠᱟᱰᱟ ᱠᱚᱣᱟᱜ ᱯᱟᱨᱟᱵᱽ ᱠᱟᱱᱟ᱾ ᱟᱫᱚᱧ ᱢᱮᱛᱟᱭᱟ, ᱰᱟᱹᱝᱨᱤ ᱠᱟᱰᱟ ᱠᱚᱣᱟᱜ ᱯᱟᱨᱟᱵᱽ ᱠᱷᱟᱱ ᱢᱟ ᱰᱟᱹᱝᱨᱤ ᱠᱟᱰᱟ ᱠᱚ ᱯᱟᱨᱟᱵᱚᱜᱼᱟ, ᱦᱚᱲ ᱫᱚ ᱪᱮᱫᱟᱜ ᱞᱮ ᱯᱟᱨᱟᱵᱚᱜ ᱠᱟᱱᱟ? ᱦᱚᱲ ᱫᱚ ᱪᱮᱫᱟᱜ ᱩᱱᱟᱹᱜ ᱞᱮ ᱫᱚᱱᱮᱜᱼᱟ, ᱨᱟᱹᱥᱠᱟᱹᱜ ᱠᱟᱱᱟᱞᱮ, ᱡᱚᱢᱮᱜᱼᱟ ᱞᱮ, ᱰᱟᱱᱴᱟᱭᱮᱜᱼᱟ ᱞᱮ, ᱥᱚᱨᱯᱟᱭᱮᱜᱼᱟ ᱞᱮ, ᱪᱤᱠᱟᱹᱭᱮᱜᱼᱟ ᱞᱮ, ᱜᱟᱹᱭ ᱠᱚᱞᱮ ᱫᱟᱬᱟ? ᱥᱚᱦᱨᱟᱭ ᱫᱚ ᱩᱱᱤ ᱩᱱᱤ ᱠᱟᱱᱟᱭ᱾ ᱴᱷᱤᱠᱟᱹ ᱠᱮᱫᱟ ᱯᱮ ᱥᱚᱦᱨᱟᱭ ᱚᱠᱚᱭ? ᱥᱚᱦᱨᱟᱭ ᱫᱚ ᱦᱩᱲᱩ ᱠᱟᱱᱟᱭ᱾ ᱫᱟᱸᱥᱟᱭ ᱛᱟᱭᱚᱢ ᱡᱟᱦᱟᱸ ᱪᱟᱸᱫᱚ ᱦᱤᱡᱩᱜᱼᱟ, ᱚᱱᱮ ᱚᱱᱟ ᱪᱟᱸᱫᱚ ᱨᱮ ᱩᱱᱤ ᱧᱟᱢᱚᱜᱼᱟᱭ, ᱥᱟᱪᱟᱨᱦᱮᱫ ᱮ ᱧᱟᱢᱚᱜᱼᱟ, ᱩᱱ ᱩᱱᱤ ᱜᱮᱵᱚ ᱵᱚᱸᱜᱟ ᱟᱭ ᱠᱟᱱᱟ᱾ ᱮᱴᱟᱜᱟᱜ ᱫᱚ ᱵᱟᱝᱟ, ᱥᱟᱪᱟᱨᱦᱮᱫ᱾ ᱟᱫᱚ ᱚᱱᱟ ᱠᱟᱛᱷᱟ ᱠᱚ ᱛᱮᱦᱮᱧ ᱵᱮᱥ ᱴᱷᱤᱠ ᱟᱵᱚᱨᱮᱱ ᱦᱚᱲ ᱵᱟᱵᱚ ᱵᱩᱡᱷᱟᱹᱣ ᱫᱟᱲᱮ ᱟᱠᱟᱫ ᱠᱚᱣᱟ᱾ ᱵᱮᱥ ᱴᱷᱤᱠ ᱵᱟᱵᱚ ᱵᱩᱡᱷᱟᱹᱣ ᱫᱟᱲᱮ ᱟᱠᱟᱫ ᱠᱚᱣᱟ᱾ ᱚᱱᱟ ᱥᱟᱪᱟᱨᱦᱮᱫ, ᱚᱱᱟ ᱛᱮᱜᱮ ᱟᱭᱳ ᱦᱚᱲ ᱠᱚᱠᱚ ᱥᱮᱨᱮᱧᱟ᱾ ᱪᱮᱫ ᱠᱚ ᱥᱮᱨᱮᱧᱟ ᱯᱮ ᱵᱟᱲᱟᱭᱟ? ᱥᱚᱦᱨᱟᱭ ᱟᱜᱷᱟᱬ ᱵᱚᱸᱜᱟ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ ᱦᱤᱡᱩᱜ ᱠᱟᱱ᱾ ᱫᱩᱣᱟᱹᱨ ᱯᱤᱪᱷᱤ ᱜᱷᱟᱹᱨᱱᱤ ᱜᱮᱡ ᱜᱩᱨᱤᱡ ᱢᱮ, ᱵᱷᱤᱛᱟᱹᱨ ᱫᱩᱣᱟᱹᱨ ᱜᱷᱟᱹᱨᱱᱤ ᱨᱩᱸᱰᱟᱹ, ᱫᱩᱣᱟᱹᱨ ᱯᱤᱪᱷᱤ ᱜᱷᱟᱹᱨᱱᱤ ᱵᱟᱹᱛᱤ ᱫᱚ ᱞᱟᱜᱟᱣ᱾ ᱱᱚᱝᱠᱟ ᱠᱚ ᱥᱮᱨᱮᱧᱟ ᱪᱮ? ᱚᱱᱟ ᱢᱩᱪᱟᱹᱫ ᱨᱮ ᱩᱱ ᱡᱚᱦᱚᱜ ᱟᱭᱳ ᱦᱚᱲ ᱱᱚᱣᱟᱭ ᱥᱮᱨᱮᱧᱟ, ᱚᱠᱚᱭ ᱠᱚᱯᱮ ᱵᱟᱲᱟᱭ ᱠᱷᱟᱱ, ᱫᱩᱜᱚ ᱠᱤᱨᱤᱧ ᱨᱟᱹᱱᱤ ᱮᱱᱮᱡ ᱡᱚᱝ ᱢᱮ, ᱫᱩᱜᱚ ᱥᱮᱨᱮᱧ ᱨᱟᱹᱱᱤ ᱥᱮᱨᱮᱧ ᱡᱚᱝ ᱢᱮ, ᱦᱤᱨᱟᱹ ᱵᱟᱹᱛᱤ ᱞᱮᱠᱟ ᱢᱟᱨᱥᱟᱞ ᱛᱟᱞᱟᱨᱮ᱾ ᱚᱠᱚᱭᱤᱡ ᱦᱚᱱ ᱠᱤᱢᱤᱱᱮ ᱢᱮᱛᱟᱭᱟ ᱚᱱᱟ ᱧᱩᱛ ᱨᱮ ᱮᱱᱮᱡ ᱥᱮᱨᱮᱧ? ᱤᱠᱷᱟᱹᱱ ᱚᱠᱟᱨᱮ ᱪᱚ ᱚᱠᱟᱨᱮ ᱱᱚᱣᱟ ᱥᱮᱨᱮᱧ ᱠᱚ, ᱱᱚᱣᱟ ᱛᱷᱩᱛᱤ ᱠᱚ, ᱱᱚᱣᱟ ᱵᱟᱠᱷᱮᱬ ᱠᱚ, ᱵᱤᱱᱛᱤ ᱠᱚ ᱵᱟᱵᱚ ᱵᱩᱡᱷᱟᱹᱣ ᱴᱷᱤᱠ ᱫᱟᱲᱮᱭᱟᱜ ᱠᱟᱱᱟ᱾ ᱦᱳᱭ, ᱚᱠᱟ ᱨᱮᱪᱚ ᱵᱟᱵᱚ ᱴᱷᱤᱠᱟᱹ ᱫᱟᱲᱮ ᱟᱠᱟᱫᱟ᱾ ᱚᱱᱮ ᱡᱟᱦᱟᱸ ᱩᱱᱠᱩ ᱵᱮᱛᱠᱩᱸᱫᱽᱨᱤ ᱰᱟᱹᱦᱤ ᱨᱮᱫᱚ ᱪᱮᱫᱟᱜ ᱚᱱᱟ ᱠᱩᱱᱟᱹᱢᱤ ᱠᱚ ᱱᱮᱰᱟ ᱠᱮᱜᱼᱟ, ᱱᱚᱜᱼᱚ ᱱᱚᱰᱮ ᱜᱮ ᱦᱤᱡᱩᱜ ᱞᱟᱹᱠᱛᱤ ᱠᱟᱱᱟ᱾ ᱤᱠᱷᱟᱹᱱ ᱟᱵᱚᱣᱟᱜ ᱯᱨᱮᱠᱴᱤᱥ ᱢᱮᱱᱟᱜᱼᱟ, ᱟᱞᱚᱯᱮ ᱵᱷᱟᱹᱵᱤᱭᱟ ᱟᱞᱮ ᱢᱮᱛᱟᱞᱮ ᱠᱟᱱᱟᱭ᱾ ᱤᱧᱟᱹᱜ ᱦᱚᱸ, ᱪᱮᱫ ᱤᱧ ᱢᱮᱛᱟᱯᱮ ᱠᱟᱱᱟ, ᱤᱧᱟᱹᱜ ᱦᱚᱸ ᱵᱟ ᱟᱞᱮ ᱟᱹᱛᱩ ᱫᱤᱥᱚᱢ ᱦᱚᱸ ᱡᱚᱛᱚ ᱜᱮ ᱟᱢᱵᱟᱵᱟᱹᱥᱭᱟᱹ ᱨᱮᱵᱚ ᱥᱚᱦᱨᱟᱭᱚᱜ ᱠᱟᱱ ᱛᱟᱦᱮᱸᱫ᱾ ᱠᱟᱱᱟ ᱪᱮ ᱵᱟᱝᱟ? ᱚᱱᱮ ᱡᱟᱦᱟᱸᱧ ᱫᱩᱲᱩᱵ ᱠᱮᱫ ᱠᱚᱫᱚᱧ ᱞᱟᱹᱭᱟᱯᱮ ᱠᱟᱱ 17 ᱪᱮ 18 ᱨᱮ, ᱪᱮ 16 ᱪᱮ 17 ᱨᱮ, ᱩᱱ ᱠᱷᱚᱱ ᱫᱚ ᱠᱩᱱᱟᱹᱢᱤ ᱨᱮᱞᱮ ᱥᱚᱦᱨᱟᱭᱚᱜ ᱠᱟᱱᱟ᱾ ᱪᱤᱠᱟᱹᱛᱮ? ᱵᱮᱛᱠᱩᱸᱫᱽᱨᱤ ᱰᱟᱹᱦᱤ ᱨᱮ ᱦᱟᱯᱲᱟᱢ ᱠᱚᱠᱚ ᱜᱟᱞᱢᱟᱨᱟᱣ ᱟᱠᱟᱫᱼᱟ᱾ ᱟᱫᱚᱧ ᱢᱮᱛᱟᱣ ᱠᱟᱱᱟ, ᱟᱞᱚᱯᱮ ᱵᱷᱟᱹᱵᱤᱭᱟ ᱱᱚᱣᱟ ᱫᱚ ᱦᱩᱨᱥᱤ ᱢᱮᱱᱮᱜᱼᱟ, ᱢᱟᱱᱮ ᱤᱧᱤᱧ ᱢᱮᱱᱮᱜᱼᱟ ᱢᱮᱱᱛᱮ᱾ ᱚᱱᱟ ᱫᱚ ᱚᱞ ᱛᱚᱞ ᱠᱟᱛᱮ ᱚᱸᱰᱮ ᱠᱚ ᱫᱚᱦᱚ ᱦᱚᱴᱚ ᱟᱠᱟᱫᱼᱟ, ᱜᱟᱞᱢᱟᱨᱟᱣ ᱟᱠᱟᱫᱼᱟ ᱠᱚ᱾ ᱟᱨ ᱚᱱᱟ ᱠᱟᱛᱷᱟ ᱜᱤᱧ, ᱦᱮᱸ? ᱴᱷᱤᱠ ᱜᱮᱭᱟ, ᱡᱟᱦᱟᱸᱭ ᱡᱟᱦᱟᱸ ᱞᱮᱠᱟ ᱵᱚ ᱥᱚᱨᱦᱟᱭᱚᱜ ᱠᱟᱱᱟ, ᱚᱱᱟ ᱫᱚ ᱵᱷᱮᱜᱟᱨ ᱠᱟᱛᱷᱟ᱾ ᱱᱚᱰᱮ ᱫᱚᱵᱚ ᱪᱟᱨᱪᱟ ᱠᱟᱱᱟ, ᱱᱚᱰᱮ ᱫᱚ ᱦᱟᱸᱜ ᱵᱟᱵᱚ ᱠᱟᱹᱢᱤ ᱠᱟᱱᱟ, ᱱᱚᱰᱮ ᱫᱚᱵᱚ ᱪᱟᱨᱪᱟ ᱠᱟᱱᱟ, ᱪᱮᱫᱚᱜ ᱠᱟᱱᱟ᱾ ᱛᱚ ᱚᱱᱮ ᱚᱱᱟᱜᱮ, ᱚᱱᱟ ᱵᱟᱦᱟ ᱟᱨ ᱥᱚᱦᱨᱟᱭ ᱱᱩᱠᱤᱱ ᱢᱟᱨᱟᱝ ᱵᱟᱨᱭᱟ ᱯᱟᱨᱟᱵᱽ ᱠᱟᱱᱟ ᱠᱤᱱ᱾ ᱦᱮᱸ? ᱵᱩᱡᱷᱟᱹᱣ ᱠᱮᱜᱼᱟ ᱯᱮ? ᱟᱨ ᱪᱮᱫ ᱠᱚ ᱵᱟᱲᱟᱭ ᱥᱟᱱᱟ ᱯᱮᱭᱟ? ᱚᱱᱠᱟᱧ ᱜᱟᱞᱢᱟᱨᱟᱜ ᱠᱷᱟᱱ ᱢᱟ ᱟᱹᱰᱤ ᱜᱟᱱ ᱜᱮ ᱱᱟᱦᱟᱜ ᱤᱧ ᱜᱟᱞᱢᱟᱨᱟᱜᱼᱟ, ᱦᱮᱸ ᱪᱮ? ᱟᱫᱚ ᱟᱯᱮᱭᱟᱜ ᱢᱚᱱᱮ ᱨᱮ ᱱᱚᱣᱟ ᱦᱤᱡᱩᱜᱼᱟ, ᱟᱞᱮ ᱢᱟ ᱩᱱᱫᱤᱱ ᱠᱷᱚᱱ ᱟᱢᱵᱟᱵᱟᱹᱥᱭᱟᱹ ᱨᱮᱞᱮ ᱥᱚᱦᱨᱟᱭ ᱦᱮᱡ ᱟᱠᱟᱱᱟ᱾ ᱱᱚᱣᱟ ᱛᱚᱯᱮ ᱢᱮᱱᱟ? ᱢᱮᱱᱟ ᱪᱮ ᱯᱮ ᱵᱟᱝ? ᱡᱚᱛᱚ ᱜᱮᱯᱮ᱾ ᱪᱮᱫᱟᱜ ᱯᱮ ᱥᱚᱦᱨᱟᱭᱚᱜ ᱠᱟᱱᱟ ᱡᱩᱫᱤ ᱱᱚᱣᱟᱧ ᱠᱩᱞᱤ ᱯᱮᱭᱟ, ᱮᱱᱠᱷᱟᱱ ᱫᱚ ᱟᱯᱮ ᱫᱚᱯᱮ ᱢᱮᱱᱟ, ᱟᱞᱮ ᱫᱚ ᱥᱮᱫᱟᱭ ᱠᱷᱚᱱ ᱜᱮᱞᱮ ᱧᱮᱞ ᱟᱹᱜᱩ ᱟᱠᱟᱫᱼᱟ, ᱥᱮᱫᱟᱭ ᱠᱷᱚᱱ ᱞᱮ ᱧᱮᱞ ᱟᱹᱜᱩ ᱟᱠᱟᱫᱼᱟ᱾ ᱤᱠᱷᱟᱹᱱ ᱚᱱᱮ ᱚᱱᱟ ᱡᱟᱦᱟᱸ ᱡᱟᱦᱟᱸ ᱯᱮ ᱥᱚᱦᱨᱟᱭᱚᱜ ᱠᱟᱱ ᱫᱚ, ᱚᱱᱟ ᱫᱚ ᱛᱤᱥ ᱯᱮ ᱥᱚᱦᱨᱟᱭᱚᱜ ᱠᱟᱱᱟ? ᱟᱢᱵᱟᱵᱟᱹᱥᱭᱟᱹ ᱨᱮ᱾ ᱮᱠᱫᱚᱢ ᱴᱷᱤᱠᱟᱹᱭ ᱯᱮ ᱱᱟᱦᱟᱜ, ᱟᱢᱵᱟᱵᱟᱹᱥᱭᱟᱹ ᱨᱮ᱾ ᱟᱨᱦᱚᱸ ᱫᱚᱥᱟᱨ ᱴᱷᱤᱠᱟᱹᱭ ᱯᱮ, ᱚᱱᱟ ᱫᱚ ᱚᱠᱟ ᱟᱢᱵᱟᱵᱟᱹᱥᱭᱟᱹ ᱠᱟᱱᱟ? ᱫᱟᱸᱥᱟᱭ ᱵᱚᱸᱜᱟ ᱟᱢᱵᱟᱵᱟᱹᱥᱭᱟᱹ ᱠᱟᱱᱟ᱾ ᱠᱟᱹᱞᱤ ᱯᱩᱡᱟ ᱫᱚ ᱫᱟᱸᱥᱟᱭ ᱵᱚᱸᱜᱟ ᱟᱢᱵᱟᱵᱟᱹᱥᱭᱟᱹ ᱠᱟᱱᱟ, ᱥᱚᱦᱨᱟᱭ ᱵᱚᱸᱜᱟ ᱟᱢᱵᱟᱵᱟᱹᱥᱭᱟᱹ ᱫᱚ ᱵᱟᱝ ᱠᱟᱱᱟ᱾ ᱵᱟᱭ ᱢᱩᱞᱩᱜ ᱟᱠᱟᱱᱟ᱾ ᱤᱠᱷᱟᱹᱱ ᱟᱵᱚ ᱪᱮᱫ ᱦᱟᱯᱲᱟᱢ ᱠᱚᱠᱚ ᱞᱟᱹᱭ ᱟᱵᱚᱱᱟ, ᱟᱞᱮ ᱫᱚ ᱥᱚᱦᱨᱟᱭ ᱵᱚᱸᱜᱟ ᱟᱢᱵᱟᱵᱟᱹᱥᱭᱟᱹ ᱨᱮᱞᱮ ᱥᱚᱦᱨᱟᱭᱚᱜ ᱠᱟᱱᱟ᱾ ᱮ ᱵᱷᱟᱹᱭ, ᱮᱲᱮ ᱯᱮ ᱨᱚᱲ ᱠᱟᱱ ᱫᱚ, ᱦᱮᱸ? ᱥᱚᱦᱨᱟᱭ ᱵᱚᱸᱜᱟ ᱫᱚ ᱟᱹᱣᱨᱤᱭᱟᱜᱼᱟ, ᱚᱱᱟ ᱫᱚ ᱫᱟᱸᱥᱟᱭ ᱵᱚᱸᱜᱟ ᱠᱟᱱᱟ᱾ ᱮᱱᱠᱷᱟᱱ ᱫᱟᱸᱥᱟᱭ ᱯᱮ ᱢᱮᱱᱠᱷᱟᱱ ᱫᱚ ᱯᱟᱞᱮ ᱴᱷᱤᱠᱚᱜ ᱜᱮᱭᱟ᱾ ᱤᱠᱷᱟᱹᱱ ᱞᱟᱹᱭᱮᱫᱼᱟ ᱯᱮ ᱥᱚᱦᱨᱟᱭ, ᱵᱚᱸᱜᱟᱜ ᱠᱟᱱᱟ ᱯᱮ ᱫᱟᱸᱥᱟᱭ ᱨᱮ᱾ ᱟᱢᱵᱟᱵᱟᱹᱥᱭᱟᱹ ᱵᱟᱭ ᱧᱤᱨ ᱪᱟᱵᱟ ᱟᱠᱟᱱᱟ ᱤᱱᱟᱹ ᱦᱤᱞᱳᱜ ᱫᱚ᱾ ᱵᱩᱡᱷᱟᱹᱣ ᱠᱮᱜᱼᱟ ᱛᱚᱯᱮ? ᱦᱟᱺᱰᱤ ᱯᱮ ᱦᱟᱹᱨ ᱠᱮᱜᱼᱟ, ᱱᱮᱰᱟ ᱠᱮᱜᱼᱟ ᱯᱮ ᱛᱤᱥ? ᱫᱟᱸᱥᱟᱭ ᱨᱮ᱾ ᱦᱟᱺᱰᱤ ᱯᱮ ᱦᱟᱹᱨ ᱠᱮᱜᱼᱟ ᱛᱤᱥ? ᱫᱟᱸᱥᱟᱭ ᱨᱮ᱾ ᱵᱚᱸᱜᱟᱭᱮᱱᱟ ᱯᱮ ᱛᱤᱥ? ᱫᱟᱸᱥᱟᱭ ᱨᱮᱜᱮ᱾ ᱟᱢᱵᱟᱵᱟᱹᱥᱭᱟᱹ ᱟᱹᱣᱨᱤ ᱧᱤᱨ ᱵᱷᱳᱨ ᱫᱚ ᱱᱟᱦᱟᱜ ᱫᱟᱸᱥᱟᱭ ᱠᱟᱱ ᱜᱮᱭᱟ᱾ ᱦᱮᱸ ᱪᱮ? ᱟᱨ ᱡᱟᱦᱟᱸᱭ ᱠᱚᱦᱚᱸ ᱢᱩᱞᱩᱜ ᱠᱟᱛᱮ ᱠᱚ ᱵᱚᱸᱜᱟᱜ ᱠᱟᱱᱟ, ᱛᱤᱥ ᱠᱚ ᱱᱮᱰᱟ ᱟᱠᱟᱜᱼᱟ? ᱢᱟᱲᱟᱝ ᱪᱟᱸᱫᱚ ᱨᱮᱜᱮ᱾ ᱦᱟᱺᱰᱤ ᱠᱚ ᱦᱟᱹᱨ ᱟᱠᱟᱫ ᱛᱤᱥ? ᱢᱟᱲᱟᱝ ᱪᱟᱸᱫᱚ ᱨᱮᱜᱮ᱾ ᱠᱟᱛᱷᱟ ᱯᱮ ᱵᱩᱡᱷᱟᱹᱣᱮᱫᱼᱟ ᱛᱚ? ᱟᱵᱚᱣᱟᱜ ᱥᱮᱨᱣᱟᱭ ᱞᱟᱹᱭᱟ, ᱵᱚᱸᱜᱟ ᱵᱩᱨᱩ ᱥᱮᱨᱣᱟᱭ ᱞᱟᱹᱭᱟ, ᱵᱚᱸᱜᱟ ᱡᱟᱦᱟᱸ ᱠᱚ ᱦᱟᱺᱰᱤᱭᱟ, ᱚᱱᱟ ᱫᱚ ᱵᱟᱨ ᱪᱟᱸᱫᱚ ᱨᱮᱭᱟᱜ ᱫᱚ ᱵᱟᱭ ᱜᱟᱱᱚᱜᱼᱟ᱾ ᱢᱟᱱᱮ ᱡᱟᱦᱟᱸ ᱟᱢᱵᱟᱵᱟᱹᱥᱭᱟᱹ ᱮᱱᱠᱷᱟᱱ ᱫᱚᱥᱟᱨ ᱪᱟᱸᱫᱚᱜ ᱠᱟᱱᱟ ᱪᱮ? ᱮᱱᱠᱷᱟᱱ ᱜᱚᱴᱮᱢ ᱵᱚᱸᱜᱟ ᱠᱮᱜᱼᱟ ᱢᱟᱲᱟᱝ ᱪᱟᱸᱫᱚ ᱨᱮ, ᱫᱟᱠᱟ ᱦᱟᱜ ᱫᱚ ᱫᱚᱥᱟᱨ ᱦᱤᱞᱳᱜ, ᱟᱨᱦᱚᱸ ᱟᱲᱟᱜ ᱠᱚᱫᱚ ᱟᱨᱦᱚᱸ ᱫᱚᱥᱟᱨ ᱦᱤᱞᱳᱜ, ᱦᱟᱺᱰᱤ ᱫᱚᱢ ᱦᱟᱹᱨ ᱠᱟᱜᱼᱟ ᱢᱟᱲᱟᱝ ᱪᱟᱸᱫᱚ ᱨᱮ᱾ ᱵᱩᱡᱷᱟᱹᱣᱮᱫᱼᱟ ᱛᱚᱯᱮ? ᱚᱠᱟ ᱠᱚᱨᱮ ᱪᱚ ᱚᱠᱟᱨᱮ ᱵᱟᱵᱚ ᱵᱩᱡᱷᱟᱹᱣ ᱛᱤᱭᱳᱜ ᱟᱠᱟᱫᱼᱟ᱾ ᱟᱫᱚ ᱚᱱᱮ ᱜᱟᱱ ᱟᱹᱜᱩ ᱟᱠᱟᱱ ᱜᱮᱭᱟ ᱵᱚ ᱢᱮᱱᱮᱜᱼᱟ, ᱜᱟᱱ ᱟᱹᱜᱩ ᱟᱠᱟᱱ ᱜᱮᱭᱟ᱾ ᱟᱫᱚ ᱚᱸᱰᱮ ᱵᱚᱭᱦᱟ, ᱪᱮᱫ ᱵᱚ, ᱚᱱᱮ ᱪᱟᱹᱭ ᱪᱟᱢᱯᱟ ᱜᱟᱲ ᱵᱟᱫ, ᱢᱟᱱᱮ ᱞᱤᱞᱤ ᱵᱤᱪᱷᱤ, ᱵᱟᱫᱚᱞᱤ ᱠᱚᱭᱰᱟ ᱞᱤᱠᱷᱚᱱ ᱜᱚᱲᱦᱚᱱ, ᱚᱱᱮ ᱡᱮ ᱟᱱᱮᱡ ᱫᱷᱟᱱᱮᱡ ᱠᱤᱥᱟᱹᱬᱮᱢ ᱛᱟᱦᱮᱸ ᱫᱚ, ᱠᱤᱥᱠᱩ ᱨᱟᱯᱟᱡᱽ ᱢᱟᱹᱨᱰᱤ ᱠᱤᱥᱟᱹᱬ ᱴᱩᱰᱩ ᱨᱩᱥᱤᱠᱟ, ᱚᱠᱟᱭᱮᱱᱟ ᱠᱚ ᱩᱱᱠᱩ ᱫᱚ? ᱚᱱᱮ ᱡᱟᱦᱟᱸ ᱜᱟᱹᱭ ᱪᱩᱢᱟᱹᱲᱟ ᱨᱮᱢ ᱥᱮᱨᱮᱧ ᱫᱚ, ᱛᱚᱠᱚᱭ ᱨᱤᱱ ᱜᱟᱹᱭ ᱠᱚ ᱜᱟᱹᱭ ᱠᱚ ᱵᱩᱨᱩᱫ ᱵᱩᱨᱩᱫ, ᱛᱚᱠᱚᱭ ᱨᱤᱱ ᱵᱤᱛᱠᱤᱞ ᱵᱤᱛᱠᱤᱞ ᱧᱟᱞᱟᱱ ᱦᱟᱸᱜ᱾ ᱩᱠᱩᱨ ᱠᱚ ᱛᱟᱢ? ᱚᱠᱟᱭᱮᱱᱟ ᱠᱚ? ᱚᱱᱮ ᱡᱮ ᱵᱟᱦᱟ ᱨᱮᱢ ᱥᱮᱨᱮᱧᱮᱫ ᱫᱚ, ᱪᱮᱛᱮ ᱛᱮᱫᱚᱢ ᱜᱮᱡᱟᱢ ᱜᱩᱨᱤᱡᱟᱢ, ᱪᱮᱛᱮ ᱛᱮᱫᱚᱢ ᱞᱟᱞ ᱱᱟᱢᱟᱜᱟ᱾ ᱛᱚᱣᱟ ᱛᱮᱫᱚᱢ ᱜᱮᱡᱟᱢ ᱜᱩᱨᱤᱡᱟᱢ, ᱩᱠᱩᱨᱤᱡ ᱛᱟᱢ ᱫᱟᱦᱮ, ᱩᱠᱩᱨᱤᱡ ᱛᱟᱢ ᱛᱚᱣᱟ, ᱚᱠᱟᱭᱮᱱᱟ? ᱴᱷᱤᱠᱟᱹᱭᱮᱫ ᱟᱢ ᱛᱚ? ᱟᱢ ᱚᱠᱟ ᱨᱮᱪᱚ ᱚᱠᱟᱨᱮ ᱟᱫ ᱚᱰᱚᱠ ᱟᱠᱟᱱ, ᱵᱟᱹᱜᱤ ᱦᱚᱴᱚ ᱟᱠᱟᱱ, ᱟᱢ ᱫᱤᱥᱟᱹᱦᱤᱱ ᱟᱠᱟᱱᱟᱢ᱾ ᱟᱨ ᱚᱱᱟ ᱨᱮᱭᱟᱜ ᱱᱟᱜᱟᱢ ᱠᱚᱫᱚ ᱱᱩᱠᱩ ᱞᱟᱹᱭ ᱪᱟᱵᱟ ᱟᱠᱟᱫ ᱠᱚ᱾ ᱟᱹᱰᱤ ᱟᱹᱰᱤ ᱟᱵᱚ ᱫᱤᱥᱚᱢ ᱛᱟᱞᱟᱛᱮ ᱟᱹᱰᱤ ᱟᱹᱰᱤ ᱵᱟᱹᱭᱨᱤ ᱠᱚ ᱦᱮᱡ ᱟᱠᱟᱱᱟ, ᱩᱱᱠᱩ ᱥᱟᱞᱟᱜ ᱫᱚᱵᱚ ᱛᱟᱯᱟᱢ ᱟᱠᱟᱱᱟ, ᱛᱩᱯᱩᱫ ᱟᱠᱟᱱᱟ ᱵᱚ, ᱚᱠᱟ ᱨᱮᱵᱚ ᱫᱟᱹᱲ ᱵᱟᱹᱜᱤ ᱟᱠᱟᱫᱼᱟ, ᱚᱠᱟ ᱨᱮᱫᱚ ᱵᱟᱵᱚ ᱵᱚᱸᱜᱟ ᱟᱠᱟᱫᱼᱟ, ᱱᱚᱝᱠᱟ ᱠᱟᱛᱮ ᱵᱚ ᱦᱮᱡ ᱟᱠᱟᱱᱟ᱾ ᱱᱚᱣᱟ ᱠᱚ ᱛᱮᱦᱮᱧ ᱩᱭᱦᱟᱹᱨᱚᱜ ᱠᱟᱱᱟ᱾ ᱪᱮᱫᱟᱜ ᱟᱵᱚᱨᱮᱱ ᱦᱚᱲ ᱱᱚᱣᱟ ᱵᱟᱠᱚ ᱵᱩᱡᱷᱟᱹᱣ ᱫᱟᱲᱮ ᱟᱠᱟᱫ ᱛᱮ ᱱᱚᱣᱟ ᱠᱚ ᱵᱩᱡᱷᱟᱹᱣ ᱯᱟᱲᱟᱜ ᱠᱟᱱᱟ᱾ ᱟᱨ ᱚᱱᱟ ᱚᱱᱮ ᱡᱚᱦᱚᱜ ᱟᱢᱵᱟᱵᱟᱹᱥᱭᱟᱹ ᱵᱚ ᱥᱚᱦᱨᱟᱭ ᱦᱮᱡ ᱮᱱ ᱫᱚ, ᱚᱱᱟ ᱠᱟᱛᱷᱟ ᱪᱮᱫᱟᱜ ᱵᱚ ᱥᱚᱦᱨᱟᱭ ᱦᱮᱡ ᱮᱱᱟ, ᱚᱱᱟ ᱠᱚ ᱡᱮᱦᱮᱛᱩ ᱯᱩᱨᱩᱫᱷᱩᱞ ᱠᱚ ᱢᱮᱱᱟᱜ ᱠᱚᱣᱟ, ᱵᱟᱠᱷᱟᱱ ᱩᱱᱠᱩ ᱫᱚ ᱚᱱᱟ ᱥᱮᱫᱟᱭ ᱠᱟᱛᱷᱟ ᱜᱮ ᱫᱟᱹᱭᱠᱟᱹ ᱠᱟᱛᱮ ᱠᱚ ᱞᱟᱹᱭᱟᱹᱧᱟ ᱤᱧ, ᱩᱱᱠᱩ ᱠᱚ ᱟᱸᱡᱚᱢ ᱛᱚᱨᱟ ᱠᱟᱜ ᱢᱟ᱾ ᱩᱱᱠᱩ ᱯᱟᱹᱪᱷᱞᱟᱹ ᱨᱮ ᱡᱟᱦᱟᱸ ᱠᱚ ᱫᱩᱲᱩᱵ ᱟᱠᱟᱱ ᱜᱚᱢᱠᱮ ᱠᱚᱫᱚ ᱠᱚ ᱵᱟᱲᱟᱭ ᱜᱮᱭᱟ, ᱥᱳᱥᱟᱞ ᱢᱤᱰᱤᱭᱟ ᱠᱚᱠᱚ ᱧᱮᱞᱟ, ᱤᱧᱟᱹᱜ ᱠᱟᱛᱷᱟ ᱠᱚᱠᱚ ᱟᱸᱡᱚᱢ ᱟᱠᱟᱫ ᱜᱮᱭᱟ᱾ ᱟᱵᱚᱣᱟᱜ ᱡᱟᱦᱟᱸ ᱱᱟᱜᱟᱢ ᱢᱟᱲᱟᱝ ᱫᱚ ᱵᱟᱝ ᱚᱞ ᱛᱚᱞ ᱛᱮ ᱛᱟᱦᱮᱸᱭᱟ᱾ ᱛᱤᱥ ᱠᱷᱚᱱ ᱚᱞ ᱛᱚᱞ ᱞᱮᱱᱟ? ᱱᱩᱠᱩ ᱵᱨᱤᱴᱤᱥ ᱠᱚ ᱦᱮᱡ ᱠᱟᱛᱮ᱾ ᱟᱨ ᱚᱱᱮ ᱡᱟᱦᱟᱸ ᱵᱚ ᱢᱮᱱᱮᱫ ᱫᱚ 1855 ᱥᱤᱫᱩ ᱠᱟᱹᱱᱦᱩ ᱛᱟᱹᱠᱤᱱᱟᱜ ᱦᱩᱞ ᱛᱤᱥ ᱦᱩᱭ ᱞᱮᱱᱟ, ᱚᱱᱟ ᱯᱮ ᱵᱟᱲᱟᱭ ᱟᱠᱟᱫ ᱪᱮ ᱵᱟᱝ? ᱡᱩᱱ 30, 1855 ᱡᱩᱱ 30᱾ ᱚᱱᱮ ᱡᱩᱱ 30 ᱫᱚ ᱪᱮᱫ ᱵᱚ ᱢᱮᱱᱟ ᱥᱟᱱᱛᱟᱲ ᱛᱮᱫᱚ? ᱨᱚᱡᱚ ᱵᱟᱥᱠᱮ᱾ ᱟᱯᱮ ᱵᱩᱡᱷᱟᱹᱣ ᱞᱟᱹᱜᱤᱫ ᱤᱧ ᱞᱟᱹᱭ ᱟᱯᱮ ᱠᱟᱱᱟ, ᱢᱟᱱᱮ ᱟᱥᱟᱲ ᱵᱚᱸᱜᱟ᱾ ᱟᱥᱟᱲ ᱵᱚᱸᱜᱟ ᱠᱷᱚᱱ ᱚᱱᱟ ᱞᱟᱹᱲᱦᱟᱹᱭ ᱮᱦᱚᱵ ᱮᱱᱟ᱾ ᱚᱠᱟᱨᱮ ᱢᱩᱪᱟᱹᱫ ᱮᱱᱟ? ᱦᱟᱱᱮ ᱰᱤᱥᱮᱢᱵᱚᱨ 22 ᱨᱮ ᱢᱩᱪᱟᱹᱫ ᱮᱱᱟ, ᱢᱮᱱᱫᱚ ᱟᱜᱷᱟᱬ ᱵᱚᱸᱜᱟ ᱢᱩᱪᱟᱹᱫ ᱮᱱᱟ᱾ ᱟᱯᱮ ᱵᱩᱡᱷᱟᱹᱣ ᱞᱟᱹᱜᱤᱫ ᱤᱧ ᱞᱟᱹᱭ ᱟᱯᱮ ᱠᱟᱱᱟ, ᱮᱦᱚᱵ ᱮᱱᱟ ᱟᱥᱟᱲ ᱵᱚᱸᱜᱟ, ᱢᱩᱪᱟᱹᱫ ᱮᱱᱟ ᱟᱜᱷᱟᱬ ᱵᱚᱸᱜᱟ᱾ ᱚᱱᱟ ᱛᱟᱞᱟᱨᱮ ᱯᱩᱨᱟᱹ ᱜᱷᱟᱢᱟᱜᱷᱩᱲ ᱞᱟᱹᱲᱦᱟᱹᱭ ᱪᱟᱹᱞᱩᱭᱮᱱᱟ᱾ ᱟᱨ ᱟᱹᱰᱤ ᱟᱹᱰᱤ ᱟᱭᱢᱟ ᱦᱚᱲ ᱠᱚ, ᱟᱵᱚᱨᱮᱱ ᱦᱚᱲ, ᱥᱟᱱᱛᱟᱲ ᱠᱚ, ᱟᱹᱫᱤᱵᱟᱹᱥᱤ ᱠᱚᱠᱚ ᱜᱚᱡ ᱮᱱᱟ᱾ ᱚᱱᱟ ᱩᱱᱟᱹᱜ ᱫᱤᱱ ᱞᱟᱹᱲᱦᱟᱹᱭ ᱛᱩᱞᱩᱡ ᱦᱚᱸ, ᱩᱱᱟᱹᱜ ᱦᱚᱲ ᱠᱚ ᱜᱚᱡ ᱮᱱ ᱨᱮᱦᱚᱸ, ᱚᱱᱟ ᱞᱟᱹᱲᱦᱟᱹᱭ ᱵᱟᱭ ᱦᱟᱹᱯᱤᱫ ᱞᱮᱱᱟ᱾ ᱡᱚᱠᱷᱚᱱ ᱵᱟᱭ ᱵᱚᱱᱫ ᱞᱮᱱᱟ, ᱩᱱᱠᱩ ᱠᱚ ᱴᱷᱤᱠᱟᱹ ᱠᱮᱜᱼᱟ, ᱚᱠᱟᱨᱮ ᱪᱚ ᱚᱠᱟᱨᱮ ᱱᱩᱠᱩ ᱥᱟᱞᱟᱜ ᱵᱟᱵᱚ ᱫᱟᱲᱮᱭᱟᱜ ᱠᱟᱱ ᱜᱮᱭᱟ᱾ ᱢᱟᱱᱮ ᱱᱩᱠᱩ ᱢᱟ ᱴᱷᱮᱸᱜᱟ ᱟᱨ ᱟᱜᱼᱥᱟᱨ, ᱟᱵᱚ ᱵᱟᱱᱫᱩᱠ ᱵᱟᱹᱨᱩᱫ ᱜᱩᱞᱤ ᱛᱮᱦᱚᱸ ᱵᱟᱵᱚ ᱫᱟᱲᱮᱭᱟᱠᱚ ᱠᱟᱱᱟ᱾ ᱚᱱᱮ ᱩᱱ ᱡᱚᱦᱚᱜ ᱜᱮ ᱟᱠᱚ ᱢᱟᱨᱥᱟᱞ ᱞᱚ ᱠᱚ ᱞᱟᱹᱜᱩ ᱠᱮᱜᱼᱟ᱾ ᱱᱤᱛᱚᱝᱟᱜ ᱡᱟᱦᱟᱸ ᱵᱚ ᱢᱮᱱᱮᱜᱼᱟ 144 ᱠᱚ ᱡᱟᱹᱨᱤ ᱠᱮᱜᱼᱟ᱾ ᱚᱠᱟ ᱨᱮᱠᱚ ᱡᱟᱹᱨᱤ ᱠᱮᱜᱼᱟ? ᱡᱟᱦᱮᱨ ᱜᱟᱲ ᱨᱮ᱾ ᱱᱩᱠᱩ ᱴᱷᱮᱱ ᱵᱚᱸᱜᱟ ᱫᱟᱲᱮ ᱢᱤᱫᱴᱟᱝ ᱢᱮᱱᱟᱜᱼᱟ, ᱚᱱᱟ ᱛᱮᱜᱮ ᱦᱚᱭᱛᱳ ᱵᱟᱵᱚ ᱫᱟᱲᱮᱜ ᱠᱟᱱᱟ᱾ ᱚᱱᱮ ᱡᱮ 144 ᱠᱚ ᱡᱟᱹᱨᱤ ᱠᱮᱫ ᱫᱚ, ᱟᱨ ᱡᱟᱦᱮᱨ ᱛᱮ ᱢᱤᱫ ᱦᱚᱲ ᱵᱟᱨ ᱦᱚᱲ ᱵᱟᱢ ᱪᱟᱞᱟᱣ ᱫᱟᱲᱮᱭᱟᱜᱼᱟ, ᱟᱨ ᱵᱚᱸᱜᱟᱭᱟᱢ ᱪᱤᱠᱟ? ᱯᱩᱨᱟᱹ ᱠᱚ ᱦᱚᱨᱦᱚ ᱠᱮᱜᱼᱟ᱾ ᱠᱷᱟᱱ ᱡᱚᱠᱷᱚᱱ ᱜᱮ ᱵᱟᱵᱚ ᱵᱚᱸᱜᱟ ᱫᱟᱲᱮᱭᱟᱫᱼᱟ, ᱱᱚᱛᱮ ᱛᱟᱯᱟᱢ ᱛᱩᱯᱩᱫ ᱛᱮ, ᱢᱟᱱᱮ ᱡᱟᱦᱟᱸ ᱵᱚ ᱜᱷᱟᱹᱞ ᱠᱟᱱᱟ, ᱟᱨᱦᱚᱸ ᱱᱚᱛᱮ ᱵᱚᱸᱜᱟ ᱵᱩᱨᱩ ᱵᱚᱸᱫ ᱮᱱᱟ, ᱛᱟᱹᱦᱩ ᱦᱚᱲ ᱨᱩᱣᱟᱹ ᱟᱡᱟᱨ ᱨᱮᱠᱚ ᱯᱟᱲᱟᱣ ᱮᱱᱟ᱾ ᱩᱱ ᱡᱚᱦᱚᱜ ᱫᱚ ᱢᱟᱨᱟᱝ ᱨᱩᱣᱟᱹ ᱛᱟᱦᱮᱸ ᱠᱟᱱᱟ, ᱚᱠᱟ ᱦᱚᱭᱡᱟ ᱵᱚᱥᱚᱱᱛᱚ ᱪᱮᱫ ᱪᱮᱫ ᱠᱚᱪᱚ ᱛᱟᱦᱮᱸ ᱠᱟᱱᱟ᱾ ᱟᱨ ᱰᱟᱠᱛᱚᱨ ᱠᱚᱦᱚᱸ ᱵᱟᱠᱚ ᱛᱟᱦᱮᱸ ᱠᱟᱱᱟ, ᱠᱷᱟᱹᱞᱤ ᱚᱡᱷᱟ ᱟᱨ ᱨᱮᱦᱮᱫ ᱨᱟᱱ ᱜᱮ᱾ ᱚᱱᱮ ᱡᱟᱦᱟᱸ ᱩᱱ ᱚᱠᱛᱚ ᱨᱮᱠᱚ ᱜᱚᱡ ᱮᱱ ᱫᱚ, ᱩᱱ ᱡᱚᱦᱚᱜ ᱛᱟᱭᱚᱢ ᱠᱚ ᱧᱮᱞ ᱵᱟᱲᱟ ᱠᱮᱫ ᱠᱷᱟᱱ ᱠᱚ ᱞᱟᱹᱭ ᱠᱮᱜᱼᱟ, "ᱟᱯᱮ ᱢᱟ ᱵᱚᱸᱜᱟ ᱵᱩᱨᱩ ᱜᱮᱯᱮ ᱵᱟᱹᱜᱤ ᱟᱠᱟᱫ, ᱟᱨ ᱪᱮᱫ ᱟᱞᱮ ᱴᱷᱮᱱ ᱵᱚᱸᱜᱟ ᱵᱩᱨᱩᱣᱟᱜ ᱥᱟᱹᱠᱭᱟᱹᱛ ᱯᱮ ᱧᱟᱢ ᱠᱟᱱᱟ?" ᱟᱫᱚ ᱚᱱᱮ ᱩᱱ ᱡᱚᱦᱚᱜ ᱜᱮ ᱟᱵᱚᱨᱤᱱ ᱦᱚᱲ ᱠᱚ, ᱩᱱᱠᱩ ᱡᱟᱦᱟᱸ ᱯᱨᱚᱥᱟᱥᱚᱱᱤᱠ ᱠᱚᱲᱚ ᱠᱚ ᱛᱟᱦᱮᱸᱭᱟ, ᱡᱟᱦᱟᱸᱭ ᱠᱚ ᱱᱤᱛᱚᱜ ᱵᱚ ᱢᱮᱱᱮᱜᱼᱟ ᱛᱚᱦᱥᱤᱞᱫᱟᱨ ᱠᱚ ᱪᱮ ᱯᱩᱞᱤᱥ ᱠᱚ, ᱜᱟᱨᱰ ᱠᱚ ᱮᱢᱟᱱ ᱠᱚ, ᱚᱱᱠᱟᱱ ᱠᱚᱜᱮ ᱩᱱ ᱡᱚᱦᱚᱜ ᱦᱚᱸ ᱠᱚᱞᱮᱠᱴᱚᱨ ᱠᱚ ᱛᱟᱦᱮᱸᱭᱟ, ᱩᱱᱠᱩ ᱴᱷᱮᱱ ᱠᱚ ᱞᱟᱹᱭ ᱠᱮᱜᱼᱟ, ᱟᱞᱮ ᱵᱚᱸᱜᱟ ᱵᱩᱨᱩ ᱵᱟᱞᱮ ᱵᱚᱸᱜᱟ ᱵᱩᱨᱩᱜ ᱠᱟᱱᱛᱮ ᱩᱛᱤ ᱥᱩᱛᱤ ᱞᱮ ᱨᱩᱣᱟᱹ ᱦᱟᱹᱥᱩᱜ ᱠᱟᱱᱟ ᱟᱨ ᱜᱚᱡ ᱦᱚᱸᱞᱮ ᱜᱩᱡᱩᱜ ᱠᱟᱱᱟ᱾ ᱠᱚᱢ ᱥᱮ ᱠᱚᱢ ᱞᱮ ᱵᱚᱸᱜᱟ ᱵᱩᱨᱩ ᱧᱚᱜᱟ, ᱵᱚᱸᱜᱟ ᱵᱩᱨᱩ ᱠᱚᱞᱮ ᱯᱮᱨᱮᱡ ᱩᱢᱟᱹᱱ ᱠᱚᱣᱟ᱾ ᱟᱫᱚ ᱩᱱ ᱡᱚᱦᱚᱜ ᱠᱚ ᱢᱮᱛᱟ ᱠᱚ ᱠᱟᱱᱟ, ᱟᱯᱮ ᱫᱚ ᱯᱮ ᱵᱚᱸᱜᱟᱜ ᱠᱷᱟᱱ ᱫᱚ ᱮᱱᱮᱡ ᱥᱮᱨᱮᱧ ᱟᱯᱮ᱾ ᱢᱟᱜᱽ ᱯᱮ ᱵᱚᱸᱜᱟᱜᱼᱟ, ᱰᱟᱦᱟᱨ ᱯᱮ ᱮᱱᱮᱡᱼᱟ᱾ ᱵᱟᱦᱟ ᱯᱮ ᱵᱚᱸᱜᱟ, ᱵᱟᱦᱟ ᱯᱮ ᱮᱱᱮᱡᱼᱟ᱾ ᱵᱩᱡᱷᱟᱹᱣ ᱪᱮ? ᱥᱚᱦᱨᱟᱭ ᱯᱮ ᱵᱚᱸᱜᱟ, ᱦᱟᱱᱮ ᱰᱟᱱᱴᱟᱭᱟᱯᱮ, ᱥᱚᱨᱯᱟᱭᱟᱯᱮ, ᱪᱮᱫ ᱠᱚᱯᱮ ᱮᱱᱮᱡᱼᱟ᱾ ᱵᱚᱸᱜᱟ ᱵᱩᱨᱩ ᱫᱚ ᱵᱟᱭ ᱦᱩᱭ ᱫᱟᱲᱮᱭᱟᱜᱼᱟ᱾ ᱟᱫᱚ ᱠᱚ ᱢᱮᱛᱟ ᱠᱚ ᱠᱟᱱᱟ, ᱵᱟᱝᱜᱮ, ᱮᱱᱮᱡ ᱥᱮᱨᱮᱧ ᱵᱚᱞᱚᱝ ᱵᱟᱞᱮ ᱮᱱᱮᱡ ᱥᱮᱨᱮᱧᱟ, ᱵᱚᱸᱜᱟ᱾ ᱟᱫᱚ ᱢᱤᱫᱴᱮᱡ ᱥᱚᱨᱛᱚ ᱛᱮ, ᱟᱞᱮ ᱛᱤᱥ ᱞᱮ ᱯᱟᱨᱟᱵᱚᱜᱼᱟ, ᱟᱯᱮ ᱩᱱ ᱡᱚᱦᱚᱜ ᱜᱮ ᱯᱟᱨᱟᱵᱚᱜ ᱯᱮ᱾ ᱟᱨ ᱟᱞᱮ ᱵᱩᱡᱷᱟᱹᱜ ᱞᱮᱠᱟ ᱮᱱᱮᱡ ᱥᱮᱨᱮᱧ ᱯᱮ᱾ ᱪᱮᱫ ᱤᱧ ᱢᱮᱱᱮᱜᱼᱟ? ᱟᱞᱮ ᱵᱩᱡᱷᱟᱹᱜ ᱞᱮᱠᱟ ᱮᱱᱮᱡ ᱥᱮᱨᱮᱧ ᱯᱮ᱾ ᱦᱳᱭ, ᱚᱱᱟᱛᱮ ᱚᱱᱮ ᱡᱟᱦᱟᱸ ᱟᱢᱵᱟᱵᱟᱹᱥᱭᱟᱹ ᱨᱮᱵᱚ ᱯᱟᱨᱟᱵᱚᱜ ᱠᱟᱱ ᱫᱚ, ᱱᱚᱣᱟ ᱫᱚ ᱵᱟᱝᱜᱟᱞᱤ ᱠᱚᱣᱟᱜ ᱯᱟᱨᱟᱵᱽ ᱠᱟᱱᱟ᱾ ᱠᱟᱹᱞᱤ ᱯᱩᱡᱟᱹ ᱫᱚ ᱠᱟᱞᱠᱟᱛᱟ ᱨᱮᱜᱮ ᱵᱤᱥᱛᱤ ᱦᱩᱭᱩᱜᱼᱟ᱾ ᱱᱟᱛᱮ ᱡᱩᱫᱤ ᱤᱥᱴ ᱥᱮᱫ ᱪᱮ ᱱᱟᱣᱟ ᱤᱭᱟᱹ ᱥᱟᱣᱩᱛᱷ ᱥᱮᱫ ᱮᱢ ᱪᱟᱞᱟᱜᱼᱟ, ᱱᱚᱨᱛᱷ ᱥᱮᱫ, ᱚᱱᱛᱮ ᱫᱚ ᱵᱟᱹᱱᱩᱜ ᱟᱱᱟ᱾ ᱮᱱᱠᱷᱟᱱ ᱩᱱᱤ ᱡᱟᱦᱟᱸ ᱯᱨᱚᱥᱟᱥᱚᱱᱮ ᱢᱮᱛᱟᱫ ᱢᱮ ᱫᱚ, ᱩᱱᱤ ᱡᱟᱦᱟᱸ ᱥᱟᱥᱚᱱᱮ ᱢᱮᱛᱟᱫ ᱢᱮ ᱫᱚ, ᱟᱞᱮ ᱛᱤᱥ ᱞᱮ ᱯᱟᱨᱟᱵᱚᱜᱼᱟ, ᱩᱱ ᱡᱚᱦᱚᱜ ᱜᱮ ᱯᱟᱨᱟᱵᱚᱜ ᱯᱮ᱾ ᱮᱱᱠᱷᱟᱱ ᱟᱠᱚᱣᱟᱜ ᱠᱟᱛᱷᱟ ᱛᱮᱜᱮᱢ ᱯᱟᱨᱟᱵᱮᱱᱟ ᱟᱢᱵᱟᱵᱟᱹᱥᱭᱟᱹ ᱨᱮ᱾ ᱟᱨ ᱟᱠᱚ ᱵᱩᱡᱷᱟᱹᱜ ᱞᱮᱠᱟ ᱜᱮᱢ ᱮᱱᱮᱡ ᱥᱮᱨᱮᱧ ᱠᱮᱜᱼᱟ᱾ ᱢᱟᱱᱮ ᱥᱚᱦᱨᱟᱭ ᱨᱮᱫᱚ, ᱥᱚᱦᱨᱟᱭ ᱠᱚᱨᱮ ᱫᱚ ᱟᱹᱰᱤ ᱟᱢᱫᱟ ᱟᱞᱮ ᱥᱮᱫ ᱫᱚ ᱵᱟᱝᱜᱟᱞᱤ ᱛᱮᱜᱮ ᱥᱮᱨᱮᱧ ᱢᱮᱱᱟᱜᱼᱟ᱾ ᱱᱚᱛᱮ ᱠᱚᱫᱚ ᱪᱮᱫ ᱞᱮᱠᱟ ᱤᱧ ᱵᱟᱹᱧ ᱵᱟᱲᱟᱭᱟ, ᱵᱟᱝᱜᱟᱞᱤ ᱛᱮᱜᱮ ᱢᱮᱱᱟᱜᱼᱟ᱾ ᱯᱟᱹᱛᱭᱟᱹᱜ ᱠᱟᱱᱟ ᱪᱮ ᱵᱟᱝ? ᱩᱱ ᱡᱚᱦᱚᱜ ᱦᱚᱸ ᱵᱟᱲᱟᱭ ᱠᱟᱜ ᱯᱮ, ᱩᱱ ᱡᱚᱦᱚᱜ ᱦᱚᱸ ᱵᱤᱦᱟᱨ ᱛᱟᱦᱮᱸ ᱠᱟᱱᱟ, ᱟᱨ ᱵᱤᱦᱟᱨ ᱫᱚ ᱦᱤᱱᱫᱤ ᱛᱮᱠᱚ ᱨᱚᱲᱟ᱾ ᱩᱲᱤᱥᱥᱟ ᱛᱟᱦᱮᱸ ᱠᱟᱱ ᱜᱮᱭᱟ ᱩᱱ ᱡᱚᱦᱚᱜ ᱦᱚᱸ᱾ ᱩᱲᱤᱥᱥᱟ ᱨᱮᱱ ᱫᱚ ᱩᱲᱤᱭᱟᱹ ᱛᱮᱠᱚ ᱨᱚᱲᱟ᱾ ᱤᱠᱷᱟᱹᱱ ᱢᱤᱫᱴᱟᱹᱜ ᱜᱟᱱ ᱥᱟᱱᱛᱟᱲ ᱥᱟᱶᱛᱟ ᱛᱟᱞᱟᱨᱮ ᱦᱤᱱᱫᱤ ᱛᱮ ᱪᱮ ᱩᱲᱤᱭᱟᱹ ᱛᱮ ᱥᱮᱨᱮᱧ ᱵᱟᱢ ᱟᱸᱡᱚᱢᱟ᱾ ᱪᱮᱫᱟᱜ ᱵᱟᱢ ᱟᱸᱡᱚᱢᱮᱜᱼᱟ ᱵᱩᱰᱷᱟᱹᱭᱮᱜᱼᱟ? ᱪᱮᱠᱟᱛᱮ ᱩᱱ ᱩᱱᱠᱩ ᱠᱚ ᱥᱟᱥᱚᱱ ᱞᱮᱫ ᱵᱚᱱᱟ? ᱨᱟᱡᱽᱜᱟᱲ ᱫᱚ ᱚᱠᱟᱨᱮ ᱛᱟᱦᱮᱸᱭᱟ ᱯᱮ ᱵᱟᱲᱟᱭᱟ? ᱠᱟᱞᱠᱟᱛᱟ ᱨᱮ ᱛᱟᱦᱮᱸᱭᱟ᱾ ᱱᱚᱛᱮᱱᱟᱜ ᱨᱟᱡᱽᱜᱟᱲ ᱫᱚ ᱠᱟᱞᱠᱟᱛᱟ ᱨᱮ ᱛᱟᱦᱮᱸᱭᱟ᱾ ᱟᱨ ᱠᱟᱞᱠᱟᱛᱟ ᱫᱚ ᱪᱤᱞᱤ ᱦᱚᱲ ᱢᱮᱱᱟᱜ ᱠᱚᱣᱟ? ᱵᱚᱝᱜᱟᱲᱤ ᱦᱚᱲ ᱢᱮᱱᱟᱜ ᱠᱚᱣᱟ᱾ ᱟᱨ ᱚᱱᱟ ᱥᱟᱥᱚᱱ ᱯᱨᱚᱥᱟᱥᱚᱱ ᱠᱚᱲᱚ ᱨᱮ ᱪᱤᱞᱤ ᱠᱚ ᱛᱟᱦᱮᱸᱭᱟ? ᱵᱚᱝᱜᱟᱲᱤ ᱠᱚ ᱛᱟᱦᱮᱸᱭᱟ᱾ ᱱᱤᱛᱚᱜ ᱡᱟᱦᱟᱸ ᱞᱮᱠᱟ ᱟᱵᱚᱣᱟᱜ ᱨᱟᱡᱽᱜᱟᱲ ᱫᱚ ᱵᱷᱩᱵᱽᱱᱮᱥᱚᱨ, ᱚᱸᱰᱮ ᱫᱚ ᱪᱤᱞᱤ ᱢᱮᱱᱟᱜ ᱠᱚᱣᱟ? ᱩᱲᱤᱭᱟᱹ ᱢᱮᱱᱟᱜ ᱠᱚᱣᱟ᱾ ᱩᱲᱤᱭᱟᱹ ᱛᱮᱜᱮ ᱥᱠᱩᱞ, ᱩᱲᱤᱭᱟᱹ ᱛᱮᱜᱮ ᱠᱚᱞᱮᱡᱽ, ᱩᱲᱤᱭᱟᱹ ᱛᱮᱜᱮ ᱜᱚᱴᱟ ᱥᱚᱦᱚᱨ ᱵᱟᱡᱟᱨ᱾ ᱠᱟᱱᱟ ᱪᱮ ᱵᱟᱝᱟ? ᱴᱷᱤᱠ ᱚᱱᱠᱟ ᱜᱮ ᱩᱱ ᱚᱠᱛᱚ ᱨᱮᱦᱚᱸ, ᱡᱮᱦᱮᱛᱩ ᱠᱟᱞᱠᱟᱛᱟ ᱨᱮ ᱯᱨᱚᱥᱟᱥᱚᱱ ᱪᱟᱹᱞᱩᱜ ᱠᱟᱱ ᱛᱟᱦᱮᱸᱫ, ᱨᱟᱡᱽᱜᱟᱲ ᱛᱟᱦᱮᱸᱭᱟ, ᱟᱨ ᱩᱱᱠᱩ ᱫᱚ ᱡᱚᱛᱚ ᱵᱟᱝᱜᱟᱞᱤ ᱠᱟᱱᱟ ᱠᱚ᱾ ᱮᱱᱠᱷᱟᱱ ᱟᱢ ᱵᱚᱦᱲᱮ ᱟᱠᱟᱱᱟᱢ ᱟᱠᱚ ᱞᱮᱠᱟ ᱥᱮᱨᱮᱧ᱾ ᱵᱟᱠᱷᱟᱱ ᱫᱚ ᱟᱢᱟᱜ ᱫᱚ ᱵᱟᱝ ᱠᱟᱱᱟ᱾ ᱯᱟᱹᱛᱭᱟᱹᱜ ᱠᱟᱱ ᱜᱮᱭᱟ ᱛᱚᱵᱮ? ᱚᱱᱮ ᱚᱱᱟ ᱠᱷᱟᱹᱛᱤᱨ ᱛᱮ ᱟᱵᱚ ᱫᱚ ᱚᱱᱮ ᱟᱢᱵᱟᱵᱟᱹᱥᱭᱟᱹ ᱨᱮ ᱵᱚᱸᱜᱟ ᱵᱚᱸᱜᱟ ᱛᱮᱵᱚ ᱦᱮᱡ ᱮᱱᱟ᱾ ᱛᱤᱥ ᱠᱷᱚᱱ? ᱚᱱᱮ ᱡᱮ ᱥᱤᱫᱩ ᱠᱟᱹᱱᱦᱩ ᱛᱟᱹᱠᱤᱱᱟᱜ ᱞᱟᱹᱲᱦᱟᱹᱭ 1855 ᱚᱠᱛᱚ ᱠᱚᱨᱮ ᱠᱷᱚᱱ ᱟᱵᱚ ᱫᱚ ᱱᱚᱜᱼᱚᱭ 1855 ᱠᱷᱚᱱ ᱛᱮᱦᱮᱧ ᱫᱚ ᱞᱟᱹᱭ ᱞᱟᱵᱟᱲ 300 ᱥᱮᱨᱢᱟ ᱦᱩᱭᱩᱜᱼᱟ᱾ ᱛᱤᱱᱟᱹᱜ ᱥᱮᱨᱢᱟ? ᱟᱨ 300 ᱥᱮᱨᱢᱟ ᱨᱮᱫᱚ ᱢᱚᱬᱮ ᱜᱚᱴᱟᱝ ᱜᱚᱲᱚᱢ ᱦᱟᱲᱟᱢ ᱠᱚ ᱯᱟᱨᱚᱢ ᱟᱠᱟᱱᱟ᱾ ᱢᱤᱫᱴᱟᱹᱜ ᱜᱚᱲᱚᱢ ᱦᱟᱲᱟᱢ ᱡᱩᱫᱤ 60 ᱵᱚᱨᱥᱚᱢ ᱦᱤᱥᱟᱹᱵᱮᱜᱼᱟ ᱟᱵᱷᱟᱨᱮᱡᱽ, ᱮᱱᱠᱷᱟᱱ 300 ᱥᱮᱨᱢᱟ ᱨᱮᱫᱚ ᱢᱚᱬᱮ ᱜᱚᱴᱟᱝ ᱜᱚᱲᱚᱢ ᱦᱟᱲᱟᱢ ᱠᱚ ᱯᱟᱨᱚᱢ ᱟᱠᱟᱱᱟ᱾ ᱟᱨ ᱢᱚᱬᱮ ᱜᱚᱴᱟᱝ ᱜᱚᱲᱚᱢ ᱦᱟᱲᱟᱢ ᱡᱩᱫᱤ ᱢᱤᱫᱴᱟᱹᱜ ᱰᱟᱦᱟᱨ ᱛᱮᱠᱚ ᱠᱟᱹᱢᱤ ᱟᱹᱜᱩ ᱟᱠᱟᱜᱼᱟ, ᱚᱱᱟ ᱥᱮᱫᱟᱭ ᱵᱟᱢ ᱢᱮᱱᱛᱮ, ᱚᱱᱟ ᱫᱚ ᱥᱮᱫᱟᱭ ᱜᱮᱢ ᱢᱮᱱᱟ᱾ ᱟᱢ ᱢᱟ ᱢᱤᱫᱴᱟᱹᱜ ᱜᱚᱲᱚᱢ ᱦᱟᱲᱟᱢ ᱜᱮᱢ ᱧᱮᱞ ᱟᱠᱟᱫ ᱛᱮ, ᱢᱚᱬᱮ ᱜᱚᱴᱟᱝ ᱜᱚᱲᱚᱢ ᱦᱟᱲᱟᱢ ᱡᱟᱦᱟᱸᱭ ᱧᱮᱞ ᱟᱠᱟᱫ ᱛᱮᱭᱟ, ᱩᱱᱤ ᱩᱱᱤ ᱫᱟᱹᱭᱠᱟᱹᱭ ᱮᱢ ᱢᱟ, ᱵᱟᱝᱟ, ᱤᱧ ᱫᱚ ᱥᱮᱫᱟᱭ ᱠᱷᱚᱱ ᱱᱚᱣᱟᱧ ᱧᱮᱞ ᱟᱠᱟᱫ ᱢᱮᱱᱛᱮ᱾ ᱟᱢ ᱫᱚ ᱛᱤᱱᱟᱹᱜ ᱜᱚᱲᱚᱢ ᱦᱟᱲᱟᱢᱮᱢ ᱧᱮᱞ ᱟᱠᱟᱫ ᱛᱮᱭᱟ? ᱢᱤᱫᱴᱟᱹᱜ ᱜᱮᱢ ᱧᱮᱞ ᱟᱠᱟᱫ ᱛᱮᱭᱟ᱾ ᱡᱟᱦᱟᱸᱭ ᱢᱚᱬᱮ ᱜᱚᱴᱟᱝ ᱜᱚᱲᱚᱢ ᱦᱟᱲᱟᱢᱮ ᱧᱮᱞ ᱟᱠᱟᱫ ᱛᱮᱭᱟ, ᱩᱱᱤ ᱩᱱᱤ ᱞᱟᱹᱭ ᱢᱟᱭ, ᱤᱧ ᱫᱚ ᱥᱮᱫᱟᱭ ᱠᱷᱚᱱᱤᱧ ᱧᱮᱞ ᱟᱹᱜᱩ ᱟᱠᱟᱫᱼᱟ, ᱱᱚᱣᱟ ᱱᱚᱝᱠᱟ ᱠᱚ ᱠᱟᱹᱢᱤᱭᱟ ᱢᱮᱱᱛᱮ᱾ ᱟᱨ ᱥᱮᱫᱟᱭ ᱫᱚ ᱚᱠᱟ ᱠᱚ ᱢᱮᱛᱟᱜᱼᱟ? ᱤᱧ ᱟᱯᱮ ᱛᱮᱦᱮᱧ ᱞᱟᱹᱭ ᱛᱚᱨᱟ ᱟᱯᱮᱭᱟ᱾ ᱟᱯᱮ ᱢᱟ ᱱᱟᱦᱟᱜ ᱡᱟᱦᱟᱱᱟᱜ ᱯᱮ ᱵᱟᱲᱟᱭᱟ, ᱵᱟᱲᱟᱭᱟᱯᱮ᱾ ᱥᱮᱫᱟᱭ ᱫᱚ ᱚᱠᱟ ᱠᱚ ᱢᱮᱛᱟᱜᱼᱟ? ᱥᱮᱫᱟᱭ ᱫᱚ ᱱᱚᱣᱟ ᱠᱚ ᱢᱮᱛᱟᱜᱼᱟ, ᱟᱯᱮᱭᱟᱜ ᱵᱟᱲᱟᱭ ᱞᱟᱹᱜᱤᱫ ᱛᱮ ᱛᱤᱧ ᱠᱩᱞᱤ ᱯᱮᱭᱟ, ᱩᱲᱤᱭᱟᱹ ᱛᱮ ᱤᱝᱞᱤᱥ ᱛᱮᱫᱚ ᱢᱤᱫᱴᱮᱡ ᱠᱚ ᱢᱮᱱᱟ ᱫᱚᱥᱚᱱᱫᱤ, ᱥᱚᱛᱟᱵᱫᱤ, ᱱᱚᱜᱼᱚ ᱱᱚᱝᱠᱟᱱᱟᱜ ᱢᱮᱱᱟᱜᱼᱟ᱾ ᱦᱮᱸ, ᱥᱤᱞᱵᱷᱟᱨ ᱡᱩᱵᱽᱞᱤ, ᱜᱳᱞᱰᱮᱱ ᱡᱩᱵᱽᱞᱤ, ᱱᱚᱝᱠᱟ ᱥᱮᱧᱪᱩᱨᱤ ᱯᱷᱮᱧᱪᱩᱨᱤ ᱛᱟᱠᱚ ᱢᱮᱱᱟᱜᱼᱟ᱾ ᱟᱵᱚ ᱛᱮᱫᱚ ᱚᱠᱟ ᱫᱚ ᱥᱮᱫᱟᱭ ᱵᱚ ᱢᱮᱛᱟᱜᱼᱟ? ᱥᱮᱫᱟᱭ ᱫᱚ ᱱᱚᱣᱟ ᱱᱟᱦᱟᱜ ᱵᱟᱰᱟᱭ ᱠᱟᱜ ᱯᱮ, ᱛᱮᱦᱮᱧ ᱡᱟᱦᱟᱸ ᱱᱩᱠᱩ ᱡᱟᱦᱟᱸ ᱯᱩᱨᱩᱫᱷᱩᱞ ᱵᱟᱵᱟ ᱠᱚ ᱢᱮᱱᱟᱜ ᱠᱚᱫᱚ, ᱡᱟᱦᱟᱸᱭ ᱠᱚ ᱡᱟᱹᱲᱤ ᱵᱚᱦᱚᱜ ᱟᱠᱟᱱᱟ ᱠᱚ, ᱟᱞᱚ ᱠᱚ ᱟᱹᱲᱤᱥᱚᱜ ᱢᱟ, ᱱᱩᱠᱩ ᱧᱮᱞ ᱠᱚᱢᱟ, ᱤᱧᱤᱧ ᱠᱩᱞᱤ ᱠᱚᱣᱟ ᱱᱟᱦᱟᱜ, ᱟᱠᱚ ᱚᱠᱛᱚ ᱨᱮ ᱵᱤᱥᱠᱚᱨᱢᱟ ᱯᱩᱡᱟ ᱦᱩᱭᱩᱜ ᱠᱟᱱ ᱛᱟᱦᱮᱸᱫ? ᱟᱹᱛᱩ ᱟᱠᱷᱲᱟ ᱠᱚᱨᱮ ᱠᱚ ᱵᱤᱥᱠᱚᱨᱢᱟ ᱯᱩᱡᱟ ᱞᱟᱜᱼᱟ? ᱟᱠᱚ ᱚᱠᱛᱚ ᱨᱮ ᱟᱨ ᱡᱟᱦᱟᱸ ᱵᱚᱸᱜᱟ ᱵᱩᱨᱩ ᱠᱟᱛᱷᱟ ᱠᱚᱧ ᱠᱩᱞᱤ ᱠᱚ ᱠᱷᱟᱱ ᱠᱚ ᱠᱚᱨᱟᱣ ᱞᱟᱜᱼᱟ? ᱵᱟᱝᱟ᱾ ᱤᱠᱷᱟᱹᱱ ᱛᱮᱦᱮᱧ ᱟᱹᱛᱩ ᱟᱹᱛᱩ ᱨᱮ ᱵᱤᱥᱥᱚᱠᱚᱨᱢᱟ ᱯᱩᱡᱟ, ᱞᱚᱠᱷᱢᱤ ᱯᱩᱡᱟ ᱦᱩᱭᱩᱜ ᱠᱟᱱᱟ᱾ ᱦᱩᱭᱩᱜ ᱠᱟᱱᱟ ᱪᱮ ᱵᱟᱝ? ᱡᱟᱦᱟᱸᱭ ᱠᱚᱠᱚ ᱜᱟᱹᱰᱤ ᱟᱠᱟᱜᱼᱟ, ᱢᱚᱴᱚᱨ ᱥᱟᱭᱠᱮᱞ ᱟᱠᱟᱜᱼᱟ ᱠᱚ, ᱴᱨᱟᱠᱴᱚᱨ ᱟᱠᱟᱜᱼᱟ ᱠᱚ, ᱟᱹᱛᱩ ᱟᱹᱛᱩ ᱨᱮ ᱴᱮᱢᱯᱩ ᱢᱮᱱᱟᱜᱼᱟ, ᱴᱨᱟᱠᱴᱚᱨ ᱢᱮᱱᱟᱜᱼᱟ, ᱢᱚᱴᱚᱨ ᱥᱟᱭᱠᱮᱞ ᱢᱮᱱᱟᱜᱼᱟ, ᱫᱩ ᱵᱟᱝ ᱨᱮᱦᱚᱸ ᱩᱱᱠᱩ ᱵᱤᱥᱠᱚᱨᱢᱟ ᱠᱚ ᱵᱚᱸᱜᱟ ᱠᱟᱱᱟ᱾ ᱚᱱᱮ ᱡᱟᱦᱟᱸ ᱵᱤᱥᱠᱚᱨᱢᱟ ᱠᱚ ᱵᱚᱸᱜᱟᱭᱮᱫ ᱫᱚ, ᱢᱤᱫᱴᱮᱡ ᱟᱹᱛᱩ ᱨᱮ ᱤᱧ ᱧᱮᱞᱮᱫ ᱠᱚ ᱛᱟᱦᱮᱸᱫ, ᱟᱫᱚ ᱱᱚᱝᱠᱟᱱ ᱯᱩᱨᱩᱫᱷᱩᱞ ᱠᱚᱦᱚᱸ ᱠᱚ ᱫᱩᱲᱩᱵ ᱟᱠᱟᱱᱟ ᱟᱨ ᱜᱤᱫᱽᱨᱟᱹ ᱠᱚᱦᱚᱸ ᱠᱚ ᱫᱩᱲᱩᱵ ᱟᱠᱟᱱᱟ᱾ ᱵᱚᱸᱜᱟ ᱠᱮᱜᱼᱟ ᱠᱚ, ᱵᱷᱳᱜᱽ ᱢᱟᱠᱚ ᱡᱚᱢ, ᱩᱱᱠᱩ ᱫᱚᱠᱚ ᱜᱚᱲᱚᱢ ᱠᱚᱲᱟ ᱦᱟᱭᱟ, ᱟᱫᱚ ᱡᱚᱫ ᱵᱟᱲᱟ ᱟᱫ ᱞᱮᱭᱟ ᱠᱚ ᱛᱚᱛᱠᱟ ᱠᱚᱨᱮ᱾ ᱚᱱᱟ ᱠᱤᱪᱷᱤ ᱫᱤᱱ ᱛᱟᱭᱚᱢ, 10 ᱥᱮᱨᱢᱟ ᱪᱚᱝ 12 ᱥᱮᱨᱢᱟ ᱛᱟᱭᱚᱢ, ᱩᱱᱤ ᱯᱩᱨᱩᱫᱷᱩᱞ ᱫᱚ ᱡᱚᱠᱷᱚᱱᱮ ᱥᱮᱨᱢᱟ ᱫᱤᱥᱚᱢᱚᱜᱼᱟ, ᱵᱚᱸᱜᱟ ᱫᱟᱱᱟᱝᱚᱜ ᱟᱭ, ᱤᱱᱟᱹᱜ ᱛᱮᱫᱚ ᱩᱱᱤ ᱡᱟᱦᱟᱸᱭ ᱠᱚᱲᱟ ᱜᱤᱫᱽᱨᱟᱹ ᱫᱚ ᱛᱤᱱᱟᱹᱜ ᱦᱩᱭ ᱠᱚᱜᱼᱟ ᱯᱮ ᱵᱟᱲᱟᱭᱟ? 80 ᱥᱮᱨᱢᱟᱭ ᱦᱩᱭ ᱠᱚᱜᱼᱟ, ᱡᱮᱦᱮᱛᱩ ᱩᱱᱤ 10 ᱥᱮᱨᱢᱟᱭᱤᱡ ᱪᱚᱝ 12 ᱥᱮᱨᱢᱟᱭᱤᱡ ᱠᱟᱱ ᱪᱚᱭ᱾ ᱩᱱᱤ ᱡᱚᱠᱷᱚᱱ 80 ᱥᱮᱨᱢᱟ ᱚᱱᱟᱭ ᱠᱚᱨᱟᱣ ᱟᱹᱜᱩ ᱠᱟᱜᱼᱟᱭ, ᱵᱚᱸᱜᱟ ᱟᱹᱜᱩ ᱠᱟᱜᱼᱟᱭ, ᱩᱱᱤ ᱪᱮᱫ ᱮ ᱢᱮᱱᱟ ᱯᱮ ᱵᱟᱲᱟᱭᱟ? ᱩᱱᱤ ᱡᱟᱦᱟᱸ ᱛᱤᱨᱮᱠᱚ ᱠᱩᱞᱤᱭᱮᱭᱟ, "ᱮᱛᱮ ᱟᱯᱮ ᱱᱚᱣᱟ ᱵᱤᱥᱠᱚᱨᱢᱟ ᱫᱚ ᱛᱤᱥ ᱠᱷᱚᱱ ᱯᱮ ᱵᱚᱸᱜᱟᱭᱟ?" "ᱵᱟᱝᱟ, ᱟᱞᱮ ᱫᱚ ᱥᱮᱫᱟᱭ ᱠᱷᱚᱱ ᱜᱮᱞᱮ ᱵᱚᱸᱜᱟᱭᱟ᱾" "ᱛᱤᱱᱟᱹᱜ ᱥᱮᱫᱟᱭ ᱠᱷᱚᱱ?" "ᱭᱟ, ᱤᱧ ᱫᱚ ᱜᱤᱫᱽᱨᱟᱹ ᱠᱷᱚᱱᱤᱧ ᱧᱮᱞ ᱟᱠᱟᱫᱼᱟ, ᱤᱧ ᱜᱚᱲᱚᱢ ᱦᱟᱲᱟᱢ ᱛᱮᱞᱮ ᱞᱮ ᱵᱚᱸᱜᱟ ᱟᱠᱟᱫᱼᱟ᱾ ᱩᱱᱤ ᱡᱟᱹᱠᱛᱩ ᱦᱟᱲᱟᱢ ᱵᱷᱩᱠᱛᱩ ᱦᱟᱲᱟᱢ ᱛᱮᱞᱮ ᱚᱸᱰᱮ ᱯᱩᱨᱟᱹ ᱫᱩᱲᱩᱵ ᱠᱟᱛᱮ ᱞᱮ ᱵᱚᱸᱜᱟ ᱞᱟᱜᱼᱟ᱾ ᱟᱯᱮ ᱫᱚ ᱩᱱᱤ ᱵᱷᱩᱠᱛᱩ ᱦᱟᱲᱟᱢ ᱫᱚᱯᱮ ᱧᱮᱞ ᱟᱠᱟᱫ ᱫᱮᱭᱟ?" ᱤᱱᱟᱹᱜ ᱠᱷᱟᱱ ᱵᱟᱞᱮ ᱧᱮᱞ ᱟᱠᱟᱫ ᱫᱮᱭᱟ᱾ ᱱᱚᱜᱼᱚ ᱱᱚᱰᱮ ᱜᱮ ᱮᱦᱚᱵ ᱮᱱᱟ ᱥᱮᱫᱟᱭ᱾ ᱱᱚᱜᱼᱚ ᱱᱚᱰᱮ ᱜᱮ ᱮᱦᱚᱵ ᱮᱱᱟ ᱥᱮᱫᱟᱭ᱾ ᱱᱚᱜᱼᱚ ᱱᱚᱣᱟ ᱜᱮᱠᱚ ᱢᱮᱛᱟᱜᱼᱟ ᱥᱮᱫᱟᱭ ᱠᱷᱚᱱ ᱞᱮ᱾ ᱟᱨ ᱚᱱᱟᱜᱮ ᱱᱩᱠᱩ ᱥᱳᱥᱟᱞ ᱢᱤᱰᱤᱭᱟ ᱡᱟᱦᱟᱸ ᱛᱤᱨᱮ ᱠᱚ ᱠᱩᱞᱤᱭᱮᱫ ᱠᱚᱣᱟ, ᱡᱟᱦᱟᱸᱭ ᱡᱟᱦᱟᱸ ᱠᱚᱨᱮ ᱠᱚ ᱵᱚᱸᱜᱟᱭᱮᱫ ᱫᱚ, "ᱟᱪᱪᱷᱟ, ᱛᱤᱥ ᱠᱷᱚᱱ ᱯᱮ ᱵᱚᱸᱜᱟᱭᱮᱫᱼᱟ?" ᱩᱱᱠᱩ ᱵᱟᱞᱮᱥᱚᱨ ᱨᱮᱦᱚᱸ ᱠᱚ ᱞᱟᱹᱭᱮᱫᱼᱟ, "ᱟᱞᱮ ᱫᱚ ᱥᱮᱫᱟᱭ ᱠᱷᱚᱱ ᱜᱮᱞᱮ ᱵᱚᱸᱜᱟᱭᱮᱫᱼᱟ᱾" ᱠᱮᱣᱡᱷᱚᱨ ᱨᱮᱦᱚᱸ ᱠᱚ ᱞᱟᱹᱭᱮᱫᱼᱟ, "ᱟᱞᱮ ᱫᱚ ᱥᱮᱫᱟᱭ ᱠᱷᱚᱱ ᱜᱮᱞᱮ ᱵᱚᱸᱜᱟᱭᱮᱫᱼᱟ᱾" ᱦᱟᱱᱟ ᱵᱮᱝᱜᱚᱞ ᱨᱮᱱ ᱠᱚ ᱠᱩᱞᱤ ᱠᱟᱱᱟ, "ᱥᱚᱨᱚᱥᱚᱛᱤ ᱛᱤᱥ ᱠᱷᱚᱱ ᱯᱮ ᱵᱚᱸᱜᱟᱭᱟ?" "ᱟᱞᱮ ᱫᱚ ᱥᱮᱫᱟᱭ ᱢᱚᱛᱚ᱾" ᱟᱨᱮ ᱢᱩᱥᱠᱤᱞ᱾ ᱴᱷᱤᱠᱟᱹᱭᱮᱫᱼᱟ ᱛᱚᱯᱮ? ᱮᱲᱮ ᱠᱟᱛᱷᱟ ᱫᱚ ᱵᱟᱹᱧ ᱢᱮᱱᱟ, ᱱᱩᱠᱩ ᱥᱳᱥᱟᱞ ᱢᱤᱰᱤᱭᱟ ᱱᱚᱰᱮ ᱢᱮᱱᱟᱜ ᱠᱚᱣᱟ, ᱱᱩᱠᱩ ᱠᱚ ᱵᱟᱲᱟᱭ ᱟᱠᱟᱫᱼᱟ᱾ ᱱᱚᱜᱼᱚ ᱱᱚᱰᱮ ᱜᱮ ᱥᱮᱫᱟᱭ᱾ ᱟᱨ ᱛᱮᱦᱮᱧ ᱡᱟᱦᱟᱸ ᱱᱚᱜᱼᱚᱭ ᱱᱟᱦᱟᱜ ᱵᱟᱦᱟ ᱵᱚᱱ ᱵᱚᱸᱜᱟᱭᱮᱫ ᱫᱚ, ᱪᱮᱫ ᱵᱚᱱ ᱵᱚᱸᱜᱟᱭᱮᱫᱼᱟ ᱯᱮ ᱵᱟᱲᱟᱭᱟ? ᱧᱮᱞ ᱚᱪᱚᱜ ᱞᱟᱹᱜᱤᱫ᱾ ᱚᱱᱮ ᱡᱮ ᱢᱩᱞᱩᱜ 5 ᱢᱟᱦᱟ ᱢᱮᱱ ᱠᱟᱛᱮ ᱵᱟ ᱚᱱᱟ ᱢᱩᱞᱩᱜ 5 ᱢᱟᱦᱟ ᱫᱮᱭᱟ ᱰᱷᱟᱠᱟ ᱥᱟᱦᱟ ᱠᱟᱛᱮ ᱨᱚᱵᱤᱵᱟᱨ ᱠᱮ ᱨᱚᱵᱤᱵᱟᱨ ᱵᱟᱵᱚ ᱵᱚᱸᱜᱟᱜ ᱠᱟᱱᱛᱮ? ᱱᱚᱣᱟ ᱧᱮᱞ ᱚᱪᱚᱜ ᱞᱟᱹᱜᱤᱫ ᱱᱚᱣᱟ ᱜᱟᱯᱟᱦᱟᱜ ᱫᱤᱱ ᱨᱮ ᱥᱮᱫᱟᱭ ᱠᱷᱚᱱ ᱜᱮ ᱨᱚᱵᱤᱵᱟᱨ ᱞᱮ ᱵᱚᱸᱜᱟᱜ ᱠᱚ ᱢᱮᱱᱟ᱾ ᱱᱚᱣᱟ ᱨᱚᱲ ᱠᱟᱛᱮᱧ ᱫᱚᱦᱚᱭᱮᱫᱼᱟ ᱟᱨ ᱥᱳᱥᱟᱞ ᱢᱤᱰᱤᱭᱟ ᱨᱮ ᱛᱟᱨᱠᱮ ᱠᱟᱛᱮ ᱛᱟᱦᱮᱱᱟ ᱦᱟᱸᱜ, ᱵᱟᱲᱟᱭ ᱠᱟᱜ ᱯᱮ᱾ ᱟᱨ ᱩᱱᱠᱩ ᱡᱟᱦᱟᱸᱭ ᱠᱚᱠᱚ ᱵᱚᱸᱜᱟᱭᱮᱫ ᱫᱚ, ᱩᱱᱠᱩ ᱡᱟᱦᱟᱸᱭ ᱠᱚᱜᱮ ᱠᱚ ᱵᱚᱸᱜᱟᱭᱮᱫ ᱫᱚ, ᱟᱹᱨᱩ ᱯᱷᱤᱨᱟᱹᱣ ᱵᱤᱲᱟᱹᱣ ᱢᱟᱠᱚ, ᱵᱟᱠᱚ ᱫᱟᱲᱮᱭᱟᱜᱼᱟ᱾ ᱱᱚᱣᱟ ᱪᱮᱞᱮᱧᱡᱽ ᱱᱚᱰᱮ ᱠᱷᱚᱱ ᱛᱟᱦᱮᱱ ᱠᱟᱱᱟ᱾ ᱨᱚᱵᱤᱵᱟᱨ ᱠᱷᱚᱱ ᱵᱟᱠᱚ ᱵᱚᱫᱚᱞ ᱫᱟᱲᱮᱭᱟᱜᱼᱟ᱾ ᱡᱮ ᱛᱮ ᱡᱩᱫᱤ ᱵᱟᱢ ᱵᱚᱫᱚᱞ ᱫᱟᱲᱮᱭᱟᱜ ᱠᱟᱱᱟ, ᱮᱱᱠᱷᱟᱱ ᱟᱢ ᱛᱮᱜᱮ ᱴᱷᱤᱠᱟᱹᱜ ᱢᱮ, ᱩᱱᱤ ᱡᱟᱦᱟᱸ ᱵᱨᱤᱴᱤᱥ ᱥᱚᱢᱚᱭ ᱨᱮ ᱱᱩᱭ ᱟᱹᱫᱤᱵᱟᱹᱥᱤ ᱡᱟᱦᱟᱸ ᱮᱴᱟᱜ ᱦᱚᱲᱟᱜ ᱜᱚᱵᱚᱞ ᱨᱮ ᱛᱟᱦᱮᱸ ᱠᱟᱛᱮ ᱟᱢᱵᱟᱵᱟᱹᱥᱭᱟᱹᱭ ᱥᱚᱦᱨᱟᱭᱮᱫ ᱞᱮᱱ ᱫᱚ, ᱴᱷᱤᱠ ᱚᱱᱠᱟ ᱜᱮ ᱛᱮᱦᱮᱧ ᱟᱢ ᱦᱚᱸ ᱱᱩᱭ ᱥᱟᱥᱚᱱᱮᱫ ᱢᱮ ᱡᱟᱦᱟᱸᱭ, ᱩᱱᱤᱭᱟᱜ ᱜᱚᱵᱚᱞ ᱨᱮ ᱛᱟᱦᱮᱸ ᱠᱟᱛᱮ ᱨᱚᱵᱤᱵᱟᱨ ᱠᱷᱚᱱ ᱮᱴᱟᱜ ᱫᱤᱱ ᱵᱟᱢ ᱵᱚᱫᱚᱞ ᱫᱟᱲᱮᱭᱟᱜᱼᱟ᱾ ᱱᱚᱣᱟ ᱪᱮᱞᱮᱧᱡᱽ ᱮᱢ ᱠᱟᱛᱮ ᱦᱩᱥᱤ ᱪᱟᱞᱟᱜ ᱠᱟᱱᱟ᱾ ᱪᱮᱫᱟᱜ? ᱟᱢ ᱫᱚ ᱜᱩᱞᱟᱢᱮᱢ ᱵᱮᱱᱟᱣ ᱟᱠᱟᱱᱟ᱾ ᱪᱮᱫ? ᱥᱚᱨᱠᱟᱨᱤ ᱜᱩᱞᱟᱢᱮᱢ ᱵᱮᱱᱟᱣ ᱟᱠᱟᱱᱟ᱾ ᱪᱷᱩᱴᱤ ᱫᱤᱱ ᱮᱱᱟᱝ ᱮᱢ ᱵᱚᱸᱜᱟ ᱫᱟᱲᱮᱭᱟᱜᱼᱟ᱾ ᱵᱚᱸᱜᱟ ᱫᱚ ᱟᱡ ᱞᱮᱠᱟᱛᱮᱢ ᱤᱭᱟᱹᱭᱟ, ᱯᱮᱨᱮᱡ ᱩᱢᱟᱹᱲᱮᱭᱟ, ᱪᱮ ᱟᱢ ᱞᱮᱠᱟᱛᱮ? ᱩᱱᱤ ᱫᱚ ᱦᱟᱛᱚᱢ ᱠᱩᱢᱟᱹᱝ ᱠᱟᱱᱟᱭ᱾ ᱟᱢ ᱡᱟᱦᱟᱸ ᱛᱤᱥᱮᱢ ᱥᱚᱢᱚᱭᱚᱜᱼᱟ, ᱩᱱ ᱡᱚᱦᱚᱜ ᱮᱢ ᱵᱚᱸᱜᱟ ᱟᱭᱟ᱾ ᱱᱮᱣᱛᱟᱭᱟᱢ ᱡᱚᱠᱷᱚᱱ ᱱᱟᱦᱟᱜ ᱮᱢ ᱵᱚᱸᱜᱟᱜᱼᱟ᱾ ᱟᱵᱚ ᱫᱚ ᱚᱱᱮ ᱚᱱᱠᱟ ᱜᱩᱞᱟᱢ ᱵᱚ ᱵᱮᱱᱟᱣ ᱟᱠᱟᱫ ᱠᱚᱣᱟ᱾ ᱟᱵᱚ ᱢᱟ ᱡᱟᱦᱟᱸ ᱥᱚᱨᱠᱟᱨ ᱴᱷᱮᱱ ᱜᱩᱞᱟᱢ ᱵᱚ ᱵᱮᱱᱟᱣ ᱮᱱᱟ, ᱟᱵᱚᱨᱮᱱ ᱵᱚᱸᱜᱟ ᱵᱩᱨᱩ ᱠᱚ ᱜᱩᱞᱟᱢ ᱵᱚ ᱵᱮᱱᱟᱣ ᱟᱠᱟᱫ ᱠᱚᱣᱟ᱾ ᱢᱟᱱᱮ ᱱᱚᱣᱟ ᱠᱷᱚᱱ ᱞᱟᱡᱟᱣ ᱯᱟᱲᱟ, ᱢᱟᱱᱮ ᱱᱚᱣᱟ ᱨᱚᱨᱚᱲ ᱦᱚᱸ ᱵᱟᱭ ᱥᱟᱜ ᱱᱟᱦᱟᱜ᱾ ᱱᱚᱜᱼᱚ ᱱᱚᱝᱠᱟ ᱵᱚ ᱵᱮᱱᱟᱣ ᱟᱠᱟᱫ ᱠᱚᱣᱟ᱾ ᱟᱨ ᱚᱱᱟ ᱚᱠᱚᱭ ᱠᱚᱠᱚ ᱠᱚᱨᱟᱣᱮᱫ ᱯᱮ ᱵᱟᱰᱟᱭᱟ? ᱡᱟᱦᱟᱸᱭ ᱠᱚᱠᱚ ᱚᱞ ᱯᱟᱲᱦᱟᱣ ᱟᱠᱟᱱᱟ, ᱡᱟᱦᱟᱸᱭ ᱠᱚ ᱥᱟᱶᱛᱟ ᱨᱮᱭᱟᱜ ᱨᱟᱭ ᱨᱤᱛ ᱟᱹᱨᱤᱪᱟᱹᱞᱤ ᱪᱮᱛᱟᱛ ᱦᱚᱸ ᱵᱟᱠᱚ ᱵᱟᱰᱟᱭᱟ, ᱩᱱᱠᱩ ᱥᱟᱶᱛᱟ ᱠᱚ ᱵᱚᱠᱚᱞ ᱵᱚᱰᱮᱭᱮᱫᱼᱟ᱾ ᱪᱤᱠᱟᱹᱭᱮᱫᱼᱟ ᱠᱚ? ᱥᱟᱶᱛᱟ ᱠᱚ ᱵᱚᱠᱚᱞ ᱵᱚᱰᱮᱭᱮᱫᱼᱟ᱾ ᱱᱚᱣᱟ ᱢᱟ ᱵᱚᱸᱜᱟ ᱵᱩᱨᱩ ᱠᱟᱛᱷᱟᱧ ᱞᱟᱹᱭᱟᱫ ᱯᱮᱭᱟ, ᱨᱚᱲ ᱵᱟᱠᱚ ᱵᱟᱰᱟᱭᱟ, ᱚᱞ ᱵᱟᱠᱚ ᱵᱟᱰᱟᱭᱟ, ᱛᱟᱭᱚᱢ ᱫᱚ ᱪᱮᱫ ᱠᱚ ᱪᱤᱠᱟᱹᱭᱟ? ᱪᱷᱟᱹᱛᱤᱠ ᱵᱟᱹᱦᱩ ᱠᱚ ᱟᱹᱜᱩ ᱠᱚᱣᱟ ᱟᱨ ᱦᱚᱯᱚᱱ ᱮᱨᱟ ᱪᱷᱟᱹᱛᱤᱠ ᱴᱷᱮᱱ ᱠᱚ ᱧᱟᱢ᱾ ᱵᱚᱠᱚᱞ ᱵᱚᱰᱮ ᱠᱮᱜᱼᱟ ᱪᱮ ᱵᱟᱝ? ᱚᱠᱚᱭ ᱵᱚᱠᱚᱞ ᱵᱚᱰᱮ ᱠᱮᱜᱼᱟ? ᱡᱩᱫᱤ ᱵᱷᱟᱭ ᱵᱟᱢ ᱫᱟᱲᱮᱭᱟᱜ ᱠᱟᱱᱟ, ᱟᱞᱚᱢ ᱠᱟᱹᱢᱤᱭᱟ, ᱥᱟᱶᱛᱟ ᱟᱞᱚᱢ ᱵᱚᱠᱚᱞ ᱵᱚᱰᱮᱭᱟ᱾ ᱵᱟᱢ ᱫᱟᱲᱮᱭᱟᱜ ᱠᱟᱱᱟ ᱡᱮ ᱟᱢ ᱥᱳᱢᱵᱟᱨ ᱪᱮ ᱢᱚᱝᱜᱚᱞᱵᱟᱨ ᱢᱩᱞᱩᱜ ᱢᱚᱬᱮ ᱢᱟᱦᱟ ᱵᱟᱢ ᱵᱚᱸᱜᱟ ᱫᱟᱲᱮᱭᱟᱜ ᱠᱟᱱᱟ, ᱟᱞᱚᱢ ᱵᱚᱸᱜᱟᱜᱼᱟ᱾ ᱮᱱᱛᱮ ᱨᱮᱦᱚᱸ ᱥᱟᱶᱛᱟ ᱵᱚᱠᱚᱞ ᱵᱚᱰᱮ ᱟᱞᱚᱢ ᱪᱷᱩᱴᱟᱹᱜᱼᱟ᱾ ᱠᱟᱛᱷᱟ ᱯᱮ ᱵᱩᱡᱷᱟᱹᱣ ᱠᱮᱜᱼᱟ? ᱟᱫᱚ ᱟᱵᱚ ᱫᱚ ᱚᱠᱚᱭ ᱵᱚ ᱯᱟᱹᱛᱭᱟᱹᱣ ᱟᱠᱚᱣᱟ? ᱡᱮᱦᱮᱛᱩ ᱚᱞ ᱯᱟᱲᱦᱟᱣ ᱦᱚᱲ, ᱥᱤᱠᱠᱷᱤᱛ ᱟᱠᱟᱱᱟ ᱠᱚ, ᱵᱟᱲᱟᱭ ᱟᱠᱟᱫ ᱠᱚ, ᱮᱱᱠᱷᱟᱱ ᱩᱱᱠᱩ ᱵᱚ ᱯᱟᱸᱡᱟ ᱠᱟᱠᱚᱣᱟ᱾ ᱩᱱᱠᱩ ᱵᱚ ᱯᱟᱸᱡᱟ ᱠᱟᱠᱚᱣᱟ᱾ ᱟᱨ ᱧᱮᱞ ᱯᱮ ᱱᱟᱦᱟᱜ ᱱᱚᱣᱟ ᱥᱟᱹᱨᱤ ᱠᱟᱛᱷᱟ, ᱟᱹᱛᱩ ᱫᱤᱥᱚᱢ ᱨᱮᱭᱟᱜ ᱵᱟᱦᱟ ᱵᱚᱸᱜᱟᱜ ᱨᱮᱫᱚ ᱤᱫᱩ ᱢᱚᱬᱮ ᱜᱚᱴᱟᱝ ᱜᱟᱱ ᱦᱟᱲᱟᱢ ᱠᱚ ᱪᱟᱞᱟᱜ ᱠᱟᱱᱟ ᱪᱮ ᱵᱟᱝᱟ, ᱫᱤᱥᱚᱢ ᱡᱟᱦᱮᱨ ᱡᱟᱦᱟᱸ ᱠᱚ ᱵᱮᱨᱮᱫ ᱟᱠᱟᱫ, ᱠᱷᱟᱹᱞᱤ ᱞᱟᱠᱷ ᱞᱟᱠᱷ ᱦᱚᱲᱮᱢ ᱧᱮᱞ ᱠᱚᱣᱟ ᱚᱸᱰᱮ᱾ ᱱᱚᱣᱟ ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱤᱠᱷᱟᱹᱱ ᱚᱠᱟᱴᱟᱜ ᱛᱟᱲᱮ ᱧᱩᱨᱩᱜ ᱟᱯᱮ ᱵᱟᱲᱟᱭᱟ? ᱡᱟᱦᱟᱸ ᱛᱮᱸᱜᱮᱱ ᱠᱟᱛᱮ ᱵᱮᱨᱮᱫ ᱟᱠᱟᱫ ᱡᱟᱦᱮᱨ, ᱚᱱᱟ ᱡᱟᱦᱮᱨ ᱢᱟᱞᱚᱴᱚᱜᱼᱟ᱾ ᱚᱠᱟᱨᱮ ᱦᱚᱲ ᱠᱚ ᱨᱤᱡᱷᱟᱹᱜᱼᱟ? ᱡᱟᱦᱟᱸ ᱵᱟᱭ ᱛᱮᱸᱜᱮᱱ ᱟᱠᱟᱱᱟ, ᱡᱟᱦᱟᱸ ᱨᱮᱭᱟᱜ ᱟᱹᱱ ᱟᱹᱨᱤ ᱜᱮ ᱥᱮᱵᱟ ᱥᱮᱨᱣᱟ ᱨᱮᱭᱟᱜ ᱨᱟᱭᱨᱤᱛ ᱪᱮ ᱱᱮᱣ ᱱᱤᱭᱩᱛᱤ ᱪᱮᱫ ᱦᱚᱸ ᱵᱟᱹᱱᱩᱜ ᱟᱱᱟᱝ, ᱚᱸᱰᱮ ᱦᱚᱲ ᱠᱚ ᱪᱟᱞᱟᱜᱼᱟ᱾ ᱱᱚᱣᱟ ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱪᱮᱫᱟᱜ? ᱱᱚᱜᱼᱚᱭ ᱡᱟᱦᱟᱸ ᱟᱵᱚ ᱟᱹᱛᱩ ᱫᱤᱥᱚᱢ ᱨᱮ ᱛᱮᱸᱜᱮᱱ ᱠᱟᱛᱮ ᱵᱚᱸᱜᱟ ᱵᱩᱨᱩ ᱵᱚ ᱨᱟᱠᱟᱵ ᱟᱠᱟᱫ ᱠᱚᱫᱚ, ᱱᱚᱰᱮ ᱫᱚ ᱱᱮᱣ ᱱᱤᱭᱩᱛᱤ ᱢᱮᱱᱟᱜᱼᱟ᱾ ᱪᱮᱫ ᱱᱮᱣ ᱱᱤᱭᱩᱛᱤ ᱢᱮᱱᱟᱜᱼᱟ? ᱱᱮᱰᱟ ᱦᱤᱞᱳᱜ ᱠᱷᱚᱱ ᱫᱚ ᱱᱟᱭᱠᱮ ᱫᱚ ᱵᱟᱦᱨᱮ ᱥᱮᱫ ᱫᱚ ᱵᱟᱭ ᱪᱟᱞᱟᱜᱼᱟ, ᱟᱹᱛᱩ ᱨᱮᱜᱮ ᱛᱟᱦᱮᱱᱟ᱾ ᱢᱟᱱᱮ ᱮᱴᱟᱜ ᱥᱮᱫ ᱮ ᱪᱟᱞᱟᱣ ᱞᱮᱱᱠᱷᱟᱱ ᱚᱱᱮ ᱡᱟᱜ ᱡᱚᱴᱮᱫᱚᱜᱼᱟ, ᱚᱠᱟ ᱠᱚᱨᱮ ᱯᱟᱪᱷᱮ ᱠᱚ ᱵᱚᱸᱜᱟ ᱮᱢᱟᱱ ᱠᱟᱜᱼᱟ, ᱡᱮᱦᱮᱛᱩ ᱟᱵᱚ ᱢᱤᱫ ᱫᱷᱟᱣ ᱛᱚ ᱵᱟᱵᱚ ᱵᱚᱸᱜᱟ ᱟᱠᱟᱱᱟ ᱪᱮ, ᱚᱱᱟᱛᱮ ᱵᱟᱠᱚ ᱫᱟᱬᱟ ᱦᱚᱪᱚ ᱟᱠᱚᱣᱟ᱾ ᱟᱨ ᱡᱟᱦᱟᱸ ᱡᱩᱫᱤ ᱪᱷᱩᱛ ᱪᱷᱟᱹᱴᱭᱟᱹᱨ ᱦᱩᱭ ᱟᱠᱟᱱ ᱠᱷᱟᱱ, ᱜᱚᱡ ᱦᱚᱸ ᱪᱷᱩᱛ ᱜᱮ, ᱡᱟᱱᱟᱢᱚᱜ ᱦᱚᱸ ᱪᱷᱩᱛ ᱜᱮ, ᱚᱱᱟ ᱵᱟᱝ ᱵᱚᱸᱜᱟ ᱦᱩᱭ ᱫᱟᱲᱮᱭᱟᱜᱼᱟ᱾ ᱤᱠᱷᱟᱹᱱ ᱚᱱᱮ ᱡᱟᱦᱟᱸ ᱫᱤᱥᱚᱢᱮ ᱡᱟᱦᱮᱨ ᱟᱠᱟᱫ ᱫᱚ, ᱚᱸᱰᱮ ᱚᱱᱟ ᱢᱮᱱᱟᱜᱼᱟ ᱠᱤ? ᱚᱸᱰᱮ ᱢᱟ ᱵᱷᱟᱭ ᱫᱤᱱ ᱜᱮᱠᱚ ᱜᱩᱡᱩᱜ ᱠᱟᱱ, ᱵᱟᱡᱟᱨ ᱨᱮᱢᱟ, ᱵᱷᱩᱵᱽᱱᱮᱥᱚᱨ ᱨᱮᱢᱟ ᱫᱤᱱ ᱜᱮᱠᱚ ᱡᱟᱱᱟᱢᱚᱜ ᱠᱟᱱ᱾ ᱦᱮᱸ? ᱚᱱᱟ ᱥᱚᱡᱽ ᱥᱟᱯᱲᱟᱣ ᱠᱟᱛᱮ ᱩᱱᱤ ᱱᱟᱭᱠᱮ ᱢᱮᱱᱟᱭ ᱛᱮ, ᱮᱱᱠᱷᱟᱱ ᱫᱚ ᱱᱚᱜᱼᱚᱭ ᱥᱟᱶᱛᱟ ᱨᱮᱭᱟᱜ ᱡᱟᱦᱟᱸ ᱵᱚᱸᱜᱟ ᱵᱩᱨᱩ ᱥᱮᱨᱣᱟ, ᱚᱱᱟᱢ ᱞᱟᱯᱟ ᱞᱩᱸᱰᱟᱹᱭᱮᱫᱼᱟ᱾ ᱚᱠᱚᱭ? ᱡᱟᱦᱟᱸᱭ ᱠᱚᱠᱚ ᱥᱤᱠᱠᱷᱤᱛ ᱟᱠᱟᱱ, ᱜᱮᱭᱟᱱ ᱟᱠᱟᱱ, ᱟᱹᱠᱤᱞ ᱟᱠᱟᱱ ᱦᱚᱲ ᱠᱚ ᱢᱮᱛᱟ ᱠᱚ ᱠᱟᱱ᱾ ᱠᱟᱱᱟ ᱪᱮ ᱵᱟᱝᱟ? ᱚᱱᱟᱛᱮ ᱱᱚᱝᱠᱟ ᱠᱷᱩᱞᱟ ᱢᱚᱧᱪᱚ ᱨᱮ, ᱫᱤᱥᱚᱢ ᱦᱚᱲ ᱛᱟᱞᱟᱨᱮ, ᱢᱟᱱᱮ ᱟᱵᱚ ᱱᱚᱣᱟ ᱵᱚ ᱨᱚᱲ ᱨᱟᱠᱟᱵᱟ᱾ ᱮᱴᱟᱜ ᱠᱚᱫᱚ ᱠᱚ ᱨᱚᱲ ᱠᱟᱱᱟ ᱪᱮ ᱵᱟᱝᱟ, ᱚᱱᱟ ᱵᱟᱹᱧ ᱢᱮᱱᱟ᱾ ᱟᱵᱚ ᱵᱚ ᱨᱚᱲ ᱨᱟᱠᱟᱵᱟ᱾ ᱤᱧ ᱢᱟᱧ ᱢᱮᱛᱟ ᱠᱚᱜᱮ, ᱵᱚᱫᱚᱞᱚᱜ ᱯᱮ, ᱫᱟᱲᱮᱭᱟᱜ ᱠᱟᱱ ᱠᱷᱟᱱ ᱯᱮ᱾ ᱩᱱᱟᱹᱜ ᱚᱞ ᱯᱟᱲᱦᱟᱣ ᱯᱮ ᱫᱮᱠᱷᱟᱜ ᱠᱟᱱ ᱫᱚ, ᱩᱱᱟᱹᱜ ᱯᱮ ᱪᱟᱹᱠᱨᱤ ᱠᱟᱱ ᱫᱚ, ᱵᱚᱫᱚᱞ ᱵᱤᱰᱟᱹᱣ ᱯᱮ, ᱢᱩᱞᱩᱜ 5 ᱢᱟᱦᱟ ᱵᱟᱦᱟᱜ ᱯᱮ ᱥᱮ᱾ ᱟᱨ ᱚᱱᱟ ᱫᱚ ᱧᱩᱛᱩᱢ ᱜᱮ ᱵᱟᱦᱟ ᱵᱚᱸᱜᱟ᱾ ᱚᱱᱟ ᱵᱚᱸᱜᱟᱜ ᱡᱚᱦᱚᱜ ᱫᱚ ᱚᱠᱚᱭ ᱦᱚᱸ ᱵᱟᱢ ᱧᱮᱞ ᱠᱚᱣᱟ᱾ ᱚᱠᱚᱭ ᱠᱚ ᱪᱟᱞᱟᱣ ᱠᱚᱜᱼᱟ? ᱮᱠᱷᱮᱱ ᱮᱱᱮᱡ ᱠᱚ ᱪᱟᱞᱟᱣ ᱠᱚᱜᱼᱟ᱾ ᱮᱠᱷᱮᱱ ᱚᱱᱟ, ᱢᱟᱱᱮ ᱚᱠᱚᱭ ᱜᱟᱱᱚᱜᱤᱡ ᱵᱟᱝ ᱜᱟᱱᱚᱜᱤᱡ, ᱢᱟᱱᱮ ᱟᱵᱚ ᱫᱚ ᱡᱟᱦᱮᱨ ᱫᱚ ᱵᱟᱝ ᱜᱟᱱᱚᱜ ᱠᱚᱫᱚ ᱵᱟᱠᱚ ᱪᱟᱞᱟᱜᱼᱟ᱾ ᱡᱟᱦᱟᱸ ᱱᱮ ᱱᱤᱭᱩᱛᱤ ᱢᱮᱱᱟᱜᱼᱟ, ᱢᱟᱱᱮ ᱟᱵᱚᱣᱟᱜ ᱦᱚᱨᱚᱜ ᱵᱟᱸᱫᱮ ᱠᱚ ᱪᱮ ᱪᱚᱯᱚᱞ ᱠᱚ ᱪᱮ ᱵᱩᱴ ᱠᱚ, ᱱᱚᱣᱟ ᱠᱚᱫᱚ ᱦᱚᱨᱚᱜ ᱠᱟᱛᱮ ᱫᱚ ᱡᱟᱦᱮᱨ ᱫᱚ ᱵᱟᱠᱚ ᱪᱟᱞᱟᱜᱼᱟ᱾ ᱟᱨ ᱚᱸᱰᱮ ᱫᱚ ᱡᱚᱛᱚ ᱠᱚ ᱥᱚᱲᱮ ᱠᱚᱜ ᱠᱟᱱᱟ, ᱡᱚᱛᱚ ᱠᱚ ᱥᱚᱲᱮ ᱠᱚᱜ ᱠᱟᱱᱟ᱾ ᱟᱨ ᱜᱟᱯᱟ ᱦᱟᱜ ᱫᱤᱱ ᱫᱚ ᱚᱸᱰᱮ ᱯᱟᱴᱷᱟᱱ ᱟᱨ ᱱᱩᱠᱩ ᱵᱟᱵᱲᱮ ᱠᱚ ᱪᱮ ᱪᱷᱟᱹᱛᱤᱠ ᱠᱚ ᱢᱮᱱᱮᱫ ᱫᱚ, ᱱᱩᱠᱩ ᱦᱚᱸ ᱱᱟᱜ ᱠᱮᱢᱨᱟ ᱥᱟᱵ ᱠᱟᱛᱮ ᱚᱱᱟ ᱵᱷᱤᱛᱨᱤ ᱨᱮᱠᱚ ᱵᱚᱞᱚ ᱠᱚᱜᱼᱟ ᱟᱨ ᱠᱚ ᱥᱩᱴᱤᱝ ᱠᱚᱣᱟ ᱱᱟᱜ᱾ ᱟᱨ ᱚᱸᱰᱮ ᱪᱮᱫ ᱛᱟᱦᱮᱱᱟ? ᱦᱮᱸ? ᱛᱮᱬᱩ ᱱᱚᱜᱼᱚ ᱱᱚᱝᱠᱟᱱᱟᱜ ᱜᱷᱟᱸᱜᱚᱴ ᱨᱮ ᱛᱮᱦᱮᱧ ᱥᱟᱱᱛᱟᱲᱮ ᱧᱩᱨᱩᱜ ᱠᱟᱱᱟ᱾ ᱡᱚᱛᱚ ᱠᱷᱚᱱ ᱢᱟᱨᱟᱝ ᱠᱟᱛᱷᱟ, ᱤᱧ ᱚᱠᱟ ᱨᱮᱦᱚᱸ ᱱᱚᱣᱟ ᱠᱟᱛᱷᱟ ᱵᱟᱹᱧ ᱞᱟᱹᱭ ᱟᱠᱟᱫ, ᱛᱮᱦᱮᱧ ᱟᱯᱮ ᱛᱟᱞᱟᱨᱤᱧ ᱞᱟᱹᱭᱮᱜᱼᱟ᱾ ᱵᱟᱦᱟ ᱟᱨ ᱥᱚᱦᱨᱟᱭ ᱨᱮᱭᱟᱜ ᱪᱮᱫ ᱥᱟᱹᱜᱟᱹᱭ ᱢᱮᱱᱟᱜᱼᱟ? ᱱᱚᱣᱟ ᱵᱟᱰᱟᱭ ᱠᱟᱜ ᱯᱮ᱾ ᱡᱮᱦᱮᱛᱩ ᱱᱚᱣᱟ ᱵᱟᱦᱟ ᱟᱨ ᱥᱚᱦᱨᱟᱭ ᱢᱟᱨᱟᱝ ᱯᱚᱨᱚᱵᱽ ᱠᱟᱱᱟ, ᱤᱧ ᱡᱟᱦᱟᱸ ᱛᱤᱱᱟᱹᱜ ᱡᱟᱭᱜᱟ ᱜᱤᱧ ᱪᱟᱞᱟᱣ ᱟᱠᱟᱱ, ᱱᱚᱣᱟ ᱠᱟᱛᱷᱟ ᱚᱠᱟ ᱨᱮᱦᱚᱸ ᱵᱟᱹᱧ ᱞᱟᱹᱭ ᱟᱠᱟᱫᱼᱟ᱾ ᱱᱚᱰᱮ ᱛᱮᱦᱮᱧ ᱞᱟᱹᱞᱟᱹᱭ ᱥᱟᱱᱟ ᱠᱤᱫᱤᱧᱟ, ᱱᱚᱣᱟ ᱵᱟᱰᱟᱭ ᱠᱟᱜ ᱯᱮ, ᱵᱟᱦᱟ ᱟᱨ ᱥᱚᱦᱨᱟᱭ ᱨᱮᱭᱟᱜ ᱥᱟᱹᱜᱟᱹᱭ ᱢᱮᱱᱟᱜᱼᱟ᱾ ᱟᱨ ᱪᱮᱫ ᱞᱮᱠᱟ ᱥᱟᱹᱜᱟᱹᱭ ᱢᱮᱱᱟᱜᱼᱟ? ᱦᱮᱸ? ᱱᱚᱜᱼᱚᱭ ᱡᱟᱦᱟᱸ ᱵᱟᱦᱟ, ᱥᱤᱨᱡᱚᱱ ᱨᱮᱭᱟᱜ ᱵᱟᱦᱟ ᱱᱟᱦᱟᱜ, ᱡᱟᱦᱟᱸ ᱵᱟᱦᱟ ᱛᱟᱭᱚᱢ, ᱵᱟᱦᱟ ᱪᱟᱸᱫᱚ ᱵᱚᱸᱜᱟ ᱠᱮᱫ ᱛᱟᱭᱚᱢ ᱪᱮᱫ ᱵᱚ ᱵᱚᱸᱜᱟᱭᱟ ᱵᱟ ᱪᱮᱫ ᱵᱚ ᱠᱟᱹᱢᱤᱭᱟ? ᱮᱨᱚᱜ ᱵᱚ ᱠᱟᱹᱢᱤᱭᱟ᱾ ᱪᱮᱫ ᱵᱚ ᱠᱟᱹᱢᱤᱭᱟ? ᱮᱨᱚᱜ ᱵᱚ ᱵᱚᱸᱜᱟᱭᱟ᱾ ᱟᱨ ᱪᱮᱫ ᱵᱚ ᱮᱨᱟ? ᱤᱛᱟᱹ ᱵᱚ ᱮᱨᱟ᱾ ᱦᱩᱲᱩ ᱵᱚ ᱮᱨᱟ ᱵᱟ ᱤᱛᱟᱹ ᱵᱚ ᱮᱨᱟ᱾ ᱚᱱᱟ ᱦᱩᱲᱩ ᱜᱮ ᱛᱤᱥᱮ ᱥᱚᱦᱚᱨ ᱨᱟᱠᱟᱵ ᱠᱟᱱᱟ? ᱥᱚᱦᱨᱟᱭ ᱪᱟᱸᱫᱳ ᱨᱮ᱾ ᱱᱚᱜᱼᱚ ᱱᱟ ᱱᱟᱦᱟᱜ ᱴᱷᱤᱠᱟᱹ ᱠᱟᱜ ᱯᱮ᱾ ᱱᱚᱜᱼᱚᱭ ᱛᱟᱭ ᱥᱟᱹᱜᱟᱹᱭ ᱪᱮᱫ ᱞᱮᱠᱟ? ᱵᱟᱦᱟ ᱵᱚ ᱵᱚᱸᱜᱟ ᱞᱮ ᱮᱱᱟᱝ, ᱮᱨᱚᱜ ᱵᱚ ᱵᱚᱸᱜᱟᱭᱟ᱾ ᱪᱮᱫ ᱵᱚ ᱮᱨᱟ? ᱤᱛᱟᱹ ᱵᱚ ᱮᱨᱟ᱾ ᱟᱨ ᱚᱱ ᱚᱱᱟ ᱤᱛᱟᱹ ᱜᱮ ᱥᱚᱦᱨᱟᱭ ᱪᱟᱸᱫᱳ ᱨᱮ ᱥᱚᱦᱚᱨ ᱨᱟᱠᱟᱵ ᱠᱟᱱᱟ᱾ ᱟᱨ ᱚᱱ ᱚᱱᱟ ᱪᱟᱸᱫᱳ ᱨᱮ ᱥᱚᱦᱨᱟᱭ ᱯᱚᱨᱚᱵᱽ᱾ ᱴᱷᱤᱠ ᱚᱱᱠᱟ ᱜᱮ ᱢᱟᱹᱱᱢᱤ ᱡᱤᱣᱤ ᱨᱮᱦᱚᱸ ᱡᱟᱦᱟᱸ ᱮᱱᱟᱝ ᱤᱧ ᱥᱟᱹᱜᱟᱹᱭ ᱤᱧ ᱞᱟᱹᱭᱟᱫ ᱯᱮ ᱫᱚ, ᱪᱮᱫ ᱢᱮᱱᱟᱜᱼᱟ? ᱵᱟᱦᱟ ᱢᱮᱱᱟᱜᱼᱟ᱾ ᱟᱨ ᱚᱱᱟ ᱵᱟᱦᱟ ᱛᱟᱭᱚᱢ ᱤᱛᱟᱹᱢ ᱮᱨ ᱞᱮᱠᱷᱟᱱ ᱫᱚ ᱡᱚᱜᱼᱟ, ᱚᱢᱚᱱᱚᱜᱼᱟ᱾ ᱴᱷᱤᱠ ᱪᱮ ᱵᱟᱝᱟ? ᱴᱷᱤᱠ ᱚᱱᱠᱟ ᱜᱮ ᱱᱚᱣᱟ ᱠᱟᱛᱷᱟ ᱟᱵᱚ ᱵᱟᱵᱚ ᱵᱩᱡᱷᱟᱹᱣ ᱫᱟᱲᱮᱭᱟᱜ ᱠᱟᱱᱟ, ᱪᱮᱫ ᱚᱸᱰᱮ ᱥᱟᱹᱜᱟᱹᱭ ᱛᱟᱭ ᱢᱮᱱᱟᱜᱼᱟ᱾ ᱵᱩᱡᱷᱟᱹᱜ ᱠᱟᱱᱟ ᱛᱚ? ᱠᱷᱟᱹᱞᱤ ᱤᱱᱠᱟᱹ ᱵᱩᱡᱷᱟᱹᱣ ᱛᱮᱫᱚ ᱵᱟᱭ ᱜᱟᱱᱚᱜᱼᱟ, ᱟᱨ ᱠᱟᱹᱴᱤᱡ ᱜᱟᱹᱦᱤᱨ ᱫᱷᱟᱨᱟ ᱵᱩᱡᱷᱟᱹᱣ ᱯᱮ᱾ ᱛᱤᱥ ᱵᱟᱦᱟ ᱵᱚ ᱵᱚᱸᱜᱟ ᱠᱮᱜᱼᱟ? ᱢᱩᱞᱩᱜ 5 ᱢᱟᱦᱟ ᱨᱮ᱾ ᱛᱤᱥ ᱵᱚ ᱮᱨ ᱠᱮᱜᱼᱟ? ᱢᱩᱞᱩᱜ 5 ᱢᱟᱦᱟ ᱨᱮ᱾ ᱱᱚᱜᱼᱚᱭ ᱜᱟᱯᱟ ᱱᱟᱦᱟᱜ ᱢᱩᱞᱩᱜ 5 ᱢᱟᱦᱟ ᱦᱩᱭᱩᱜᱼᱟ᱾ ᱪᱮᱫ? ᱪᱟᱹᱛ ᱵᱚᱸᱜᱟ ᱢᱩᱞᱩᱜ 5 ᱢᱟᱦᱟ᱾ ᱛᱤᱥ ᱵᱚ ᱮᱨᱮᱜᱼᱟ? ᱢᱟᱱᱮ ᱵᱟᱦᱟ ᱛᱤᱥ ᱵᱚ ᱵᱚᱸᱜᱟ ᱠᱮᱜᱼᱟ? ᱢᱩᱞᱩᱜ 5 ᱢᱟᱦᱟ᱾ ᱤᱛᱟᱹ ᱛᱤᱥ ᱵᱚ ᱮᱨ ᱠᱮᱜᱼᱟ? ᱢᱩᱞᱩᱜ 5 ᱢᱟᱦᱟ᱾ ᱵᱩᱡᱷᱟᱹᱣ ᱠᱮᱜᱼᱟ ᱛᱚᱵᱤᱱ? ᱚᱱᱠᱟ ᱜᱮ ᱱᱚᱜᱼᱚᱭ ᱚᱱᱟ ᱡᱟᱦᱟᱸ ᱢᱩᱞᱩᱜ 5 ᱢᱟᱦᱟ ᱨᱮᱭᱟᱜ ᱛᱤᱥ ᱥᱚᱦᱨᱟᱭ ᱨᱮ ᱤᱭᱟᱹᱜ ᱠᱟᱱᱟ? ᱠᱩᱱᱟᱹᱢᱤ ᱨᱮ᱾ ᱛᱤᱥ ᱦᱩᱭᱩᱜ ᱠᱟᱱᱟ ᱚᱱᱟ ᱫᱚ? ᱠᱩᱱᱟᱹᱢᱤ ᱨᱮ᱾ ᱢᱟᱹᱱᱢᱤ ᱡᱤᱣᱤ ᱨᱮᱦᱚᱸ ᱡᱩᱫᱤ ᱡᱟᱦᱟᱸ ᱦᱤᱞᱳᱜ ᱟᱵᱚ ᱡᱟᱦᱟᱸ ᱢᱩᱞᱩᱜ 5 ᱢᱟᱦᱟ ᱡᱟᱦᱟᱸ ᱵᱚ ᱵᱚᱸᱜᱟᱜ ᱠᱟᱱ ᱫᱚ, ᱵᱟᱦᱟ ᱛᱟᱭ ᱮᱨᱚᱜ ᱛᱟᱭ, ᱡᱟᱦᱟᱸ ᱥᱚᱡᱽ ᱥᱟᱯᱲᱟᱣ ᱦᱩᱭᱩᱜ ᱠᱟᱱ ᱫᱚ, ᱩᱢ ᱯᱷᱩᱨᱪᱟᱹ ᱜᱮᱡ ᱜᱩᱨᱤᱡ ᱠᱟᱛᱮ ᱪᱮᱫ ᱵᱚ ᱫᱚᱦᱚᱭᱮᱜᱼᱟ? ᱵᱚᱸᱜᱟᱭ ᱦᱟᱺᱰᱤ ᱵᱚ ᱫᱚᱦᱚᱭᱮᱫ ᱫᱚ, ᱚᱱᱟ ᱦᱤᱞᱳᱜ ᱡᱩᱫᱤ ᱱᱟᱣᱟ ᱤᱛᱟᱹᱢ ᱟᱹᱜᱩᱭᱟ, ᱮᱱᱠᱷᱟᱱ ᱚᱱᱟ ᱤᱛᱟᱹ ᱫᱚ ᱠᱩᱱᱟᱹᱢᱤ ᱨᱮ ᱦᱩᱭᱩᱜᱼᱟ᱾ ᱱᱚᱣᱟ ᱵᱟᱰᱟᱭ ᱠᱟᱜ ᱯᱮ᱾ ᱚᱱᱟᱛᱮ ᱱᱚᱜᱼᱚᱭ ᱢᱩᱞᱩᱜ 5 ᱢᱟᱦᱟ ᱨᱮ ᱵᱟᱦᱟᱢ ᱵᱚᱸᱜᱟᱜ ᱠᱷᱟᱱ, ᱢᱩᱞᱩᱜ 5 ᱨᱮ ᱤᱛᱟᱹᱢ ᱮᱨ ᱠᱷᱟᱱ ᱫᱚ ᱠᱩᱱᱟᱹᱢᱤ ᱨᱮ ᱥᱚᱦᱨᱟᱭᱚᱜᱼᱟ᱾ ᱚᱱᱟᱛᱮ ᱪᱮᱫ ᱠᱚ ᱥᱮᱨᱮᱧᱟ? ᱛᱩᱲᱤ ᱛᱤᱞᱢᱤᱧ ᱛᱟᱞᱟᱛᱮ ᱥᱟᱞᱚᱭ ᱨᱟᱹᱱᱤ ᱫᱚ ᱫᱟᱨᱟᱭ ᱠᱟᱱ, ᱥᱟᱞᱚᱭ ᱨᱟᱹᱱᱤ ᱫᱚ ᱛᱚᱠᱚᱭᱮ ᱡᱚᱵᱟᱵᱟ᱾ ᱥᱚᱦᱨᱟᱭ ᱨᱮᱯᱮ ᱟᱸᱡᱚᱢ ᱟᱠᱟᱫ ᱥᱮᱨᱮᱧ? ᱛᱩᱲᱤ ᱟᱨ ᱛᱤᱞᱢᱤᱧ ᱫᱚ ᱪᱮᱫ ᱠᱟᱱᱟ? ᱚᱱᱟ ᱰᱤᱢᱵᱟᱬᱩ ᱟᱨ ᱥᱩᱠᱨᱟᱬᱩ ᱨᱮᱭᱟᱜ ᱥᱚᱢᱚᱥᱴᱤ ᱛᱮ ᱡᱟᱦᱟᱸᱭ ᱟᱬᱜᱚᱱ ᱠᱟᱱᱟ, ᱩᱱᱤ ᱠᱟᱱᱟᱭ᱾ ᱟᱨ ᱚᱠᱚᱭ ᱠᱚ ᱡᱩᱫᱤ ᱚᱞᱚᱜ ᱦᱚᱲ ᱢᱮᱱᱟᱜ ᱵᱚᱱᱟ, ᱢᱤᱫᱴᱮᱡ ᱜᱤᱫᱽᱨᱟᱹ ᱦᱩᱭᱩᱜ ᱞᱟᱹᱜᱤᱫ ᱛᱮᱠᱷᱟᱱ ᱫᱚ 280 ᱰᱮᱡᱽ ᱦᱩᱭᱩᱜᱼᱟ᱾ ᱛᱤᱱᱟᱹᱜ? 280 ᱫᱤᱱ᱾ ᱚᱱᱟ ᱫᱚ ᱵᱤᱜᱽᱜᱟᱱ ᱠᱟᱱᱟ᱾ ᱟᱨ ᱚᱱᱟ ᱵᱤᱜᱽᱜᱟᱱ ᱫᱚ ᱟᱵᱚᱨᱮᱱ ᱦᱚᱲ ᱠᱚ ᱵᱟᱲᱟᱭᱟ, ᱤᱠᱷᱟᱹᱱ ᱟᱵᱚ ᱵᱟᱵᱚ ᱵᱟᱲᱟᱭ ᱟᱠᱟᱫᱼᱟ᱾ ᱚᱱᱟ ᱡᱩᱫᱤ 30 ᱫᱤᱱ ᱛᱮᱢ ᱦᱚᱨᱚᱱᱟ, ᱛᱤᱱᱟᱹᱜ ᱫᱤᱱ ᱦᱩᱭᱩᱜᱼᱟ ᱯᱮ ᱵᱟᱲᱟᱭᱟ? ᱛᱤᱱᱟᱹᱜ ᱪᱟᱸᱫᱚ ᱦᱩᱭᱩᱜᱼᱟ 280 ᱫᱚ? 9 ᱢᱟᱥ ᱪᱟᱞᱟᱜᱼᱟ᱾ 9 ᱢᱟᱥ ᱠᱷᱟᱱ ᱫᱚ ᱛᱤᱱᱟᱹᱜ ᱦᱩᱭᱩᱜᱼᱟ? ᱢᱟᱱᱮ, 9 3 27, 270 ᱫᱤᱱ ᱪᱟᱞᱟᱣᱮᱱᱟ᱾ ᱟᱨ ᱛᱤᱱᱟᱹᱜ ᱛᱟᱦᱮᱸᱭᱮᱱᱟ? 10 ᱫᱤᱱ᱾ ᱱᱚᱜᱼᱚᱭ ᱡᱟᱦᱟᱸ ᱢᱩᱞᱩᱜ 5 ᱢᱟᱦᱟ ᱨᱮ ᱤᱛᱟᱹᱢ ᱮᱨ ᱟᱠᱟᱫ ᱫᱚ, 5 ᱫᱤᱱ ᱢᱟ ᱯᱟᱨᱚᱢ ᱟᱠᱟᱱ ᱫᱚ, ᱟᱨ 10 ᱫᱤᱱ ᱠᱷᱟᱱ ᱫᱚ ᱠᱩᱱᱟᱹᱢᱤ ᱨᱮ ᱦᱩᱭᱩᱜᱼᱟ᱾ ᱟᱨ ᱡᱟᱦᱟᱸᱭ ᱜᱤᱫᱽᱨᱟᱹ ᱠᱩᱱᱟᱹᱢᱤ ᱨᱮ ᱦᱩᱭᱩᱜᱼᱟᱭ, ᱩᱱᱤ ᱫᱚ ᱫᱷᱤᱭᱟᱱᱤᱡ, ᱟᱹᱠᱤᱞᱟᱱᱤᱡ, ᱫᱟᱲᱮᱭᱟᱱᱤᱡ ᱜᱮ ᱦᱩᱭᱩᱜᱼᱟ᱾ ᱱᱚᱣᱟ ᱵᱟᱰᱟᱭ ᱛᱟᱨᱟ ᱠᱟᱛᱮ ᱪᱟᱞᱟᱜ ᱯᱮ᱾ ᱟᱫᱚ ᱛᱮᱦᱮᱧ ᱫᱚ ᱟᱵᱚ ᱫᱚ ᱪᱮᱫ ᱪᱤᱠᱟᱹᱜ ᱠᱟᱱᱟ? ᱟᱵᱚ ᱫᱚ ᱚᱱᱟ ᱢᱩᱞᱩᱜ 5 ᱢᱟᱦᱟ ᱜᱮ ᱵᱟᱵᱚ ᱵᱟᱲᱟᱭᱟ ᱪᱮᱫ ᱠᱟᱱᱟ᱾ ᱟᱨ ᱡᱟᱦᱟᱸ ᱛᱤᱥ ᱜᱮ ᱱᱮᱰᱟᱭ ᱢᱮ, ᱵᱚᱸᱜᱟ ᱠᱮᱫ ᱠᱷᱟᱱ ᱜᱮ ᱜᱟᱱ ᱮᱱᱟ᱾ ᱚᱱᱟ ᱫᱚ ᱢᱤᱫᱴᱟᱝ ᱥᱟᱹᱜᱩᱱᱟᱱ ᱫᱤᱱ ᱠᱟᱱᱟ᱾ ᱪᱮᱫ ᱠᱟᱱᱟ? ᱢᱤᱫᱴᱟᱝ ᱥᱟᱹᱜᱩᱱᱟᱱ ᱫᱤᱱ ᱠᱟᱱᱟ᱾ ᱚᱱᱮ ᱚᱱᱟ ᱥᱟᱹᱜᱟᱹᱭ ᱛᱟᱭ ᱢᱮᱱᱟᱜᱼᱟ ᱟᱡᱟᱜ ᱦᱚᱸ᱾ ᱵᱟᱦᱟ ᱟᱨ ᱥᱚᱦᱨᱟᱭ ᱨᱮᱭᱟᱜ ᱥᱟᱹᱜᱟᱹᱭ ᱢᱮᱱᱟᱜᱼᱟ᱾ ᱟᱨ ᱡᱩᱫᱤ ᱵᱟᱦᱟ ᱜᱮ ᱟᱢ ᱮᱴᱟᱜ ᱫᱤᱱ ᱨᱮᱢ ᱵᱚᱸᱜᱟ ᱠᱟᱜᱼᱟ, ᱮᱱᱠᱷᱟᱱ ᱥᱚᱦᱨᱟᱭ ᱦᱚᱸ ᱮᱴᱟᱜ ᱫᱤᱱ ᱨᱮᱜᱮ ᱦᱩᱭᱩᱜᱼᱟ᱾ ᱦᱩᱭᱩᱜᱼᱟ ᱪᱮ ᱵᱟᱝ? ᱡᱩᱫᱤ ᱵᱟᱦᱟ ᱢᱩᱞᱩᱜ 5 ᱢᱟᱦᱟ ᱨᱮᱢ ᱵᱚᱸᱜᱟ ᱟᱠᱟᱜᱼᱟ, ᱥᱚᱦᱨᱟᱭ ᱫᱚ ᱠᱩᱱᱟᱹᱢᱤ ᱨᱮ ᱦᱩᱭᱩᱜᱼᱟ᱾ ᱡᱩᱫᱤ ᱟᱢ ᱤᱛᱟᱹ ᱢᱩᱞᱩᱜ 5 ᱢᱟᱦᱟ ᱨᱮᱢ ᱮᱨ ᱟᱠᱟᱜᱼᱟ, ᱜᱤᱫᱽᱨᱟᱹ ᱛᱟᱢ ᱠᱩᱱᱟᱹᱢᱤ ᱨᱮ ᱦᱩᱭᱩᱜᱼᱟ᱾ ᱱᱚᱣᱟ ᱟᱵᱚ ᱥᱟᱪᱟᱨᱦᱮᱫ ᱵᱚᱸᱜᱟ ᱦᱚᱲ ᱠᱟᱱᱟ ᱵᱚ, ᱢᱟᱱᱮ ᱡᱟᱦᱟᱸ ᱯᱨᱚᱠᱨᱤᱛᱤ ᱥᱟᱞᱟᱜ ᱟᱵᱚᱣᱟᱜ ᱡᱤᱣᱤ ᱡᱚᱲᱟᱣ ᱠᱟᱛᱮ ᱢᱮᱱᱟᱜᱼᱟ᱾ ᱯᱨᱚᱠᱨᱤᱛᱤ ᱪᱮᱫ ᱮ ᱠᱟᱹᱢᱤ ᱠᱟᱱᱟ? ᱡᱩᱫᱤ ᱟᱡ ᱱᱟᱹᱲᱤ ᱠᱚ ᱱᱚᱝᱠᱟᱛᱮ ᱟᱹᱪᱩᱨᱚᱜ ᱠᱟᱱ ᱠᱷᱟᱱ, ᱟᱵᱚ ᱚᱱᱠᱟ ᱜᱮᱵᱚ ᱟᱹᱪᱩᱨᱚᱜ ᱠᱟᱱᱟ᱾ ᱟᱵᱚᱣᱟᱜ ᱵᱚᱸᱜᱟ ᱵᱩᱨᱩ ᱚᱱᱠᱟ ᱜᱮ ᱪᱟᱞᱟᱜ ᱠᱟᱱᱟ᱾ ᱛᱮᱦᱮᱧ ᱵᱚᱸᱜᱟ ᱵᱩᱨᱩ ᱪᱮᱛᱟᱱ ᱨᱮᱦᱚᱸ ᱟᱵᱚᱣᱟᱜ ᱵᱷᱮᱯᱮᱜᱮᱫ ᱢᱮᱱᱟᱜᱼᱟ, ᱨᱟᱯᱟᱪᱟᱜ ᱢᱮᱱᱟᱜᱼᱟ᱾ ᱮᱱᱟᱝ ᱦᱚᱸᱯᱮ ᱢᱮᱱᱮᱫ ᱜᱮᱭᱟ, ᱦᱚᱞᱟ ᱦᱚᱸᱯᱮ ᱢᱮᱱᱮᱫ ᱜᱮᱭᱟ᱾ ᱱᱚᱣᱟ ᱠᱚ ᱟᱨ ᱠᱟᱹᱴᱤᱡ ᱢᱟᱱᱮ ᱠᱞᱤᱭᱟᱨᱚᱜ ᱞᱟᱹᱜᱤᱫ ᱛᱮᱠᱷᱟᱱ ᱫᱚ ᱟᱨᱦᱚᱸ ᱪᱟᱨᱪᱟ ᱫᱚᱨᱠᱟᱨ ᱢᱮᱱᱟᱜᱼᱟ᱾ ᱛᱮᱦᱮᱧ ᱪᱮᱫ ᱪᱮᱠᱟᱜ ᱠᱟᱱᱟ? ᱪᱮᱫ ᱪᱚ ᱮᱱᱟᱧ ᱩᱭᱦᱟᱹᱨ ᱞᱟᱜᱼᱟ᱾ ᱚᱱᱮ ᱡᱟᱦᱟᱸ ᱫᱤᱥᱚᱢ ᱡᱟᱦᱮᱨ ᱠᱟᱛᱷᱟ ᱵᱚ ᱢᱮᱱᱟ, ᱢᱟᱱᱮ ᱵᱟᱦᱟ ᱠᱟᱛᱷᱟ ᱜᱮ ᱱᱟᱦᱟᱜ ᱪᱟᱹᱞᱩ ᱟᱠᱟᱱᱟ ᱛᱚ, ᱥᱚᱨᱦᱟᱭ ᱫᱚ ᱦᱟᱸᱰᱮᱧ ᱠᱷᱟᱹᱲ ᱠᱟᱫᱟ᱾ ᱛᱮᱦᱮᱧ ᱡᱟᱦᱟᱸ ᱵᱚ ᱢᱮᱱᱮᱫ ᱫᱚ ᱫᱤᱥᱚᱢ ᱡᱟᱦᱮᱨ, ᱫᱩ ᱵᱟᱝ ᱨᱮᱦᱚᱸ ᱡᱚᱛᱚ ᱦᱚᱲ ᱜᱮ ᱟᱹᱛᱩ ᱨᱮᱫᱚ ᱵᱟᱦᱟ ᱠᱟᱛᱮ ᱠᱚ ᱪᱟᱞᱟᱣ ᱟᱠᱟᱱᱟ᱾ ᱮᱲᱮ ᱠᱟᱛᱷᱟᱧ ᱢᱮᱱᱮᱫᱼᱟ ᱯᱟᱪᱷᱮ? ᱡᱟᱦᱟᱸ ᱛᱤᱱᱟᱹᱜ ᱜᱮ ᱫᱤᱥᱚᱢ ᱡᱟᱦᱮᱨ ᱢᱮᱱᱟᱜ, ᱟᱠᱚ ᱟᱹᱛᱩ ᱨᱮ, ᱵᱷᱩᱵᱽᱱᱮᱥᱚᱨ ᱨᱮᱱ ᱨᱮᱦᱚᱸ ᱦᱩᱭᱮᱱ, ᱟᱠᱚ ᱟᱹᱛᱩ ᱨᱮᱫᱚ ᱢᱟᱲᱟᱝ ᱨᱮᱠᱚ ᱵᱟᱦᱟ ᱟᱠᱟᱱᱟ᱾ ᱵᱟᱦᱟ ᱟᱠᱟᱱᱟ ᱪᱮ ᱠᱚ ᱵᱟᱝᱟ? ᱚᱱᱠᱟᱜᱮ ᱱᱚᱣᱟ ᱠᱚᱨᱮ ᱡᱟᱦᱟᱸ ᱫᱤᱥᱚᱢ ᱡᱟᱦᱮᱨ ᱵᱚ ᱵᱮᱨᱮᱫ ᱟᱠᱟᱫ ᱫᱚ, ᱩᱱᱠᱩ ᱡᱚᱛᱚ ᱦᱚᱲ ᱟᱹᱛᱩ ᱨᱮᱠᱚ ᱵᱟᱦᱟ ᱟᱠᱟᱱᱟ᱾ ᱟᱨ ᱩᱱᱠᱩ ᱥᱚ ᱥᱤᱬᱤᱡ ᱠᱟᱛᱮ ᱦᱟᱱᱟ ᱡᱟᱦᱮᱨ ᱠᱚ ᱵᱚᱞᱚ ᱟᱠᱟᱱᱟ᱾ ᱮᱱᱠᱷᱟᱱ ᱱᱚᱰᱮ ᱵᱟᱲᱟᱭ ᱯᱮ, ᱚᱱᱮ ᱡᱟᱦᱟᱸ ᱵᱟᱦᱟ, ᱟᱢ ᱢᱟ ᱢᱤᱫ ᱫᱷᱟᱣ ᱥᱤᱬᱤᱡ ᱠᱟᱛᱮᱢ ᱪᱟᱞᱟᱣ ᱟᱠᱟᱱ, ᱦᱟᱸᱰᱮ ᱟᱨᱦᱚᱸᱢ ᱵᱟᱦᱟᱜ ᱠᱟᱱ, ᱮᱱᱠᱷᱟᱱ ᱟᱢ ᱡᱟᱦᱟᱸ ᱱᱩᱭ ᱵᱟᱦᱟ ᱢᱮᱱᱛᱮᱢ ᱫᱚᱥᱮ ᱠᱟᱱ ᱫᱚ, ᱚᱠᱚᱭ? ᱠᱩᱲᱤ ᱢᱤᱫᱴᱟᱹᱜ ᱵᱟᱦᱟ ᱠᱟᱱᱟᱭ᱾ ᱛᱮᱦᱮᱧ ᱫᱚ ᱡᱟᱶᱟᱭ ᱪᱮᱛᱟᱱ ᱪᱮᱫᱟᱜ ᱵᱟᱭ ᱡᱟᱶᱟᱭᱚᱜᱼᱟ ᱵᱷᱟᱹᱭ? ᱪᱮᱫᱟᱜ ᱵᱟᱭ ᱡᱟᱶᱟᱭᱚᱜᱼᱟ? ᱢᱤᱫ ᱫᱷᱟᱣ ᱢᱟᱭ ᱵᱟᱦᱟ ᱟᱠᱟᱱ, ᱟᱨ ᱫᱚᱲᱦᱟ ᱪᱮᱫᱟᱜ ᱵᱟᱭ ᱵᱟᱦᱟᱜᱼᱟ? ᱟᱢ ᱜᱮᱢ ᱞᱟᱹᱭᱟᱭ ᱠᱟᱱ᱾ ᱱᱚᱣᱟ ᱥᱟᱹᱜᱟᱹᱭ ᱢᱮᱱᱟᱜᱼᱟ ᱵᱷᱟᱹᱭ, ᱱᱚᱣᱟ ᱠᱚ ᱪᱮᱫᱚᱜ ᱢᱟ᱾ ᱩᱱᱫᱤᱱ ᱦᱚᱸ ᱟᱯᱮ ᱯᱮ ᱢᱮᱱ ᱫᱟᱲᱮᱭᱟᱜᱼᱟ, ᱯᱟᱹᱦᱤᱞ ᱦᱚᱸ ᱠᱩᱲᱤ ᱠᱚ ᱡᱟᱶᱟᱭᱚᱜ ᱠᱟᱱ ᱛᱟᱦᱮᱸᱫ ᱜᱮ, ᱴᱷᱤᱠᱟᱹᱧ ᱢᱟᱱᱟᱜᱼᱟ᱾ ᱤᱠᱷᱟᱹᱱ ᱛᱤᱥ ᱠᱚ ᱡᱟᱶᱟᱭᱚᱜ ᱠᱟᱱ ᱛᱟᱦᱮᱸᱫ? ᱡᱟᱦᱟᱸᱭ ᱪᱷᱟᱹᱰᱣᱤ ᱚᱰᱚᱠ ᱠᱟᱛᱮ ᱵᱟ ᱡᱟᱶᱟᱭ ᱚᱲᱟᱜ ᱠᱷᱚᱱ ᱫᱚ ᱦᱮᱡ ᱠᱟᱛᱮ ᱟᱭᱳᱼᱵᱟᱵᱟ ᱚᱲᱟᱜ ᱨᱮ ᱛᱟᱦᱮᱱᱟᱭ, ᱚᱸᱰᱮ ᱠᱷᱚᱱᱮ ᱡᱟᱶᱟᱭᱚᱜᱼᱟ᱾ ᱤᱠᱷᱟᱹᱱ ᱛᱮᱦᱮᱧ ᱡᱟᱶᱟᱭ ᱪᱮᱛᱟᱱ ᱠᱷᱚᱱᱮ ᱡᱟᱶᱟᱭᱚᱜ ᱠᱟᱱᱟ᱾ ᱚᱠᱚᱭ ᱪᱮᱫ ᱟᱫ ᱫᱮᱭᱟ? ᱟᱢᱮᱢ ᱪᱮᱫ ᱟᱠᱟᱫᱮᱭᱟ᱾ ᱚᱱᱟ ᱡᱟᱦᱟᱸ ᱧᱩᱨ ᱵᱟᱦᱟᱢ ᱵᱟᱦᱟᱭᱮᱫᱼᱟ᱾ ᱵᱩᱡᱷᱟᱹᱣ ᱠᱮᱜᱼᱟ ᱛᱚᱯᱮ? ᱟᱨ ᱱᱚᱝᱠᱟᱱ ᱠᱟᱛᱷᱟ ᱠᱚ ᱟᱨᱦᱚᱸ ᱜᱟᱞᱢᱟᱨᱟᱜ ᱠᱷᱟᱱ ᱢᱟ ᱟᱹᱰᱤ ᱟᱢᱫᱟ ᱜᱮ ᱦᱤᱡᱩᱜᱼᱟ᱾ ᱮᱱᱟᱱ ᱨᱮᱠᱤᱱ ᱢᱮᱱ ᱠᱮᱜᱼᱟ ᱵᱟᱯᱞᱟ ᱵᱤᱦᱟᱹ, ᱦᱟᱱᱮ ᱵᱷᱟᱸᱰᱟᱱ ᱠᱩᱸᱰᱟᱹᱱ ᱠᱚ ᱟᱹᱰᱤ ᱥᱟᱺᱜᱤᱧᱚᱜᱼᱟ᱾ ᱟᱨᱦᱚᱸ ᱜᱚᱢᱠᱮ ᱠᱚ ᱢᱮᱱᱟᱜ ᱠᱚᱣᱟ, ᱠᱤᱪᱷᱤ ᱟᱠᱚ ᱦᱚᱸ ᱫᱟᱣ ᱵᱚ ᱮᱢᱟ ᱠᱚᱣᱟ᱾ ᱫᱟᱨᱟᱭ ᱱᱟᱝ ᱨᱮ ᱡᱟᱦᱟᱸ ᱟᱹᱛᱩ ᱨᱮᱜᱮ ᱯᱮ ᱫᱩᱲᱩᱵ, ᱦᱚᱦᱚᱭ ᱠᱷᱟᱱ ᱫᱚ ᱱᱟᱦᱟᱜ ᱵᱚ ᱥᱮᱴᱮᱨᱚᱜ ᱜᱮᱭᱟ᱾ ᱚᱠᱟ ᱟᱹᱛᱩ ᱨᱮ ᱪᱮ ᱚᱠᱟ ᱫᱤᱥᱚᱢ ᱨᱮ ᱟᱵᱚ ᱵᱟᱵᱚ ᱢᱟᱱᱟ ᱟᱠᱟᱫ ᱠᱚᱣᱟ? ᱢᱟᱱᱮ ᱟᱥᱟᱢ ᱫᱷᱟᱹᱨᱤᱡ ᱵᱚ ᱪᱟᱞᱟᱣ ᱟᱠᱟᱱᱟ, ᱵᱟᱵᱚ ᱢᱟᱱᱟ ᱟᱠᱟᱫ ᱠᱚᱣᱟ, ᱵᱮᱝᱜᱚᱞ ᱫᱷᱟᱹᱨᱤᱡ ᱵᱟᱵᱚ ᱢᱟᱱᱟ ᱟᱠᱟᱫ ᱠᱚᱣᱟ, ᱩᱲᱤᱥᱥᱟ ᱨᱮ ᱪᱮᱫᱟᱜ ᱵᱚ ᱢᱟᱱᱟ ᱠᱚᱣᱟ? ᱮᱱᱛᱮ ᱨᱮᱦᱚᱸ ᱤᱧ ᱫᱚ ᱵᱟᱹᱧ ᱢᱮᱱᱮᱫᱼᱟ, ᱤᱧ ᱦᱚᱦᱚᱣᱟᱹᱧ ᱯᱮ, ᱱᱩᱠᱩ ᱟᱥᱮᱠᱟ ᱨᱮ ᱠᱟᱹᱢᱤᱭᱟᱹ ᱠᱚᱲᱟ ᱠᱚ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱱᱩᱠᱩ ᱠᱚ ᱟᱱᱛᱮ ᱡᱟᱦᱟᱸ ᱡᱟᱦᱟᱸ ᱠᱟᱛᱷᱟ ᱛᱟᱵᱚ ᱤᱭᱟᱹ ᱨᱮᱭᱟᱜ ᱢᱮᱱᱟᱜᱼᱟ, ᱚᱱᱟ ᱠᱚ ᱥᱚᱞᱦᱮ ᱢᱟ᱾ ᱵᱟᱹᱲᱤᱡᱟᱜ ᱫᱚ ᱥᱟᱦᱟᱭ ᱢᱟ, ᱵᱮᱥᱟᱜ ᱫᱚ ᱫᱚᱦᱚᱭ ᱢᱟ᱾ ᱮᱴᱟᱜ ᱦᱚᱲᱟᱜ ᱰᱟᱦᱟᱨ ᱠᱷᱚᱱ ᱫᱚ ᱥᱟᱦᱟᱜ ᱢᱟ᱾ ᱮᱴᱟᱜ, ᱜᱩᱨᱩ ᱜᱚᱢᱠᱮ ᱪᱮᱫ ᱮ ᱢᱮᱱ ᱠᱮᱜᱼᱟ? ᱟᱹᱛᱩ ᱨᱮ, ᱡᱟᱦᱮᱨ ᱨᱮ, ᱵᱚᱸᱜᱟᱜ ᱨᱮ, ᱵᱩᱨᱩᱜ ᱨᱮ, ᱡᱚᱛᱚ ᱜᱮ ᱢᱤᱫ ᱢᱚᱱ ᱛᱮᱵᱚ ᱫᱮᱵᱟ ᱥᱮᱵᱟᱭ᱾ ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱱᱚᱣᱟ ᱠᱟᱛᱷᱟᱭ ᱢᱮᱱ ᱟᱠᱟᱫᱼᱟ ᱪᱮ ᱵᱟᱝ? ᱛᱮᱦᱮᱧ ᱢᱤᱫᱴᱟᱝ ᱟᱭᱳ ᱦᱚᱲᱮ ᱠᱩᱞᱤ ᱠᱟᱱᱟ, ᱪᱮᱫ ᱮ ᱢᱮᱱᱮᱜᱼᱟ? ᱢᱮᱱᱮᱜᱼᱟ, ᱡᱩᱫᱤ ᱩᱲᱤᱭᱟᱹ ᱛᱮ ᱚᱞᱚᱜ ᱠᱚ ᱪᱮᱫᱮᱫ ᱠᱚᱣᱟ, ᱚᱸᱰᱮ ᱪᱮᱫ ᱠᱚ ᱪᱮᱫᱮᱫ ᱠᱚᱣᱟ? ᱵᱨᱚᱦᱢᱟ, ᱵᱤᱥᱱᱩ, ᱢᱚᱦᱮᱥᱚᱨ ᱠᱚ ᱚᱞ ᱦᱚᱪᱚᱭᱮᱫ ᱠᱚᱣᱟ᱾ ᱮᱱᱠᱷᱟᱱ ᱟᱵᱚᱭᱤᱡ ᱜᱤᱫᱽᱨᱟᱹ ᱡᱮᱛᱮ ᱵᱮᱲᱮ ᱚᱞ ᱪᱤᱠᱤ ᱛᱤᱧ ᱚᱞ ᱦᱚᱪᱚᱭᱟ, ᱪᱮᱫ ᱤᱧ ᱢᱮᱛᱟᱭᱟ? ᱱᱚᱝᱠᱟᱱᱟᱜ ᱠᱟᱛᱷᱟ ᱦᱤᱡᱩᱜ ᱠᱟᱱᱟ᱾ ᱱᱚᱣᱟ ᱫᱚ ᱟᱹᱰᱤ ᱴᱷᱤᱠ ᱠᱟᱛᱷᱟ ᱠᱟᱱ ᱜᱮᱭᱟ, ᱵᱷᱩᱞ ᱫᱚ ᱵᱟᱝᱟ, ᱵᱟᱵᱚ ᱞᱟᱸᱫᱟᱭᱟ᱾ ᱮᱱᱠᱷᱟᱱ ᱟᱯᱱᱟᱨ ᱛᱮᱜᱮ ᱠᱩᱞᱤᱜ ᱢᱮ᱾ ᱟᱨ ᱤᱝᱞᱤᱥ ᱛᱮ ᱡᱟᱦᱟᱸ ᱛᱤᱱ ᱨᱮᱠᱚ ᱚᱞ ᱦᱚᱪᱚᱭᱮᱫ ᱠᱚᱣᱟ, ABCD ᱵᱟᱠᱚ ᱚᱞ ᱦᱚᱪᱚᱭᱮᱫ ᱠᱚᱛᱮ, A for apple, B for ball, C for cat, ᱪᱮᱫ ᱠᱚ ᱢᱮᱛᱟ ᱠᱚ ᱠᱟᱱᱟ ᱩᱱ ᱡᱚᱦᱚᱜ? ᱚᱸᱰᱮ ᱠᱚ ᱵᱨᱚᱦᱢᱟ ᱵᱤᱥᱱᱩ ᱦᱚᱪᱚᱭᱮᱫ ᱠᱚᱣᱟ? ᱵᱟᱝ ᱜᱮ ᱛᱚ᱾ ᱮᱱᱠᱷᱟᱱ ᱟᱯᱱᱟᱨᱟᱜ ᱚᱞ ᱪᱤᱠᱤ ᱛᱮ ᱚᱞᱚᱜ ᱨᱮ ᱪᱮᱫ ᱚᱸᱰᱮ ᱵᱨᱚᱦᱢᱟ ᱵᱤᱥᱱᱩ ᱫᱚ ᱚᱠᱟ ᱠᱷᱚᱱᱮ ᱦᱤᱡᱩᱜᱼᱟ? ᱟᱯᱱᱟᱨᱤᱡ ᱢᱟ ᱯᱮᱭᱟ ᱜᱮ ᱵᱚᱸᱜᱟ ᱢᱟ ᱢᱮᱱᱟᱭ᱾ ᱠᱤᱱᱛᱩ ᱜᱚᱢᱠᱮ, ᱟᱵᱚᱨᱮᱱ ᱫᱚ ᱢᱮᱱᱟᱜ ᱠᱚᱣᱟ᱾ ᱟᱵᱚᱭᱤᱡ ᱢᱟ ᱯᱮᱭᱟ ᱜᱮ ᱵᱚᱸᱜᱟ ᱢᱟ ᱢᱮᱱᱟᱜ ᱠᱚ᱾ ᱚᱸᱰᱮ ᱜᱮ ᱯᱮᱭᱟ ᱪᱮᱬᱮ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ᱾ ᱵᱟᱥ᱾ ᱚᱸᱰᱮ ᱠᱷᱚᱱ ᱜᱮ ᱫᱤᱠᱩ ᱢᱟ ᱚᱸᱰᱮ ᱠᱷᱚᱱ ᱜᱮ᱾ ᱟᱠᱚ ᱢᱟᱠᱚ ᱪᱮᱫ ᱟᱠᱟᱫ᱾ ᱟᱨ ᱟᱵᱚ ᱢᱟ ᱚᱱᱟ ᱮᱦᱚᱵ ᱢᱟ ᱜᱩᱞᱟᱹᱭ ᱜᱮᱢ ᱪᱮᱫᱟ᱾ ᱪᱮᱫᱟ᱾ ᱵᱚᱸᱜᱟᱭ ᱠᱷᱟᱱᱮᱢ ᱪᱮᱫ ᱮᱢ ᱠᱷᱚᱸᱰᱮᱜᱼᱟ? ᱜᱩᱞᱟᱹᱭ ᱜᱮᱢ ᱠᱷᱚᱸᱰᱮᱫ ᱟᱨ ᱯᱮ ᱴᱷᱮᱱᱮᱢ ᱠᱷᱚᱸᱰᱮᱫ ᱟᱯᱨᱟ᱾ ᱟᱵᱚᱨᱮᱱ ᱢᱟ ᱱᱚᱰᱮ ᱜᱮ ᱱᱩᱠᱩ ᱱᱩᱠᱩ ᱱᱚᱰᱮ ᱜᱮ ᱜᱩᱞᱟᱹᱭ ᱜᱮ ᱢᱟᱲᱟᱝ ᱫᱚᱠᱚ ᱪᱮᱫ ᱠᱚᱣᱟ᱾ ᱵᱩᱡᱷᱟᱹᱣ ᱠᱮᱜᱼᱟ ᱛᱚᱯᱮ? ᱛᱮᱬᱩ ᱱᱚᱜᱼᱚ ᱱᱚᱰᱮ ᱜᱮ ᱵᱚᱸᱜᱟ ᱫᱚ ᱢᱮᱱᱟᱭᱟ᱾ ᱟᱢᱤᱡ ᱩᱨᱩᱢᱮᱢ, ᱟᱢᱤᱡ ᱵᱚᱸᱜᱟ ᱠᱷᱚᱱ ᱜᱮ ᱟᱢ ᱞᱟᱹᱭ ᱪᱮᱫ ᱟᱭ᱾ ᱴᱷᱤᱠᱟ? ᱟᱹᱰᱤᱜᱟᱱ ᱵᱟᱹᱲᱛᱤ ᱠᱟᱛᱷᱟᱧ ᱨᱚᱲ ᱠᱮᱜᱼᱟ᱾ ᱚᱠᱟ ᱠᱚᱨᱮᱧ ᱞᱟᱹᱭ ᱞᱟᱵᱟᱲ ᱟᱠᱟᱫ ᱠᱷᱟᱱ ᱵᱟ ᱟᱣᱜᱟᱨ ᱟᱠᱟᱫ ᱠᱷᱟᱱ, ᱟᱯᱮ ᱠᱚ ᱛᱟᱭᱚᱢ ᱫᱟᱨᱟᱢ ᱠᱩᱠᱞᱤ ᱯᱮ ᱫᱚᱦᱚ ᱫᱟᱲᱮᱭᱟᱜᱼᱟ ᱟᱨ ᱛᱟᱭᱚᱢ ᱫᱟᱨᱟᱢ ᱦᱚᱸᱵᱚᱱ ᱧᱟᱯᱟᱢᱟ᱾ ᱩᱱᱟᱹᱜ ᱜᱷᱟᱹᱲᱤᱡ ᱤᱧᱟᱹᱜ ᱠᱟᱛᱷᱟ ᱠᱟᱸᱰᱷᱮᱲ ᱠᱟᱛᱮ ᱯᱮ ᱟᱸᱡᱚᱢ ᱟᱠᱟᱫ ᱠᱷᱟᱹᱛᱤᱨ ᱤᱧ ᱯᱟᱥᱴᱟ ᱥᱮᱫ ᱠᱷᱚᱱ ᱥᱟᱭ ᱥᱟᱭ ᱥᱟᱨᱦᱟᱣ ᱪᱟᱞ ᱠᱟᱛᱮ ᱟᱯᱮ ᱴᱷᱮᱱ ᱠᱷᱚᱱ ᱵᱤᱫᱟᱹᱭᱤᱧ ᱦᱟᱛᱟᱣᱮᱫᱼᱟ᱾